ᱛᱟᱞᱟᱨᱮ ᱡᱤᱣᱤ ᱫᱚᱦᱚ ᱟᱠᱟᱫ ᱵᱚᱱᱟ᱾ ᱟᱨ ᱟᱵᱚ ᱱᱚᱝᱠᱟᱱ ᱫᱤᱱ ᱨᱮᱵᱚᱱ ᱥᱮᱴᱮᱨ ᱠᱟᱱᱟ, ᱟᱨ ᱡᱟᱦᱟᱸ ᱟᱵᱚᱣᱟᱜ ᱢᱟᱹᱦᱤᱱᱟ ᱨᱮᱱᱟᱜ ᱠᱚᱭᱡᱚᱝ ᱛᱟᱵᱚᱱ, ᱟᱨ ᱯᱞᱟᱥ ᱡᱟᱦᱟᱸ ᱱᱤᱭᱟᱹ ᱢᱟᱹᱦᱤᱱᱟ ᱥᱟᱭᱟᱫ ᱫᱚ ᱵᱟᱝ, ᱱᱚᱣᱟ ᱫᱚ ᱟᱠᱷᱨᱤ ᱢᱟᱹᱦᱤᱱᱟ ᱠᱟᱱᱟ, ᱦᱮᱸᱥᱮ? ᱟᱨ 2024 ᱨᱮᱱᱟᱜ ᱞᱟᱥᱴ ᱰᱤᱥᱮᱢᱵᱚᱨ ᱨᱮᱱᱟᱜ ᱟᱨ ᱢᱩᱪᱟᱹᱫ ᱫᱷᱟᱹᱵᱤᱡ ᱵᱚᱱ ᱥᱮᱴᱮᱨ ᱠᱟᱱᱟ᱾ ᱟᱨ ᱠᱚᱭᱡᱚᱝ, ᱢᱩᱪᱟᱹᱫ ᱠᱚᱭᱡᱚᱝ ᱥᱮ ᱢᱟᱹᱦᱤᱱᱟ ᱨᱮᱱᱟᱜ ᱡᱟᱦᱟᱸ ᱛᱮᱦᱮᱧ ᱠᱚᱭᱡᱚᱝ ᱨᱮᱵᱚᱱ ᱥᱮᱴᱮᱨ ᱠᱟᱱᱟ᱾ ᱟᱨ ᱤᱥᱥᱚᱨ ᱱᱤᱛᱚᱜ ᱫᱷᱟᱹᱵᱤᱡ ᱜᱚᱲᱚ ᱟᱠᱟᱫ ᱵᱚᱱᱟ, ᱚᱱᱟ ᱠᱷᱟᱹᱛᱤᱨ ᱤᱥᱥᱚᱨᱤᱧ ᱥᱟᱨᱦᱟᱣᱮ ᱠᱟᱱᱟ᱾ ᱟᱨ ᱟᱯᱮ ᱠᱚ ᱥᱟᱱᱟᱢ ᱠᱚᱧ ᱟᱛᱟᱝ ᱫᱟᱨᱟᱢᱮᱫ ᱵᱚᱱᱟ ᱱᱚᱣᱟ ᱟᱵᱚᱣᱟᱜ ᱢᱟᱹᱦᱤᱱᱟ ᱨᱮᱱᱟᱜ ᱠᱚᱭᱡᱚᱝ ᱨᱮ᱾ ᱟᱨ ᱪᱟᱦᱮ ᱟᱵᱚ ᱤᱱᱰᱤᱭᱟ ᱠᱷᱚᱱ ᱢᱮᱱᱟᱜ ᱠᱚ, ᱥᱮ ᱟᱵᱚᱨᱮᱱ ᱵᱚᱭᱦᱟ ᱠᱚ, ᱢᱤᱥᱤ ᱠᱚ, ᱵᱟᱝᱞᱟᱫᱮᱥ ᱠᱷᱚᱱ, ᱱᱮᱯᱟᱞ ᱠᱷᱚᱱ, ᱡᱟᱦᱟᱸ ᱛᱤᱱᱟᱹᱜ ᱜᱮ ᱟᱵᱚ ᱱᱚᱰᱮ ᱤᱥᱥᱚᱨ ᱨᱮᱱ ᱜᱩᱛᱤ ᱠᱚ ᱢᱮᱱᱟᱜ ᱵᱚᱱ, ᱥᱮ ᱡᱟᱦᱟᱸ ᱛᱤᱱᱟᱹᱜ ᱜᱮ ᱟᱵᱚ ᱱᱚᱰᱮ ᱡᱟᱣᱨᱟ ᱟᱠᱟᱱ, ᱥᱮ ᱱᱚᱣᱟ ᱚᱱᱞᱟᱭᱤᱱ ᱢᱟᱫᱽᱫᱷᱚᱢ ᱛᱮᱵᱚᱱ ᱧᱟᱯᱟᱢ ᱠᱟᱱᱟ, ᱥᱟᱱᱟᱢ ᱠᱚ ᱱᱚᱰᱮ ᱟᱛᱟᱝ ᱫᱟᱨᱟᱢᱮᱫ ᱯᱮᱭᱟ, ᱟᱯᱮᱭᱟᱜ ᱥᱣᱟᱜᱚᱛ ᱢᱮᱱᱟᱜᱼᱟ᱾ ᱟᱨ ᱵᱮᱥᱤ ᱵᱟᱝ ᱵᱤᱞᱚᱢ ᱠᱟᱛᱮ ᱟᱵᱚ ᱫᱮᱞᱟ ᱱᱚᱣᱟ ᱠᱚᱭᱡᱚᱝ ᱵᱚᱱ ᱞᱟᱦᱟ ᱤᱫᱤᱭᱟ᱾ ᱟᱨ ᱱᱤᱭᱟᱹ ᱚᱠᱛᱮ ᱟᱵᱚ ᱥᱟᱱᱟᱢ ᱠᱚᱭᱡᱚᱝ ᱨᱮᱵᱚᱱ ᱦᱤᱡᱩᱜᱼᱟ᱾ ᱟᱨ ᱱᱚᱣᱟ ᱡᱟᱦᱟᱸ ᱢᱟᱹᱦᱤᱱᱟ ᱨᱮᱱᱟᱜ ᱠᱚᱭᱡᱚᱝ ᱤᱥᱥᱚᱨᱟᱜ ᱛᱤ ᱨᱮᱵᱚᱱ ᱡᱤᱢᱟᱹᱜᱼᱟ, ᱡᱮ ᱱᱚᱣᱟ ᱢᱚᱡᱽ ᱞᱮᱠᱟᱛᱮ ᱟᱨ ᱤᱥᱥᱚᱨ ᱦᱚᱸᱵᱚᱱ ᱥᱟᱨᱦᱟᱣᱮᱭᱟ ᱛᱮᱦᱮᱧᱟᱜ ᱫᱤᱱ ᱞᱟᱹᱜᱤᱫ ᱛᱮ, ᱥᱮ ᱱᱤᱛᱚᱜ ᱫᱷᱟᱹᱵᱤᱡ ᱟᱹᱜᱩ ᱟᱠᱟᱫ ᱵᱚᱱᱟ᱾ ᱟᱨ ᱱᱤᱛᱚᱜ ᱫᱷᱟᱹᱵᱤᱡ ᱱᱚᱣᱟ ᱠᱚᱭᱡᱚᱝ ᱪᱟᱞᱟᱣ ᱤᱫᱤ ᱠᱟᱱᱟ᱾ ᱟᱨ ᱵᱤᱥᱮᱥ ᱠᱟᱨᱛᱮ ᱱᱚᱣᱟ ᱠᱚᱭᱡᱚᱝ, ᱡᱟᱦᱟᱸ ᱛᱮᱦᱮᱧᱟᱜ ᱠᱚᱭᱡᱚᱝ ᱢᱟᱹᱦᱤᱱᱟ ᱨᱮᱱᱟᱜ ᱠᱚᱭᱡᱚᱝ ᱢᱮᱱᱟᱜ ᱛᱟᱵᱚᱱᱟ, ᱱᱚᱣᱟ ᱢᱚᱡᱽ ᱛᱮ ᱤᱥᱥᱚᱨᱮ ᱞᱟᱲᱪᱟᱲ ᱟᱨ ᱟᱵᱚᱭ ᱜᱚᱲᱚ ᱟᱵᱚᱱ ᱢᱟ᱾ ᱟᱨ ᱥᱟᱱᱟᱢᱟᱜ ᱞᱮᱠᱟ ᱛᱮᱜᱮ ᱤᱥᱥᱚᱨᱟᱜ ᱥᱟᱨᱦᱟᱣ ᱦᱩᱭᱩᱜᱼᱟ᱾ ᱟᱨ ᱵᱤᱥᱮᱥ ᱠᱟᱨᱛᱮ ᱥᱟᱱᱟᱢ ᱱᱚᱣᱟ ᱠᱚ ᱠᱚᱭᱡᱚᱝᱟ, ᱟᱨ ᱥᱟᱱᱟᱢ ᱠᱚ ᱢᱤᱫ ᱠᱟᱛᱮ ᱵᱚᱱ ᱠᱚᱭᱡᱚᱝᱟ᱾ ᱟᱨ ᱟᱵᱚ ᱛᱟᱞᱟᱨᱮ ᱢᱮᱱᱟᱭᱟ ᱵᱚᱭᱦᱟ ᱠᱟᱱᱦᱩ ᱢᱩᱨᱢᱩ, ᱤᱱᱰᱤᱭᱟ ᱠᱷᱚᱱ᱾ ᱟᱨ ᱩᱱᱤ ᱥᱟᱶᱛᱮ ᱟᱢᱤᱱ ᱢᱮᱱ ᱠᱟᱛᱮ ᱵᱚᱱ ᱢᱩᱪᱟᱹᱫᱟ᱾ ᱟᱵᱚ ᱥᱟᱱᱟᱢ ᱠᱚᱵᱚᱱ ᱠᱚᱭᱡᱚᱝᱟ᱾ ᱟᱨ ᱵᱚᱭᱦᱟ ᱠᱟᱹᱱᱦᱩ ᱥᱟᱶᱛᱮ ᱟᱵᱚ ᱟᱢᱤᱱ ᱵᱚᱱ ᱢᱮᱱᱟ᱾ Hallelujah, hallelujah, hallelujah. Thank you, Lord Jesus. ᱯᱨᱚᱵᱷᱩ ᱞᱮ ᱥᱟᱨᱦᱟᱣ ᱢᱮ ᱠᱟᱱᱟ ᱛᱮᱦᱮᱧᱟᱜ ᱫᱤᱱ ᱞᱟᱹᱜᱤᱫ ᱛᱮ ᱯᱨᱚᱵᱷᱩ᱾ ᱱᱚᱣᱟ ᱢᱟᱹᱦᱱᱟᱹ, ᱱᱚᱣᱟ ᱵᱚᱪᱷᱚᱨ ᱨᱮᱭᱟᱜ ᱢᱩᱪᱟᱹᱫ ᱢᱟᱹᱦᱱᱟᱹ ᱨᱮ ᱟᱨ ᱯᱟᱹᱦᱤᱞ ᱥᱩᱠᱨᱵᱟᱨ ᱚᱠᱟ ᱫᱚ ᱡᱟᱦᱟᱸ ᱜᱮᱞᱮ ᱠᱚᱭ ᱡᱚᱝ ᱯᱨᱚᱵᱷᱩ, ᱟᱞᱮ ᱦᱚᱲ ᱦᱚᱯᱚᱱ ᱠᱚ ᱞᱟᱹᱜᱤᱫ ᱚᱱᱟ ᱫᱤᱱ ᱨᱮᱢ ᱥᱮᱴᱮᱨ ᱦᱚᱪᱚ ᱟᱠᱟᱫ ᱞᱮᱭᱟ᱾ ᱧᱩᱛᱩᱢ ᱛᱮ ᱟᱹᱰᱤ ᱥᱟᱨᱦᱟᱣ᱾ ᱛᱮᱦᱮᱧ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱛᱮᱦᱮᱧᱟᱜ ᱢᱤᱴᱤᱝ ᱦᱚᱸ ᱯᱨᱚᱵᱷᱩ, ᱛᱮᱦᱮᱧᱟᱜ ᱠᱚᱭ ᱡᱚᱝ ᱢᱤᱴᱤᱝ ᱦᱚᱸ ᱤᱥᱚᱨ ᱵᱟᱵᱟ ᱟᱢᱜᱮᱢ ᱛᱟᱦᱮᱱᱟ ᱟᱞᱮ ᱥᱟᱶᱛᱮ᱾ ᱟᱨ ᱡᱟᱦᱟᱸ ᱜᱮ ᱯᱨᱚᱵᱷᱩ ᱚᱠᱟ ᱫᱚ ᱟᱞᱮ ᱥᱟᱱᱛᱟᱞ ᱵᱚᱭᱦᱟ ᱢᱤᱥᱨᱟ ᱠᱚ ᱞᱟᱹᱜᱤᱫ ᱞᱮ ᱠᱚᱭ ᱠᱟᱱ, ᱩᱱᱠᱩ ᱞᱟᱹᱜᱤᱫ ᱯᱨᱚᱵᱷᱩ ᱚᱠᱟ ᱢᱤᱫᱴᱮᱡ ᱦᱚᱨ ᱰᱟᱦᱟᱨ ᱯᱚᱱᱛᱷᱟ ᱯᱨᱚᱵᱷᱩ ᱟᱢ ᱴᱷᱮᱱ ᱠᱷᱚᱱ ᱞᱮ ᱱᱮᱦᱚᱨᱟ, ᱚᱱᱟ ᱫᱚ ᱟᱢᱮᱢ ᱵᱟᱲᱟᱭ ᱜᱮᱭᱟ ᱤᱥᱚᱨ ᱵᱟᱵᱟ᱾ ᱪᱮᱫᱟᱜ ᱡᱮ ᱛᱮᱦᱮᱧ ᱦᱚᱸ ᱟᱭᱢᱟ ᱩᱛᱟᱹᱨ ᱦᱚᱲ ᱫᱚ ᱯᱨᱚᱵᱷᱩ ᱧᱩᱛ ᱨᱮᱠᱚ ᱢᱮᱱᱟᱜ ᱠᱚᱣᱟ, ᱟᱨ ᱩᱱᱠᱩ ᱫᱚ ᱯᱨᱚᱵᱷᱩ ᱥᱟᱹᱨᱤᱜᱮ ᱟᱢᱟᱜ ᱚᱱᱟ ᱢᱟᱨᱥᱟᱞ ᱡᱟᱹᱨᱩᱲ ᱟᱠᱚ ᱠᱟᱱᱟ᱾ ᱟᱨ ᱟᱢᱮᱢ ᱢᱮᱱ ᱠᱟᱫᱟ, "ᱠᱚᱭ ᱯᱮ ᱟᱫᱚ ᱯᱮ ᱧᱟᱢᱟ", ᱟᱨ ᱠᱚᱭ ᱞᱮᱠᱷᱟᱡ ᱜᱮ ᱯᱟᱥᱮᱡ ᱯᱨᱚᱵᱷᱩ ᱛᱮᱦᱮᱧ ᱫᱚ ᱟᱞᱮ ᱨᱮᱱ ᱵᱚᱭᱦᱟ ᱢᱤᱥᱨᱟ ᱠᱚᱫᱚ ᱚᱱᱟ ᱧᱩᱛ ᱠᱷᱚᱱ ᱠᱚ ᱩᱰᱩᱝ ᱫᱟᱲᱮᱭᱟᱜᱼᱟ᱾ ᱟᱨ ᱟᱢ ᱫᱚ ᱥᱟᱹᱨᱤ ᱢᱟᱨᱥᱟᱞ ᱮᱢ ᱵᱟᱢᱵᱮᱨ ᱟᱠᱚᱣᱟ ᱯᱨᱚᱵᱷᱩ, ᱟᱢ ᱜᱮᱢ ᱜᱚᱲᱚᱜᱼᱟ᱾ ᱟᱞᱮᱭᱟᱜ ᱠᱚᱭ ᱡᱚᱝ ᱠᱚ ᱟᱸᱡᱚᱢ ᱛᱟᱞᱮ ᱢᱮ ᱯᱨᱚᱵᱷᱩ᱾ ᱥᱟᱨᱦᱟᱣ᱾ ᱥᱤᱥᱤᱨᱡᱟᱹᱣᱤᱡ ᱤᱥᱚᱨ ᱵᱟᱵᱟ, ᱜᱚᱴᱟ ᱫᱷᱟᱹᱨᱛᱤ ᱨᱮᱱ ᱢᱟᱹᱞᱤᱠ, ᱨᱟᱡᱟ ᱨᱮᱱ ᱨᱟᱡᱟ, ᱯᱨᱚᱵᱷᱩ ᱨᱮᱱ ᱯᱨᱚᱵᱷᱩ, ᱱᱚᱜᱼᱚᱭ ᱱᱤᱛᱚᱜ ᱯᱨᱚᱵᱷᱩ ᱟᱢ ᱴᱷᱮᱱ ᱞᱮ ᱡᱤᱢᱟᱹᱣ ᱟᱠᱟᱱ, ᱦᱮᱡ ᱥᱮᱴᱮᱨ ᱟᱠᱟᱱ ᱯᱨᱚᱵᱷᱩ, ᱵᱚᱧᱪᱟᱭ ᱚᱱᱞᱟᱭᱤᱱ ᱦᱚᱛᱮᱛᱮ ᱯᱨᱚᱵᱷᱩ ᱞᱮ ᱧᱟᱯᱟᱢ ᱟᱠᱟᱱ ᱯᱨᱚᱵᱷᱩ, ᱟᱢ ᱫᱚ ᱵᱟᱹᱲᱛᱤ ᱜᱚᱲᱚ ᱟᱨ ᱵᱷᱚᱨ ᱟᱞᱮ ᱢᱮ᱾ ᱵᱤᱥᱮᱥ ᱠᱟᱛᱮ ᱱᱚᱜᱼᱚᱭ ᱱᱤᱛᱚᱜ ᱟᱞᱮ ᱚᱠᱟᱴᱟᱜ ᱟᱞᱮᱭᱟᱜ ᱠᱚᱭ ᱡᱚᱝ ᱢᱤᱴᱤᱝ ᱦᱩᱭᱩᱜ ᱞᱟᱹᱜᱤᱫ ᱯᱨᱚᱵᱷᱩ, ᱟᱢᱟᱜ ᱛᱤᱨᱮ ᱞᱮ ᱡᱤᱢᱟᱹ ᱠᱮᱫᱟ᱾ ᱵᱚᱧᱪᱟᱭ ᱱᱤᱭᱟᱹ ᱚᱠᱛᱚ ᱨᱮᱧ ᱠᱚᱭᱫᱟ ᱟᱞᱮᱭᱟᱜ ᱥᱟᱱᱟᱢ ᱰᱤᱵᱷᱟᱭᱤᱥ ᱠᱚ ᱯᱨᱚᱵᱷᱩ, ᱟᱢ ᱴᱷᱮᱱ ᱞᱮ ᱡᱤᱢᱟᱹ ᱠᱮᱫᱟ ᱯᱨᱚᱵᱷᱩ, ᱡᱟᱛᱮ ᱠᱳᱱᱳ ᱰᱤᱥᱴᱟᱨᱵ ᱠᱷᱚᱱᱟᱜ, ᱥᱟᱭᱛᱟᱱᱟᱜ ᱧᱮᱞᱚᱜ ᱵᱟᱝ ᱧᱮᱞᱚᱜ ᱠᱟᱹᱢᱤ ᱠᱷᱚᱱ ᱯᱨᱚᱵᱷᱩ ᱥᱟᱦᱟ ᱨᱮ ᱫᱚᱦᱚ ᱠᱟᱞᱮ ᱢᱮ ᱯᱨᱚᱵᱷᱩ᱾ ᱤᱱᱟᱹ ᱥᱟᱶ ᱥᱟᱶᱛᱮ ᱵᱤᱥᱮᱥ ᱠᱟᱛᱮ ᱞᱮ ᱠᱚᱭᱫᱟ ᱛᱤᱱᱟᱹᱜ ᱦᱚᱲ ᱞᱮ ᱟᱢᱟᱜ ᱠᱚᱭ ᱡᱚᱝ ᱟᱞᱮ ᱥᱮ ᱥᱮᱨᱮᱧ ᱥᱮᱫ ᱞᱮ ᱪᱟᱞᱟᱜᱼᱟ ᱯᱨᱚᱵᱷᱩ, ᱥᱮ ᱟᱢᱟᱜ ᱠᱟᱛᱷᱟ ᱞᱮ ᱟᱸᱡᱚᱢᱟ, ᱟᱞᱮ ᱥᱚᱸᱜᱮ ᱨᱮ ᱛᱟᱦᱮᱱ ᱢᱮ, ᱡᱟᱛᱮ ᱯᱨᱚᱵᱷᱩ ᱟᱢᱟᱜ ᱜᱮ ᱚᱬᱦᱮ ᱥᱟᱨᱦᱟᱣ ᱦᱩᱭᱩᱜ ᱯᱨᱚᱵᱷᱩ᱾ ᱵᱟᱵᱟᱧᱪᱚᱭ ᱱᱤᱭᱟᱹ ᱚᱠᱛᱮ ᱨᱮ ᱡᱟ ᱠᱤᱪᱷᱩ ᱞᱮ ᱪᱤᱠᱟᱭ, ᱟᱢ ᱴᱷᱮᱱ ᱞᱮ ᱡᱤᱢᱟᱹᱭᱮᱱᱟ ᱯᱨᱚᱵᱷᱩ᱾ ᱵᱟᱵᱟᱧᱪᱚᱭ ᱱᱚᱣᱟ ᱫᱷᱟᱹᱨᱛᱤ ᱨᱮ ᱟᱢᱮᱢ ᱟᱹᱜᱩ ᱟᱠᱟᱫ ᱞᱮ, ᱟᱢᱮᱢ ᱫᱚᱦᱚ ᱟᱠᱟᱫ ᱞᱮ ᱯᱨᱚᱵᱷᱩ, ᱢᱤᱫᱴᱮᱡ ᱢᱟᱠᱥᱚᱫ ᱞᱟᱹᱜᱤᱫ ᱯᱨᱚᱵᱷᱩ, ᱚᱱᱟ ᱢᱟᱠᱥᱚᱫ ᱡᱟᱛᱮ ᱟᱞᱮ ᱞᱮ ᱯᱩᱨᱟᱹᱣ ᱫᱟᱲᱮᱭᱟᱜ ᱯᱨᱚᱵᱷᱩ, ᱟᱨ ᱟᱢ ᱵᱮᱵᱚᱦᱟᱨ ᱞᱮᱢ ᱡᱟᱛᱮ ᱞᱮ ᱟᱢᱟᱜ ᱠᱟᱹᱢᱤ ᱞᱮ ᱯᱩᱨᱟᱹᱣ ᱫᱟᱲᱮᱭᱟᱜ ᱯᱨᱚᱵᱷᱩ᱾ ᱵᱟᱵᱟᱧᱪᱚᱭ ᱟᱞᱮ ᱢᱤᱫ ᱢᱚᱱᱮᱛᱮ ᱯᱨᱚᱵᱷᱩ, ᱟᱢᱟᱜ ᱟᱛᱢᱟ ᱛᱮ ᱯᱨᱚᱵᱷᱩ ᱟᱹᱭᱩᱨ ᱞᱮᱢ, ᱟᱨ ᱟᱢᱟᱜ ᱫᱟᱲᱮ ᱛᱮ ᱯᱨᱚᱵᱷᱩ, ᱟᱢᱟᱜ ᱯᱚᱵᱤᱛᱨᱚ ᱟᱛᱢᱟ ᱛᱮ ᱯᱨᱚᱵᱷᱩ, ᱵᱩᱫ ᱟᱹᱠᱤᱞ ᱛᱮ ᱯᱮᱨᱮᱡ ᱠᱟᱛᱮ ᱯᱨᱚᱵᱷᱩ, ᱟᱢ ᱟᱢᱟᱜ ᱠᱟᱹᱢᱤ ᱨᱮᱞᱮ ᱞᱟᱦᱟ ᱫᱟᱲᱮᱭᱟᱜ ᱯᱨᱚᱵᱷᱩ᱾ ᱵᱮᱣᱦᱟᱨ ᱞᱮᱢ ᱯᱨᱚᱵᱷᱩ ᱟᱢᱟᱜ ᱠᱟᱹᱢᱤ ᱞᱟᱹᱜᱤᱫ᱾ ᱟᱨ ᱯᱨᱚᱛᱮᱠᱴᱤ ᱦᱚᱲ ᱤᱧ ᱡᱤᱢᱟᱹ ᱠᱮᱫ ᱞᱮᱭᱟ ᱯᱨᱚᱵᱷᱩ, ᱡᱟᱛᱮ ᱟᱢᱟᱜ ᱟᱛᱢᱟ ᱛᱮᱞᱮ ᱞᱟᱦᱟ ᱫᱟᱲᱮᱭᱟᱜ᱾ ᱟᱞᱮᱭᱟᱜ ᱠᱚᱭ ᱡᱚᱝ ᱟᱸᱡᱚᱢ ᱞᱟᱹᱜᱤᱫ ᱟᱹᱰᱤ ᱟᱹᱰᱤ ᱥᱟᱨᱦᱟᱣ᱾ ᱱᱚᱣᱟ ᱠᱟᱹᱴᱤᱡ ᱦᱚᱯᱚᱱ ᱠᱚᱭ ᱡᱚᱝ ᱡᱤᱥᱩ ᱧᱩᱛᱩᱢ ᱛᱮᱧ ᱠᱚᱭ ᱠᱮᱫᱟ᱾ ᱟᱢᱮᱱ, ᱟᱢᱮᱱ᱾ ᱟᱢᱮᱱ᱾ ᱥᱟᱨᱦᱟᱣ ᱵᱚᱭᱦᱟ ᱠᱟᱹᱱᱦᱩ᱾ ᱵᱤᱥᱮᱥ ᱠᱟᱛᱮ ᱱᱤᱭᱟᱹ ᱚᱠᱛᱮ ᱟᱵᱚ ᱱᱤᱛᱚᱜ ᱥᱚᱢᱚᱭ ᱠᱟᱱᱟ ᱤᱥᱥᱚᱨ ᱚᱬᱦᱮ ᱥᱟᱨᱦᱟᱣ ᱞᱟᱹᱜᱤᱫ, ᱟᱨ ᱤᱱᱰᱤᱭᱟ ᱠᱷᱚᱱ ᱥᱟᱯᱲᱟᱣ ᱟᱠᱟᱱᱟ ᱤᱥᱥᱚᱨ ᱥᱮᱨᱮᱧ ᱥᱟᱨᱦᱟᱣ ᱞᱟᱹᱜᱤᱫ ᱛᱮ᱾ ᱟᱨ ᱤᱧ ᱱᱮᱦᱚᱨᱚᱜ ᱠᱟᱱᱟ ᱤᱱᱰᱤᱭᱟ ᱠᱷᱚᱱ ᱡᱟᱦᱟᱸ ᱥᱟᱯᱲᱟᱣ ᱟᱠᱟᱱᱟ, ᱚᱱᱟ ᱠᱚᱭ ᱡᱚᱝ ᱨᱮᱠᱚ ᱟᱹᱭᱩᱨ ᱠᱟᱱᱟ ᱥᱮ ᱚᱬᱦᱮ ᱥᱟᱨᱦᱟᱣ ᱨᱮᱠᱚ ᱟᱹᱭᱩᱨ᱾ ᱟᱨ ᱥᱟᱱᱟᱢ ᱠᱚ ᱡᱤᱥᱩ ᱢᱟᱨᱟᱝ᱾ ᱟᱨ ᱥᱟᱹᱨᱤᱜᱮ ᱤᱥᱚᱨᱟᱜ ᱥᱟᱨᱦᱟᱣ ᱦᱩᱭᱩᱜ ᱢᱟ ᱛᱮᱦᱮᱧᱟᱜ ᱫᱤᱱ ᱞᱟᱹᱜᱤᱫ ᱛᱮ᱾ ᱟᱹᱰᱤ ᱢᱚᱡᱽ ᱫᱤᱱ, ᱟᱹᱰᱤ ᱵᱟᱪᱷᱟᱣ ᱟᱠᱟᱱ ᱫᱤᱱ, ᱟᱹᱰᱤ ᱥᱯᱮᱥᱟᱞ ᱫᱤᱱ, ᱡᱟᱦᱟᱸ ᱟᱵᱚᱣᱟᱜ ᱢᱟᱹᱦᱱᱟᱹ ᱨᱮᱱᱟᱜ ᱠᱚᱭ ᱡᱚᱝ, ᱵᱤᱥᱮᱥ ᱠᱟᱛᱮ ᱟᱵᱚ ᱵᱟᱝᱞᱟᱫᱮᱥ ᱠᱷᱚᱱ ᱥᱮ ᱟᱵᱚ ᱱᱮᱯᱟᱞ ᱠᱷᱚᱱ ᱟᱨ ᱤᱱᱰᱤᱭᱟ ᱠᱷᱚᱱ ᱡᱟᱦᱟᱸ ᱛᱤᱱᱟᱹᱜ ᱜᱮᱵᱚᱱ ᱦᱮᱡ ᱟᱠᱟᱱ, ᱥᱟᱱᱟᱢ ᱠᱚ ᱛᱮᱦᱮᱧᱟᱜ ᱫᱤᱱ ᱛᱤᱧ ᱥᱟᱨᱦᱟᱣᱮᱫ ᱯᱮ ᱠᱟᱱ᱾ ᱟᱨ ᱫᱮᱞᱟ ᱱᱤᱭᱟᱹ ᱚᱠᱛᱮ ᱠᱤᱪᱷᱩ ᱜᱚᱴᱟᱝ ᱵᱚᱱ ᱥᱮᱨᱮᱧᱟ, ᱚᱱᱟ ᱥᱮᱨᱮᱧ ᱥᱟᱶᱛᱮ ᱤᱥᱚᱨ ᱵᱚᱱ ᱥᱟᱨᱦᱟᱣᱮᱭᱟ᱾ ᱟᱨ ᱥᱟᱹᱨᱤᱜᱮ ᱤᱥᱚᱨᱟᱜ ᱫᱟᱭᱟ ᱟᱵᱚ ᱥᱟᱶᱛᱮ ᱢᱮᱱᱟᱜ ᱛᱮ ᱱᱤᱛᱚᱜ ᱫᱷᱟᱹᱵᱤᱡ ᱟᱨ ᱢᱤᱫᱴᱟᱝ ᱫᱤᱱ ᱵᱚᱱ ᱧᱮᱞ ᱫᱟᱲᱮ ᱟᱠᱟᱫᱼᱟ᱾ ᱟᱨ ᱱᱚᱝᱠᱟᱱ ᱫᱤᱱ ᱵᱚᱱ ᱧᱮᱞ ᱫᱟᱲᱮ ᱟᱠᱟᱫᱼᱟ ᱡᱟᱦᱟᱸ ᱨᱮ ᱟᱵᱚ ᱥᱟᱱᱟᱢ ᱠᱚ ᱵᱤᱥᱣᱟᱥᱤ, ᱟᱵᱚ ᱵᱤᱥᱮᱥ ᱠᱟᱛᱮ ᱟᱵᱚ ᱦᱚᱲ ᱦᱚᱯᱚᱱ ᱠᱚ ᱢᱤᱫ ᱛᱮ, ᱪᱟᱦᱮ ᱚᱱᱞᱟᱭᱤᱱ ᱢᱟᱫᱽᱫᱷᱚᱢ ᱛᱮ, ᱢᱮᱱᱠᱷᱟᱱ ᱢᱤᱫ ᱛᱮ ᱟᱵᱚ ᱠᱚᱭ ᱡᱚᱝ ᱨᱮᱱᱟᱜ ᱢᱤᱫᱴᱟᱝ ᱥᱩᱡᱳᱜᱽ ᱥᱮ ᱟᱹᱫ ᱵᱚᱱ ᱧᱟᱢ ᱟᱠᱟᱫ ᱛᱮ, ᱚᱱᱟ ᱪᱤᱠᱟᱹ ᱤᱥᱚᱨ ᱵᱚᱱ ᱥᱟᱨᱦᱟᱣᱮᱭᱟ᱾ ᱢᱤᱫᱴᱟᱝ ᱥᱮᱨᱮᱧ ᱥᱟᱶᱛᱮ ᱤᱥᱚᱨ ᱵᱚᱱ ᱥᱟᱨᱦᱟᱣᱮᱭᱟ᱾ ᱟᱨ ᱡᱩᱫᱤ ᱯᱮ ᱵᱟᱰᱟᱭ ᱠᱷᱟᱱ ᱫᱚ ᱤᱧ ᱥᱟᱶᱛᱮ ᱯᱮ ᱥᱮᱨᱮᱧ ᱫᱟᱲᱮ ᱠᱮᱭᱟ, ᱟᱨ ᱵᱟᱝᱠᱷᱟᱱ ᱫᱚ ᱠᱳᱱᱳ ᱵᱮᱯᱟᱨ ᱵᱟᱝ, ᱟᱵᱚ ᱵᱚᱱ ᱪᱮᱫᱟ ᱟᱨ ᱚᱱᱠᱟ ᱞᱮᱠᱟᱛᱮ ᱤᱥᱚᱨ ᱵᱚᱱ ᱥᱟᱨᱦᱟᱣᱮᱭᱟ᱾ ᱟᱨ ᱱᱚᱣᱟ ᱥᱮᱨᱮᱧ ᱫᱚ ᱠᱟᱱᱟ ᱦᱟᱞᱮᱞᱩᱭᱟ ᱯᱨᱚᱵᱷᱩ ᱦᱟᱞᱮᱞᱩᱭᱟ, ᱦᱟᱞᱮᱞᱩᱭᱟᱧ ᱥᱮᱨᱮᱧ ᱦᱟᱞᱮᱞᱩᱭᱟ᱾ ᱚᱛ ᱥᱮᱨᱢᱟ ᱯᱮᱨᱮᱡ ᱟᱠᱟᱱ ᱟᱢᱟᱜ ᱢᱚᱦᱤᱢᱟ, ᱟᱢᱟᱜ ᱢᱚᱦᱤᱢᱟ᱾ ᱦᱟᱞᱮᱞᱩᱭᱟ ᱯᱨᱚᱵᱷᱩ ᱦᱟᱞᱮᱞᱩᱭᱟ, ᱦᱟᱞᱮᱞᱩᱭᱟ ᱥᱮᱨᱮᱧ ᱦᱟᱞᱮᱞᱩᱭᱟ, ᱦᱟᱞᱮᱞᱩᱭᱟ ᱯᱨᱚᱵᱷᱩ ᱦᱟᱞᱮᱞᱩᱭᱟ, ᱦᱟᱞᱮᱞᱩᱭᱟ ᱥᱮᱨᱮᱧ ᱦᱟᱞᱮᱞᱩᱭᱟ᱾ ᱵᱤᱥᱮᱥ ᱠᱟᱛᱮ ᱟᱵᱚ ᱧᱮᱞ ᱫᱟᱲᱮᱭᱟᱜᱼᱟ ᱱᱚᱣᱟ ᱥᱮᱨᱮᱧ ᱨᱮ, ᱪᱟᱦᱮ ᱫᱚᱨᱭᱟ, ᱪᱟᱦᱮ ᱫᱟᱨᱮ ᱱᱟᱹᱲᱤ, ᱪᱟᱦᱮ ᱪᱮᱬᱮ ᱠᱚ ᱤᱥᱚᱨᱟᱜ ᱠᱚ ᱥᱟᱨᱦᱟᱣᱮᱫ ᱠᱟᱱᱟ᱾ ᱤᱥᱚᱨ ᱠᱷᱚᱡᱚᱜ ᱠᱟᱱᱟ ᱡᱮ ᱟᱵᱚ ᱦᱚᱸ ᱟᱵᱚᱣᱟᱜ ᱟᱲᱟᱝ ᱛᱮ, ᱟᱵᱚᱣᱟᱜ ᱡᱤᱵᱚᱱ ᱛᱮ ᱤᱥᱚᱨ ᱵᱚᱱ ᱥᱟᱨᱦᱟᱣᱟ᱾ ᱟᱨ ᱫᱮᱞᱟ ᱟᱨ ᱢᱤᱫᱴᱟᱝ ᱵᱚᱱ ᱥᱮᱨᱮᱧᱟ᱾ ᱟᱨ ᱚᱱᱟ ᱥᱮᱨᱮᱧ ᱥᱟᱶᱛᱮ ᱛᱮᱦᱮᱧᱟᱜ ᱫᱤᱱ ᱞᱟᱹᱜᱤᱫ ᱡᱟᱦᱟᱸ ᱵᱤᱥᱮᱥ ᱟᱵᱚᱣᱟᱜ ᱢᱚᱱᱮ ᱚᱱᱛᱚᱨ ᱵᱚᱱ ᱥᱟᱯᱲᱟᱣᱟ᱾ ᱟᱨ ᱱᱚᱣᱟ ᱥᱮᱨᱮᱧ ᱦᱚᱛᱮ ᱛᱮ ᱟᱵᱚᱣᱟᱜ ᱢᱚᱱᱮ ᱚᱱᱛᱚᱨ ᱤᱥᱚᱨᱟᱜ ᱛᱤᱨᱮ ᱵᱚᱱ ᱡᱤᱢᱟᱹᱣᱟ ᱟᱨ ᱟᱵᱚᱣᱟᱜ ᱢᱚᱱᱮ ᱵᱚᱱ ᱛᱮᱭᱟᱨ ᱛᱟᱵᱚᱱᱟ᱾ ᱟᱨ ᱱᱚᱣᱟ ᱥᱮᱨᱮᱧ ᱫᱚ ᱦᱩᱭᱩᱜ ᱠᱟᱱᱟ, ᱥᱟᱱᱟᱢ ᱠᱚᱵᱚᱱ ᱵᱟᱲᱟᱭ ᱜᱮᱭᱟ, ᱥᱮᱴᱮᱨ ᱟᱠᱟᱱᱟᱹᱧ ᱟᱢᱟᱜ ᱡᱟᱸᱜᱟ ᱨᱮ, ᱮ ᱯᱨᱚᱵᱷᱩ, ᱟᱢᱮᱢ ᱵᱷᱳᱨ ᱟᱹᱫᱤᱧᱟ᱾ ᱥᱮᱴᱮᱨ ᱟᱠᱟᱱᱟᱹᱧ ᱟᱢᱟᱜ ᱡᱟᱸᱜᱟ ᱨᱮ, ᱮ ᱯᱨᱚᱵᱷᱩ, ᱟᱢ ᱫᱚᱢ ᱵᱷᱳᱨ ᱟᱹᱫᱤᱧᱟ᱾ ᱥᱮᱴᱮᱨ ᱟᱠᱟᱱᱟᱹᱧ ᱟᱢᱟᱜ ᱡᱟᱸᱜᱟ ᱨᱮ, ᱮ ᱯᱨᱚᱵᱷᱩ, ᱟᱢ ᱫᱚᱢ ᱵᱷᱳᱨ ᱟᱹᱫᱤᱧᱟ᱾ ᱠᱟᱹᱭ ᱜᱷᱟᱹᱴᱤ ᱥᱟᱱᱟᱢ ᱵᱟᱹᱜᱤ ᱠᱟᱛᱮ, ᱟᱢᱤᱧ ᱯᱟᱸᱡᱟ ᱢᱮᱭᱟ ᱛᱤᱨᱮ ᱡᱩᱜᱮ᱾ ᱥᱟᱹᱨᱤᱜᱮ ᱢᱤᱫ ᱦᱤᱥᱟᱹᱵ ᱛᱮᱵᱚᱱ ᱧᱮᱞ ᱠᱷᱟᱱ ᱟᱵᱚ ᱫᱚᱵᱚᱱ ᱠᱟᱹᱭ ᱦᱚᱲ ᱠᱟᱱᱟ᱾ ᱟᱨ ᱟᱹᱰᱤ ᱥᱚᱢᱚᱭ ᱢᱚᱱᱮᱨᱮ ᱱᱚᱝᱠᱟ ᱦᱩᱫᱤᱥᱚᱜᱼᱟ ᱡᱮ ᱤᱧ ᱢᱟᱧ ᱠᱟᱹᱭ ᱜᱮ, ᱮᱱᱛᱮ ᱨᱮᱦᱚᱸ ᱤᱥᱚᱨ ᱪᱮᱫ ᱤᱧ ᱟᱯᱱᱟᱨᱤᱧᱟ? ᱢᱮᱱᱠᱷᱟᱱ ᱟᱵᱚ ᱤᱥᱚᱨ ᱠᱟᱱᱟᱭ, ᱟᱵᱚᱣᱟᱜ ᱠᱟᱹᱭ ᱟᱹᱨᱩᱵ ᱜᱤᱰᱤ ᱟᱠᱟᱫ᱾ ᱡᱩᱫᱤ ᱠᱟᱥᱛᱟᱣ ᱥᱟᱶᱛᱮ, ᱯᱩᱨᱟᱹ ᱯᱟᱹᱛᱭᱟᱹᱣ ᱥᱟᱶᱛᱮ ᱩᱱᱤ ᱴᱷᱮᱱ ᱵᱚᱱ ᱦᱤᱡᱩᱜᱼᱟ, ᱛᱟᱦᱚᱞᱮ ᱠᱷᱟᱱ ᱟᱵᱚᱣᱟᱜ ᱠᱟᱹᱭ ᱠᱟᱹᱞᱤ ᱜᱮ ᱩᱱᱤ ᱛᱮᱭᱟᱨ ᱵᱚᱱᱟᱭ᱾ ᱟᱨ ᱱᱚᱣᱟ ᱥᱮᱨᱮᱧ ᱦᱚᱛᱮ ᱛᱮ ᱤᱥᱚᱨᱟᱜ ᱥᱟᱨᱦᱟᱣ ᱦᱩᱭᱩᱜ ᱢᱟ ᱟᱨ ᱥᱟᱱᱟᱢ ᱠᱚᱭ ᱵᱷᱳᱨ ᱟᱵᱚᱱ ᱢᱟ᱾ ᱟᱢᱮᱱ᱾ ᱟᱹᱰᱤ ᱟᱹᱰᱤ ᱥᱟᱨᱦᱟᱣ᱾ ᱟᱨ ᱱᱚᱣᱟ ᱤᱱᱰᱤᱭᱟ ᱥᱮᱫ ᱠᱷᱚᱱ ᱡᱟᱦᱟᱸ ᱯᱨᱮᱡᱽ ᱮᱱᱰ ᱣᱚᱨᱥᱤᱯ ᱨᱮᱱᱟᱜ ᱴᱟᱭᱤᱢ ᱨᱮ ᱟᱵᱚ ᱠᱚ ᱤᱫᱤ ᱠᱮᱫ ᱵᱚᱱᱟ ᱟᱵᱚᱣᱟᱜ ᱢᱚᱱᱮ ᱚᱱᱛᱚᱨ ᱥᱟᱯᱲᱟᱣ ᱞᱟᱹᱜᱤᱫ ᱛᱮ᱾ ᱵᱤᱥᱮᱥ ᱠᱟᱨᱛᱮ ᱱᱤᱛᱚᱜ ᱥᱚᱢᱚᱭ ᱠᱟᱱᱟ ᱟᱵᱚᱭᱤᱡ ᱡᱟᱦᱟᱸᱭ ᱛᱮᱦᱮᱧᱟᱜ ᱡᱟᱦᱟᱸ ᱣᱟᱪᱚᱱ ᱥᱮᱱ, ᱛᱮᱦᱮᱧᱟᱜ ᱤᱥᱚᱨᱟᱜ ᱠᱟᱛᱷᱟ ᱥᱮᱱ ᱟᱵᱚ ᱪᱟᱞᱟᱜ ᱨᱮᱱᱟᱜ᱾ ᱚᱱᱟ ᱞᱟᱦᱟᱨᱮ ᱤᱧ ᱯᱟᱥᱴᱚᱨ ᱡᱚᱱ ᱫᱟᱥ ᱤᱧ ᱱᱮᱦᱚᱨᱟᱭᱟ, ᱟᱵᱚᱭᱤᱡ ᱡᱟᱦᱟᱸᱭ ᱛᱮᱦᱮᱧ ᱡᱟᱦᱟᱸ ᱯᱨᱤᱪᱟᱨ ᱠᱟᱱᱟᱭ, ᱩᱱᱤᱭᱟᱜ ᱤᱱᱴᱨᱳᱰᱟᱠᱥᱚᱱ ᱞᱟᱹᱜᱤᱫ, ᱡᱮ ᱚᱠᱚᱭ ᱠᱟᱱᱟᱭ, ᱚᱠᱟ ᱨᱤᱱᱤᱡ ᱠᱟᱱᱟᱭ, ᱟᱨ ᱩᱱᱤ ᱵᱟᱵᱚᱫ ᱛᱮ ᱞᱟᱹᱭ ᱟᱵᱚᱱᱟᱭ᱾ ᱯᱟᱥᱴᱚᱨ ᱡᱚᱱ ᱫᱟᱥ ᱤᱱᱰᱤᱭᱟ ᱠᱷᱚᱱ ᱱᱮᱦᱚᱨᱟᱹᱧ ᱡᱮ ᱥᱯᱤᱠᱟᱨᱟᱜ ᱤᱱᱴᱨᱳᱰᱟᱠᱥᱚᱱ ᱠᱟᱛᱷᱟ᱾ ᱟᱹᱰᱤ ᱥᱟᱨᱦᱟᱣ ᱵᱚᱭᱦᱟ, ᱱᱚᱣᱟ ᱥᱚᱢᱚᱭᱮᱢ ᱮᱢᱟᱣᱫᱤᱧᱟ᱾ ᱥᱟᱱᱟᱢ ᱠᱚ ᱡᱚᱭ ᱢᱟᱥᱤ ᱠᱤ, ᱡᱤᱥᱩ ᱡᱚᱦᱟᱨ᱾ ᱟᱨ ᱡᱚᱭ ᱢᱟᱥᱤ ᱠᱤ, ᱡᱚᱭ ᱢᱟᱥᱤ ᱠᱤ, ᱡᱤᱥᱩ ᱢᱟᱨᱟᱝ᱾ ᱦᱮᱸ, ᱟᱫᱚ ᱛᱮᱦᱮᱧ ᱫᱚ ᱡᱟᱦᱟᱸᱭ ᱟᱵᱚᱨᱮᱱ ᱥᱯᱤᱠᱟᱨ ᱠᱟᱱᱟᱭ, ᱡᱟᱦᱟᱸᱭ ᱤᱥᱚᱨᱟᱜ ᱠᱟᱛᱷᱟᱭ ᱟᱹᱜᱩᱭᱟ, ᱩᱱᱤᱭᱟᱜ ᱧᱩᱛᱩᱢ ᱫᱚ ᱯᱟᱥᱴᱚᱨ ᱦᱤᱞᱟᱨᱤᱭᱟᱥ ᱠᱤᱥᱠᱩ᱾ ᱟᱨ ᱩᱱᱤᱭᱟᱜ ᱚᱲᱟᱜ ᱫᱚ ᱡᱷᱟᱲᱠᱷᱚᱸᱰ, ᱡᱟᱢᱛᱟᱲᱟ ᱡᱮᱞᱟ ᱨᱮᱭᱟᱜ ᱵᱟᱜᱽᱢᱟᱨᱟ ᱟᱹᱛᱩ ᱠᱟᱱ ᱛᱟᱭᱟ᱾ ᱟᱨ ᱟᱭᱢᱟ ᱫᱤᱱ ᱞᱟᱦᱟ, ᱞᱟᱜᱽᱵᱷᱟᱜᱽ 2010 ᱵᱚᱪᱷᱚᱨ ᱨᱮ ᱩᱱᱤ ᱫᱚ ᱯᱟᱹᱦᱤᱞ ᱫᱷᱟᱣ ᱤᱧ ᱩᱲᱤᱥᱥᱟ ᱨᱮᱭᱟᱜ ᱵᱟᱞᱮᱥᱚᱨ ᱰᱤᱥᱴᱨᱤᱠᱴ ᱨᱤᱧ ᱧᱟᱯᱟᱢ ᱞᱮᱫᱮᱭᱟ, ᱚᱠᱟ ᱫᱚ ᱩᱱᱤ OM India ᱥᱟᱶᱛᱮ, ᱢᱟᱱᱮ ᱩᱱᱠᱩᱭ ᱠᱟᱹᱢᱤ ᱜᱚᱲᱚ ᱟᱠᱚ ᱠᱟᱱ ᱛᱟᱦᱮᱸ ᱠᱟᱱᱟ᱾ ᱟᱨ ᱤᱧ ᱦᱚᱸ ᱩᱱ ᱚᱠᱛᱮ ᱫᱚ OM India ᱨᱮᱜᱤᱧ ᱛᱟᱦᱮᱸ ᱠᱟᱱᱟ᱾ ᱟᱫᱚ ᱟᱣᱩᱴ ᱥᱴᱮᱴ ᱤᱧ ᱪᱟᱞᱟᱣ ᱠᱟᱱ ᱚᱠᱛᱮ ᱨᱮ ᱩᱱᱤᱧ ᱧᱟᱢ ᱞᱮᱫᱮᱭᱟ, ᱪᱮᱫᱟᱜ ᱡᱮ ᱩᱱᱤ ᱫᱚ ᱚᱱᱟ ᱥᱴᱮᱴ ᱠᱷᱚᱱᱮ ᱡᱚᱲᱟᱣ ᱠᱟᱱ ᱛᱟᱦᱮᱸ ᱠᱟᱱᱟ ᱯᱟᱹᱦᱤᱞ ᱧᱟᱯᱟᱢ ᱫᱚ᱾ ᱤᱱᱟᱹ ᱵᱟᱫᱮ ᱛᱤᱨᱮ ᱤᱧᱟᱹᱜ ᱜᱨᱮᱡᱩᱭᱮᱥᱚᱱ ᱦᱩᱭᱱᱟ ᱟᱨ ᱡᱟᱢᱛᱟᱲᱟ, ᱚᱠᱟ ᱫᱚ ᱤᱧᱟᱹᱜ ᱦᱳᱢ ᱴᱟᱣᱩᱱ ᱠᱟᱱᱟ, ᱚᱸᱰᱮᱧ ᱦᱮᱡ ᱨᱩᱣᱟᱹᱲᱮᱱ᱾ ᱟᱫᱚ ᱤᱧᱤᱧ ᱧᱮᱞᱮ ᱠᱟᱱᱟ ᱯᱟᱥᱴᱚᱨ ᱦᱤᱞᱟᱨᱤᱭᱟᱥ ᱦᱚᱸ ᱚᱱᱟ ᱡᱟᱭᱜᱟ ᱨᱮᱜᱮ ᱢᱮᱱᱟᱭᱟ᱾ ᱟᱫᱚ ᱤᱧ ᱫᱚ ᱵᱟᱹᱧ ᱵᱟᱲᱟᱭ ᱠᱟᱱ ᱛᱟᱦᱮᱱᱟ ᱵᱚᱞᱮ ᱩᱱᱤᱭᱟᱜ ᱟᱛᱳ ᱦᱚᱸ, ᱩᱱᱤᱭᱟᱜ ᱫᱤᱥᱚᱢ ᱦᱚᱸ ᱡᱟᱢᱛᱟᱲᱟ ᱡᱮᱞᱟ ᱠᱟᱱ ᱜᱮᱭᱟ᱾ ᱟᱫᱚ ᱤᱧ ᱫᱚᱧ ᱦᱟᱦᱟᱲᱟᱭᱮᱱᱟ᱾ ᱟᱨ ᱛᱤᱨᱮ ᱟᱨᱦᱚᱸ ᱞᱮ ᱧᱟᱯᱟᱢ ᱫᱚᱦᱲᱟᱭᱮᱱ ᱠᱷᱟᱱ ᱟᱹᱰᱤ ᱨᱟᱹᱥᱠᱟᱹ ᱵᱩᱡᱷᱟᱹᱣ ᱮᱱᱟ᱾ ᱟᱫᱚ ᱛᱟᱭᱚᱢ ᱛᱮᱧ ᱵᱟᱲᱟᱭ ᱧᱟᱢ ᱠᱮᱫᱟ ᱡᱮ ᱤᱥᱚᱨ ᱵᱟᱵᱟ ᱫᱚᱭ ᱵᱷᱚᱨ ᱠᱟᱣᱫᱮᱭᱟ᱾ ᱟᱨ ᱚᱠᱟ ᱚᱭᱮᱢ ᱨᱮ ᱠᱟᱹᱢᱤᱭᱮᱫ ᱠᱟᱱ ᱛᱟᱦᱮᱸ ᱠᱟᱱᱟ, ᱚᱱᱟ ᱠᱚᱱᱴᱤᱱᱤᱭᱩ ᱨᱮᱜᱮ ᱛᱟᱦᱮᱸ ᱠᱟᱱᱟ, ᱢᱮᱱᱠᱷᱟᱱ ᱩᱱᱤ ᱫᱚ ᱥᱠᱩᱞ ᱠᱟᱹᱢᱤ ᱨᱮ ᱛᱟᱦᱮᱸ ᱠᱟᱱᱟ᱾ ᱚᱱᱟ ᱵᱟᱹᱜᱤ ᱠᱟᱛᱮ ᱤᱥᱚᱨᱟᱜ ᱠᱟᱹᱢᱤ ᱨᱮ, ᱚᱠᱟ ᱫᱚ ᱪᱟᱨᱪ ᱯᱞᱟᱱᱴᱤᱝ ᱢᱤᱱᱤᱥᱴᱨᱤ ᱠᱟᱱ, ᱚᱱᱟ ᱨᱮᱭ ᱦᱮᱡ ᱟᱠᱟᱱᱟᱭ ᱟᱨ ᱡᱟᱢᱛᱟᱲᱟ ᱨᱮ ᱟᱭᱟᱜ ᱦᱳᱢ ᱴᱟᱣᱩᱱ ᱨᱮ ᱛᱟᱦᱮᱸ ᱠᱟᱛᱮ ᱤᱥᱚᱨᱟᱜ ᱮ ᱠᱟᱹᱢᱤᱭᱮᱫ ᱠᱟᱱ ᱛᱟᱦᱮᱸ ᱠᱟᱱᱟ, ᱥᱮ ᱱᱤᱛ ᱦᱚᱸᱭ ᱠᱟᱹᱢᱤᱭᱮᱫ ᱠᱟᱱ ᱜᱮᱭᱟᱭ᱾ ᱟᱫᱚ ᱤᱥᱚᱨᱟᱜ ᱫᱟᱭᱟᱛᱮ ᱵᱟᱯᱞᱟᱣ ᱠᱟᱱᱟᱭ ᱢᱚᱡᱽ ᱜᱮ, ᱢᱤᱫᱴᱮᱱ ᱵᱟᱝᱜᱟᱞ ᱥᱮᱫ ᱜᱮ ᱵᱟᱯᱞᱟᱣ ᱠᱟᱱᱟᱭ᱾ ᱟᱨ ᱤᱥᱚᱨᱮ ᱫᱟᱭᱟᱣ ᱟᱠᱟᱫ ᱠᱤᱱᱟ ᱵᱟᱱᱟᱨ ᱡᱩᱨᱤᱯᱟᱹᱨᱤ, ᱵᱟᱨᱭᱟ ᱜᱤᱫᱽᱨᱟᱹ ᱢᱮᱱᱟᱜ ᱠᱚ ᱛᱟᱹᱠᱤᱱᱟ, ᱢᱤᱫᱴᱮᱱ ᱵᱤᱴᱤ ᱜᱤᱫᱽᱨᱟᱹ, ᱢᱤᱫᱴᱮᱱ ᱵᱟᱹᱵᱩ᱾ ᱟᱨ ᱱᱤᱛᱚᱜ ᱫᱚ ᱤᱥᱚᱨᱟᱜ ᱥᱮᱵᱟ ᱠᱟᱹᱢᱤ ᱨᱮ ᱤᱥᱚᱨ ᱵᱟᱵᱟᱭ ᱞᱟᱲ ᱪᱟᱲᱮ ᱠᱟᱱᱟᱭ, ᱚᱠᱟ ᱫᱚ ᱪᱟᱨᱪ ᱯᱞᱟᱱᱴᱤᱝ ᱠᱟᱹᱢᱤ ᱠᱟᱱ, ᱚᱱᱟ ᱨᱮ ᱞᱟᱲ ᱪᱟᱲᱮ ᱠᱟᱱᱟᱭ᱾ ᱟᱫᱚ ᱵᱟᱹᱲᱛᱤ ᱫᱚ ᱵᱟᱹᱧ ᱨᱚᱲᱟ, ᱵᱟᱹᱠᱤ ᱚᱠᱟ ᱠᱚ ᱵᱟᱹᱧ ᱨᱚᱲ ᱛᱤᱭᱳᱜ ᱠᱟᱜ, ᱚᱱᱟ ᱫᱚ ᱯᱟᱥᱴᱚᱨ ᱜᱮ ᱱᱟᱦᱟᱜ ᱮ ᱨᱚᱲᱟ᱾ ᱟᱫᱚ ᱱᱤᱭᱟᱹ ᱥᱚᱢᱚᱭ ᱫᱚ ᱯᱟᱥᱴᱚᱨ ᱜᱤᱧ ᱡᱤᱢᱟᱹᱣᱟᱭ ᱠᱟᱱᱟ᱾ ᱟᱹᱰᱤ ᱟᱹᱰᱤ ᱥᱟᱨᱦᱟᱣ ᱱᱚᱣᱟ ᱤᱱᱴᱨᱳᱰᱟᱠᱥᱚᱱ ᱵᱟᱠᱷᱨᱟ ᱛᱮ᱾ ᱟᱨ ᱱᱤᱭᱟᱹ ᱚᱠᱛᱮ ᱱᱮᱦᱚᱨᱟᱭ ᱠᱟᱹᱱᱟᱹᱧ ᱯᱟᱥᱴᱚᱨ ᱦᱤᱞᱟᱨᱤᱭᱟᱥ, ᱟᱵᱚ ᱠᱚ ᱛᱟᱞᱟᱨᱮ ᱤᱥᱚᱨᱟᱜ ᱠᱟᱛᱷᱟ ᱠᱚ ᱟᱸᱡᱚᱢ ᱵᱚᱱᱟ᱾ ᱟᱨ ᱟᱹᱰᱤ ᱟᱹᱰᱤ ᱥᱟᱨᱦᱟᱣ, ᱟᱨ ᱟᱹᱰᱤ ᱟᱹᱰᱤ ᱟᱛᱟᱝ ᱫᱟᱨᱟᱢ ᱢᱮᱭᱟᱞᱮ ᱱᱚᱣᱟ ᱚᱱᱞᱟᱭᱤᱱ ᱨᱮ, ᱯᱟᱥᱴᱚᱨ ᱦᱤᱞᱟᱨᱤᱭᱟᱥ᱾ ᱟᱨ ᱱᱤᱛᱚᱜ ᱫᱚ ᱥᱚᱢᱚᱭ ᱟᱢᱟᱜ ᱛᱤᱨᱮ᱾ ᱚᱱᱠᱟ ᱧᱮᱞᱚᱜ ᱠᱟᱱᱟ ᱯᱟᱥᱮᱡ ᱩᱱᱤᱭᱟᱜ ᱢᱟᱭᱠᱨᱳᱯᱷᱳᱱ ᱵᱟᱝ ᱠᱟᱱᱮᱠᱴ ᱫᱟᱲᱮ ᱠᱟᱣᱫᱟ᱾ ᱟᱪᱪᱷᱟ᱾ ᱮᱱᱟᱱ ᱮ ᱯᱷᱳᱱ ᱞᱮᱫᱟ, ᱢᱮᱱᱫᱟᱭ ᱵᱟᱝ ᱠᱟᱱᱮᱠᱴᱚᱜ ᱠᱟᱱ ᱛᱤᱧᱟ, ᱟᱫᱚ ᱪᱤᱠᱟᱹ ᱫᱚ ᱠᱟᱱᱮᱠᱴ ᱮᱱ ᱛᱟᱭᱟ᱾ ᱱᱮᱴᱣᱟᱨᱠ ᱤᱥᱩ ᱛᱷᱚᱲᱟ ᱛᱮᱦᱮᱧ ᱫᱚ ᱚᱱᱛᱮ ᱨᱮ ᱢᱮᱱᱟᱜᱼᱟ ᱮᱨᱤᱭᱟ ᱨᱮ᱾ ᱟᱫᱚ ᱟᱹᱰᱤ ᱡᱟᱹᱥᱛᱤ ᱰᱤᱥᱠᱟᱱᱮᱠᱴᱚᱜ ᱠᱟᱱᱟ ᱟᱨ ᱱᱤᱛ ᱦᱚᱸ ᱵᱟᱭ ᱥᱮᱞᱮᱫ ᱫᱟᱲᱮ ᱠᱟᱣᱫᱟ ᱤᱭᱟᱹ ᱫᱚ, ᱢᱤᱫ ᱨᱚᱠᱚᱢ ᱛᱮ ᱩᱱᱤᱭᱟᱜ ᱚᱰᱤᱭᱳ ᱫᱚ ᱵᱟᱝ ᱥᱮᱞᱮᱫ ᱟᱠᱟᱱᱟ᱾ ᱟᱫᱚ ᱟᱪᱪᱷᱟ, ᱴᱷᱤᱠ ᱜᱮᱭᱟ, ᱵᱚᱱ ᱠᱚᱱᱴᱤᱱᱤᱭᱩ ᱦᱟᱛᱟᱲᱟ᱾ ᱚᱠᱟ ᱞᱟᱦᱟ ᱥᱮᱱᱟᱜ ᱯᱨᱳᱜᱨᱟᱢ ᱠᱟᱱᱟ, ᱵᱚᱱ ᱠᱚᱱᱴᱤᱱᱤᱭᱩ ᱦᱟᱸᱜ᱾ ᱩᱱᱤᱭᱟᱜ ᱚᱰᱤᱭᱳ ᱮᱢᱟᱱ ᱠᱚ ᱡᱩᱛ ᱞᱮᱱ ᱛᱟᱭ ᱠᱷᱟᱱ ᱟᱨᱦᱚᱸ ᱵᱚᱱ ᱠᱟᱱᱮᱠᱴ ᱨᱩᱣᱟᱹᱲᱮᱭᱟ᱾ ᱳᱠᱮ᱾ I think ᱠᱤᱪᱷᱩ ᱯᱨᱚᱵᱞᱮᱢ ᱠᱷᱟᱹᱛᱤᱨ ᱛᱮ ᱠᱤᱪᱷᱩ ᱤᱥᱩ ᱦᱮᱡ ᱟᱠᱟᱱᱟ, ᱢᱮᱱᱠᱷᱟᱱ ᱟᱵᱚᱣᱟᱜ ᱞᱟᱦᱟ ᱥᱮᱫᱟᱜ ᱠᱟᱹᱢᱤ ᱦᱚᱨᱟ ᱫᱚᱵᱚᱱ ᱠᱚᱱᱴᱤᱱᱤᱭᱩᱭᱟ᱾ ᱟᱨ ᱡᱟᱵᱤᱫ ᱤᱧ ᱱᱮᱦᱚᱨᱮᱭᱟ 4MS ᱨᱮᱱᱟᱜ, 4MS ᱠᱚᱭᱡᱚᱝ ᱨᱮᱱᱟᱜ ᱯᱨᱚᱰᱟᱠᱥᱚᱱ ᱵᱟᱠᱷᱨᱟ ᱛᱮ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ, ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮ ᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱟᱹᱰᱤ ᱥᱟᱨᱦᱟᱣ ᱵᱚᱭᱦᱟ ᱡᱟᱵᱮᱡ ᱵᱟᱹᱵᱩ, ᱱᱚᱣᱟ 4MS ᱨᱮᱱᱟᱜ ᱤᱱᱴᱨᱳᱰᱟᱠᱥᱚᱱ ᱞᱟᱹᱜᱤᱫ ᱛᱮ᱾ ᱵᱤᱥᱮᱥ ᱠᱟᱨᱛᱮ ᱱᱤᱛᱚᱜ ᱫᱚ ᱟᱵᱚᱣᱟᱜ ᱥᱚᱢᱚᱭ ᱠᱟᱱᱟ, ᱪᱮᱫᱟᱜ ᱥᱮ ᱵᱟᱝ ᱟᱵᱚᱭᱤᱡ ᱡᱟᱦᱟᱸ ᱛᱮᱦᱮᱧᱟᱜ ᱯᱨᱤᱪᱟᱨ ᱛᱟᱦᱮᱸ ᱠᱟᱱᱟ, ᱩᱱᱤᱭᱟᱜ ᱛᱷᱚᱲᱟ ᱤᱥᱩ ᱦᱩᱭ ᱠᱟᱱᱛᱮ ᱚᱱᱟ ᱫᱚᱵᱚᱱ ᱥᱛᱷᱚᱜᱤᱛᱮᱜᱼᱟ, ᱥᱮ ᱡᱩᱫᱤ ᱯᱚᱨᱮᱛᱮ ᱠᱟᱱᱮᱠᱴ ᱫᱟᱲᱮᱭᱟᱜᱼᱟ, ᱛᱟᱦᱚᱞᱮ ᱠᱷᱟᱱ ᱫᱚ ᱚᱱᱟ ᱨᱮᱵᱚᱱ ᱦᱤᱡᱩᱜᱼᱟ᱾ ᱢᱮᱱᱠᱷᱟᱱ ᱱᱤᱛᱚᱜ ᱥᱚᱢᱚᱭ ᱠᱟᱱᱟ ᱟᱵᱚᱣᱟᱜ ᱯᱨᱮᱭᱟᱨ ᱞᱟᱹᱜᱤᱫ ᱛᱮ, ᱟᱨ ᱵᱤᱥᱮᱥ ᱠᱟᱛᱮᱧ ᱱᱮᱦᱚᱨᱟᱭᱟ ᱟᱵᱚ ᱛᱟᱞᱟᱨᱮ ᱨᱮᱵᱷᱟᱨᱮᱱᱰ ᱡᱚᱱ ᱢᱩᱨᱢᱩ ᱢᱮᱱᱟᱭᱟ ᱱᱮᱯᱟᱞ ᱠᱷᱚᱱ, ᱟᱨ ᱟᱵᱚ ᱥᱟᱱᱟᱢ ᱠᱚ ᱯᱨᱮᱭᱟᱨ ᱨᱮ, ᱯᱨᱮᱭᱟᱨ ᱯᱚᱭᱮᱱᱴᱥ ᱠᱚ ᱵᱟᱠᱷᱨᱟ ᱛᱮ ᱥᱟᱱᱟᱢᱟᱜ ᱞᱟᱹᱜᱤᱫ ᱛᱮ ᱟᱵᱚᱭ ᱟᱹᱭᱩᱨ ᱵᱚᱱᱟ᱾ ᱟᱨ ᱤᱧ ᱱᱮᱦᱚᱨᱟᱭ ᱠᱟᱱᱟ, ᱟᱨ ᱱᱤᱛᱚᱜ ᱤᱧ ᱡᱤᱢᱟᱹᱭᱮᱫ ᱠᱟᱱᱟ ᱨᱮᱵᱷᱟᱨᱮᱱᱰ ᱡᱚᱱ ᱢᱩᱨᱢᱩ ᱱᱮᱯᱟᱞ ᱠᱷᱚᱱ, ᱟᱨ ᱩᱱᱤ ᱴᱷᱮᱱ ᱡᱤᱢᱟᱹᱭᱮᱫ ᱠᱟᱱᱟ᱾ ᱟᱫᱚ ᱨᱳᱦᱤᱛ, ᱟᱪᱪᱷᱟ, ᱢᱤᱫ ᱜᱷᱟᱹᱲᱤ ᱢᱟ ᱦᱮᱸ ᱥᱮ, ᱦᱮᱸ᱾ ᱨᱳᱦᱤᱛ, ᱟᱥᱚᱜ ᱠᱟᱱᱟ ᱵᱚᱱ ᱩᱱᱤ ᱥᱮᱞᱮᱫ ᱫᱟᱲᱮᱭᱟᱜᱼᱟᱭ ᱛᱮᱦᱮᱧ? ᱛᱮᱦᱮᱧ ᱯᱷᱳᱱ ᱞᱤᱫᱟᱹᱧ, ᱟᱫᱚᱭ ᱢᱮᱱ ᱠᱮᱫᱟ ᱵᱚᱞᱮ ᱱᱮᱴᱣᱟᱨᱠ ᱠᱟᱨᱚᱱ, ᱪᱮᱫ ᱠᱟᱨᱚᱱ ᱛᱮ ᱤᱥᱩ ᱦᱩᱭᱩᱜ ᱠᱟᱱ ᱛᱟᱭᱟ, ᱵᱚᱞᱮ ᱠᱟᱱᱮᱠᱴ ᱠᱟᱱᱟ, ᱜᱷᱟᱱᱮ ᱤᱬᱤᱡ, ᱪᱟᱞᱟᱜ ᱠᱟᱱᱟ ᱦᱤᱡᱩᱜ ᱠᱟᱱᱟ, ᱚᱱᱠᱟ ᱠᱤᱪᱷᱩ ᱞᱟᱹᱭ ᱠᱮᱫᱟ᱾ ᱟᱫᱚ ᱟᱹᱰᱤ ᱢᱚᱡᱽ ᱫᱚ ᱵᱟᱹᱧ ᱵᱩᱡᱷᱟᱹᱣ ᱫᱟᱲᱮᱭᱟᱫᱟ ᱪᱮᱫ ᱠᱟᱱᱟ᱾ ᱟᱫᱚ ᱡᱩᱫᱤ ᱫᱤᱠᱠᱟᱛ ᱯᱟᱲᱟᱜ ᱠᱟᱱ ᱠᱷᱟᱡ, ᱢᱤᱫ ᱵᱟᱨ ᱛᱷᱚᱴ ᱤᱧ ᱥᱮᱭᱟᱨ ᱛᱟᱵᱚᱱᱟ, ᱡᱮᱦᱮᱛᱩ ᱩᱱᱤ ᱵᱟᱭ ᱥᱮᱞᱮᱫ ᱫᱟᱲᱮ ᱠᱟᱣᱫᱟ ᱩᱱᱤᱭᱟᱜ ᱰᱤᱵᱷᱟᱭᱤᱥ ᱠᱟᱨᱚᱱ ᱛᱮ᱾ ᱟᱫᱚ ᱡᱩᱫᱤ ᱪᱮᱫ ᱞᱮᱠᱟ ᱵᱟᱝ ᱠᱷᱟᱡ, ᱤᱧ ᱢᱤᱫ ᱵᱟᱨ ᱛᱷᱚᱴ ᱤᱧ ᱥᱮᱭᱟᱨ ᱛᱟᱵᱚᱱᱟ ᱠᱚᱭ ᱡᱚᱝ ᱨᱮ ᱪᱟᱞᱟᱜ ᱞᱟᱦᱟᱨᱮ᱾ ᱦᱮᱸ, ᱵᱟᱛᱨᱟᱣ᱾ ᱴᱷᱤᱠ ᱜᱮᱭᱟ, ᱛᱚᱵᱮ ᱦᱩᱭᱩᱜ ᱜᱮᱭᱟ ᱱᱚᱝᱠᱟ ᱰᱤᱵᱷᱟᱭᱤᱥ ᱠᱚᱨᱮᱱᱟᱜ ᱥᱮ ᱱᱚᱣᱟ ᱴᱮᱠᱱᱳᱞᱚᱡᱤ ᱨᱮ ᱟᱭᱢᱟ ᱨᱚᱠᱚᱢᱟᱜ ᱱᱚᱝᱠᱟᱱ ᱡᱤᱱᱤᱥ ᱦᱩᱭ ᱫᱟᱲᱮᱭᱟᱜ ᱜᱮᱭᱟ᱾ ᱟᱫᱚ ᱚᱱᱟ ᱤᱭᱟᱹᱛᱮ ᱴᱷᱤᱠ ᱜᱮᱭᱟ, ᱢᱤᱫ ᱵᱟᱨ ᱛᱷᱚᱴ ᱤᱧ ᱥᱮᱫ ᱠᱷᱚᱱ ᱥᱮᱭᱟᱨ ᱤᱧ ᱢᱮᱱᱮᱫ ᱛᱟᱵᱚᱱᱟ᱾ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 18 ᱦᱟᱹᱴᱤᱧ ᱠᱷᱚᱱ ᱡᱩᱫᱤ ᱵᱚᱱ ᱧᱮᱞ ᱞᱮᱠᱷᱟᱱ, ᱟᱯᱮ ᱴᱷᱮᱱ ᱡᱩᱫᱤ ᱵᱟᱭᱵᱮᱞ ᱢᱮᱱᱟᱜ ᱛᱟᱵᱚᱱ ᱠᱷᱟᱡ, ᱯᱮ ᱡᱷᱤᱡ ᱫᱟᱲᱮᱭᱟᱜᱼᱟ᱾ ᱞᱩᱠ ᱮ ᱚᱞ ᱟᱠᱟᱫ ᱵᱷᱟᱹᱜᱤ ᱥᱚᱢᱵᱟᱫ 18 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱞᱟᱦᱟ ᱥᱮᱫ ᱵᱚᱱ ᱧᱮᱞᱟ᱾ ᱟᱨ ᱱᱚᱰᱮ ᱡᱩᱫᱤ ᱵᱚᱱ ᱧᱮᱞ ᱞᱮᱠᱷᱟᱡ, ᱮᱦᱚᱵ ᱨᱮᱜᱮ ᱯᱨᱚᱵᱷᱩ ᱡᱤᱥᱩ ᱢᱟᱹᱥᱤ, ᱱᱚᱰᱮ ᱤᱧᱟᱹᱜ ᱤᱭᱟᱹ ᱨᱮᱫᱚ, ᱵᱟᱭᱵᱮᱞ ᱨᱮᱫᱚ ᱴᱟᱭᱴᱮᱞ ᱮ ᱢᱮᱱᱮᱫ ᱠᱟᱱᱟ ᱠᱚᱭ ᱡᱚᱝ ᱨᱮᱭᱟᱜ ᱥᱤᱠᱷᱟᱹᱣᱱᱟ, ᱠᱚᱭ ᱡᱚᱝ ᱨᱮᱭᱟᱜ ᱪᱮᱪᱮᱫᱼᱟ᱾ ᱟᱫᱚ ᱪᱮᱞᱟ ᱠᱚ ᱥᱟᱱᱟᱢ ᱜᱷᱟᱹᱲᱤᱡ ᱠᱚ ᱠᱚᱭ ᱡᱚᱝ ᱟᱨ ᱟᱞᱚ ᱡᱮᱢᱚᱱ ᱠᱚ ᱟᱥ ᱪᱷᱩᱴᱟᱹᱜ, ᱚᱱᱟᱛᱮ ᱡᱤᱥᱩ ᱫᱚ ᱱᱚᱣᱟ ᱯᱷᱮᱱ ᱮ ᱞᱟᱹᱭᱟᱫ ᱠᱚᱣᱟ᱾ ᱮᱦᱚᱵ ᱨᱮᱜᱮ ᱱᱚᱰᱮ ᱵᱚᱱ ᱧᱮᱞᱮᱫ ᱠᱟᱱᱟ, ᱚᱞᱚᱜ ᱤᱡ ᱫᱚ ᱱᱚᱣᱟᱭ ᱢᱮᱱ ᱮᱫᱟ, ᱱᱚᱣᱟ ᱯᱷᱮᱱ ᱚᱠᱟ ᱯᱨᱚᱵᱷᱩ ᱡᱤᱥᱩ ᱢᱟᱹᱥᱤ ᱞᱟᱹᱭᱟᱫ ᱠᱚ ᱛᱟᱦᱮᱸ ᱠᱟᱱ ᱟᱡ ᱨᱮᱱ ᱪᱮᱞᱟ ᱠᱚ, ᱚᱱᱟ ᱞᱟᱹᱭ ᱨᱮᱱᱟᱝ ᱡᱚᱥ ᱟᱨ ᱢᱚᱛᱞᱚᱵ ᱫᱚ ᱱᱚᱣᱟ ᱛᱟᱦᱮᱸ ᱠᱟᱱᱟ ᱡᱮ ᱡᱮᱢᱚᱱ ᱪᱮᱞᱟ ᱠᱚ ᱟᱞᱚ ᱠᱚ ᱟᱥ ᱪᱷᱩᱴᱟᱹᱜ, ᱠᱚᱭ ᱡᱚᱝ᱾ ᱡᱩᱫᱤ ᱵᱚᱱ ᱧᱮᱞ ᱞᱮᱠᱷᱟᱡ ᱛᱮᱦᱮᱧᱟᱜ ᱫᱤᱱ ᱨᱮ ᱟᱵᱚ ᱤᱥᱟᱹᱭ ᱜᱷᱟᱨᱚᱸᱡᱽ ᱠᱚᱨᱮ, ᱤᱥᱟᱹᱭ ᱥᱚᱢᱟᱡᱽ ᱠᱚᱨᱮ, ᱤᱥᱟᱹᱭ ᱦᱚᱲ ᱠᱚ ᱛᱟᱞᱟᱨᱮ ᱠᱚᱭ ᱡᱚᱝ ᱫᱚ ᱟᱹᱰᱤ ᱛᱮᱫ ᱟᱹᱰᱤ ᱱᱮᱜᱽᱞᱮᱠᱴᱮᱰ ᱡᱤᱱᱤᱥ ᱦᱩᱭ ᱟᱠᱟᱱᱟ᱾ ᱡᱚᱛᱚᱣᱟᱜ ᱜᱮ ᱢᱚᱴᱟᱢᱩᱴᱤ ᱴᱷᱤᱠ ᱜᱮ ᱧᱮᱞᱚᱜᱼᱟ, ᱢᱮᱱᱠᱷᱟᱱ ᱠᱚᱭ ᱡᱚᱝ ᱫᱚ ᱟᱹᱰᱤ ᱛᱮᱫ ᱟᱹᱰᱤ ᱜᱮ ᱱᱟᱪᱟᱨ ᱫᱚᱥᱟ ᱨᱮ ᱢᱮᱱᱟᱜᱼᱟ᱾ ᱟᱨ ᱟᱹᱰᱤ ᱩᱛᱟᱹᱨ ᱦᱚᱲ ᱫᱚ ᱯᱟᱥᱮᱡ ᱱᱚᱣᱟ ᱤᱭᱟᱹᱛᱮ ᱛᱮᱦᱮᱧ ᱵᱟᱠᱚ ᱠᱚᱭ ᱡᱚᱝ ᱠᱟᱱᱟ, ᱪᱮᱫᱟᱜ ᱡᱮ ᱯᱟᱥᱮᱡ ᱠᱚ ᱟᱥ ᱪᱷᱩᱴᱟᱹᱣ ᱟᱠᱟᱱᱟ, ᱦᱟᱹᱴ, ᱟᱹᱰᱤ ᱩᱛᱟᱹᱨᱤᱧ ᱠᱚᱭ ᱠᱮᱫᱟ, ᱟᱭᱢᱟ ᱫᱤᱱ ᱠᱷᱚᱱ ᱤᱧ ᱠᱚᱭ ᱠᱮᱫᱟ, ᱢᱮᱱᱠᱷᱟᱱ ᱵᱟᱭ ᱟᱸᱡᱚᱢ ᱮᱫᱟ ᱯᱨᱚᱵᱷᱩ ᱫᱚ, ᱚᱱᱟᱛᱮ ᱵᱟᱹᱧ ᱠᱚᱭ ᱡᱚᱝᱟ᱾ ᱟᱨ ᱱᱚᱣᱟ ᱚᱠᱟ ᱯᱷᱮᱱ ᱠᱟᱛᱷᱟ ᱯᱨᱚᱵᱷᱩᱭ ᱞᱟᱹᱭ ᱠᱮᱫ, ᱚᱱᱟ ᱨᱮᱱᱟᱜ ᱢᱩᱪᱟᱹᱫ ᱨᱮ ᱡᱩᱫᱤ ᱵᱚᱱ ᱧᱮᱞ ᱞᱮᱠᱷᱟᱱ, ᱚᱱᱟ ᱨᱮᱱᱟᱜ ᱢᱩᱪᱟᱹᱫ ᱨᱮ ᱯᱨᱚᱵᱷᱩ ᱡᱤᱥᱩ ᱢᱟᱹᱥᱤ ᱢᱤᱫᱴᱮᱡ ᱟᱹᱰᱤ ᱛᱮᱫ ᱟᱹᱰᱤ ᱫᱟᱢᱟᱱᱟᱜ ᱠᱟᱛᱷᱟᱭ ᱨᱚᱲ ᱟᱠᱟᱫᱟ᱾ ᱱᱚᱰᱮ ᱢᱮᱱᱮᱫ ᱠᱟᱱᱟ, "ᱤᱧᱤᱧ ᱢᱮᱛᱟᱯᱮ ᱠᱟᱱᱟ", 8 ᱠᱟᱹᱞᱤ ᱨᱮ, "ᱤᱧᱤᱧ ᱢᱮᱛᱟᱯᱮ ᱠᱟᱱᱟ, ᱩᱱᱠᱩᱣᱟᱜ ᱫᱷᱚᱨᱚᱢ ᱵᱤᱪᱟᱹᱨ ᱛᱟᱠᱚ ᱞᱟᱹᱜᱤᱫ ᱩᱱᱤ ᱫᱚ ᱵᱟᱭ ᱵᱤᱞᱚᱢᱟ, ᱢᱮᱱᱠᱷᱟᱱ ᱢᱟᱱᱣᱟ ᱦᱚᱯᱚᱱᱮ ᱦᱮᱡ ᱞᱮᱱ ᱨᱮ ᱩᱱᱤ ᱫᱚ ᱪᱮᱫ ᱫᱷᱟᱹᱨᱛᱤ ᱨᱮ ᱵᱤᱥᱣᱟᱹᱥᱮ ᱧᱟᱢ ᱜᱮᱭᱟ?" ᱛᱤᱨᱮ ᱯᱨᱚᱵᱷᱩ ᱡᱤᱥᱩ ᱢᱟᱹᱥᱤ ᱦᱮᱡ ᱨᱩᱣᱟᱹᱲᱚᱜ, ᱥᱮ ᱩᱱᱨᱮ ᱢᱮᱱᱫᱟᱭ ᱵᱤᱥᱣᱟᱹᱥ ᱮ ᱧᱟᱢᱟ? ᱯᱟᱥᱮᱡ ᱱᱚᱣᱟ ᱨᱮᱱᱟᱝ ᱡᱚᱵᱟᱵ ᱫᱚ ᱠᱟᱱᱟ ᱵᱟᱭ ᱧᱟᱢᱟ᱾ ᱪᱮᱫᱟᱜ ᱵᱟᱭ ᱧᱟᱢᱟ? ᱮᱱᱛᱮ ᱢᱟᱱᱣᱟ ᱫᱚᱠᱚ ᱟᱥ ᱪᱷᱩᱴᱟᱹᱣ ᱮᱱᱟ, ᱢᱟᱱᱣᱟ ᱫᱚ ᱤᱥᱥᱚᱨ ᱥᱮᱫ ᱫᱚᱠᱚ ᱫᱮᱭᱟ ᱠᱮᱫᱟ, ᱢᱟᱱᱣᱟ ᱫᱚ ᱟᱥ ᱪᱷᱩᱴᱟᱹᱣ ᱠᱟᱛᱮ ᱤᱥᱥᱚᱨ ᱠᱚ ᱵᱟᱹᱜᱤᱭᱟᱫᱮᱭᱟ, ᱵᱟᱠᱚ ᱠᱚᱭᱮᱫᱟ᱾ ᱟᱨ ᱱᱚᱝᱠᱟᱱᱟᱜ ᱫᱚᱥᱟ ᱦᱤᱡᱩᱜᱼᱟ, ᱱᱚᱣᱟ ᱢᱮᱱ ᱠᱟᱛᱮ ᱢᱮᱱ ᱟᱠᱟᱫᱟ ᱯᱨᱚᱵᱷᱩ ᱡᱤᱥᱩ ᱢᱟᱹᱥᱤ᱾ ᱛᱤᱦᱤᱧ ᱟᱵᱚᱣᱟᱜ ᱫᱚᱥᱟ ᱡᱮᱢᱚᱱ ᱱᱚᱝᱠᱟ ᱟᱞᱚ ᱦᱩᱭᱩᱜ, ᱛᱤᱦᱤᱧ ᱟᱵᱚᱣᱟᱜ ᱫᱚᱥᱟ ᱡᱮᱢᱚᱱ ᱟᱞᱚ ᱦᱩᱭᱩᱜ ᱡᱮ ᱟᱵᱚ ᱫᱚᱵᱚᱱ ᱟᱥ ᱪᱷᱩᱴᱟᱹᱣ ᱟᱠᱟᱱ᱾ ᱛᱤᱦᱤᱧ ᱟᱵᱚᱣᱟᱜ ᱱᱚᱝᱠᱟ ᱫᱚᱥᱟ ᱟᱞᱚ ᱦᱩᱭᱩᱜ ᱡᱮᱢᱚᱱ ᱟᱵᱚ ᱛᱟᱞᱟᱨᱮ ᱤᱥᱥᱚᱨ ᱵᱤᱥᱣᱟᱹᱥ ᱵᱟᱭ ᱧᱟᱢ᱾ ᱵᱤᱥᱣᱟᱹᱥ ᱟᱨ ᱠᱚᱭ ᱡᱚᱝ, ᱱᱚᱣᱟ ᱵᱟᱨᱭᱟ ᱫᱚ ᱟᱹᱰᱤ ᱛᱮᱫ, ᱱᱚᱣᱟ ᱵᱟᱱᱟᱨ ᱫᱚ ᱚᱱᱟᱨᱮ ᱢᱤᱫᱴᱮᱡ ᱟᱹᱰᱤ ᱠᱟᱱᱮᱠᱥᱚᱱ ᱢᱮᱱᱟᱜᱼᱟ, ᱢᱤᱫᱴᱮᱡ ᱡᱚᱯᱲᱟᱣ ᱢᱮᱱᱟᱜᱼᱟ᱾ ᱢᱤᱫᱴᱮᱱ ᱦᱚᱲ ᱛᱚᱵᱮ ᱟᱹᱱᱤᱡ ᱜᱮ ᱠᱚᱭ ᱡᱚᱝ ᱫᱟᱲᱮᱭᱟᱜᱼᱟ ᱛᱤᱨᱮ ᱩᱱᱤ ᱫᱚ ᱵᱤᱥᱣᱟᱹᱥ ᱛᱟᱦᱮᱱ ᱛᱟᱭ, ᱛᱤᱨᱮ ᱩᱱᱤ ᱫᱚ ᱵᱤᱥᱣᱟᱹᱥ ᱛᱟᱦᱮᱱ ᱛᱟᱭ᱾ 1 ᱢᱤᱱᱤᱴ᱾ ᱨᱮᱠᱚᱨᱰ, ᱡᱟᱦᱟᱸᱭ ᱨᱮᱠᱚᱨᱰ ᱫᱟᱯ ᱥᱮ ᱪᱮᱫ? ᱨᱳᱦᱤᱛ, ᱨᱮᱠᱚᱨᱰᱚᱜ ᱠᱟᱱᱟ? ᱨᱮᱠᱚᱨᱰ ᱫᱚ ᱵᱷᱚᱭᱮᱥ ᱵᱚᱞᱚᱜ ᱠᱟᱱᱟ᱾ ᱵᱟᱝ᱾ ᱳᱠᱮ, ᱵᱟᱝ᱾ ᱳᱠᱮ, ᱥᱳ ᱥᱚᱨᱤ᱾ ᱛᱚᱵᱮ ᱱᱚᱰᱮ ᱤᱧ ᱢᱮᱱᱮᱫ ᱛᱟᱦᱮᱸ ᱠᱟᱱᱟ ᱡᱮ ᱵᱤᱥᱣᱟᱹᱥ ᱟᱨ ᱠᱚᱭᱡᱚᱝ ᱨᱮᱫᱚ ᱰᱟᱭᱨᱮᱠᱴ ᱢᱤᱫᱴᱮᱡ ᱠᱟᱱᱮᱠᱥᱚᱱ ᱢᱮᱱᱟᱜᱼᱟ᱾ ᱢᱤᱫᱴᱮᱱ ᱦᱚᱲ ᱛᱚᱵᱮ ᱟᱹᱱᱤᱡ ᱜᱮ ᱠᱚᱭᱡᱚᱝ ᱨᱮ ᱦᱤᱡᱩᱜᱼᱟ, ᱛᱤᱨᱮ ᱩᱱᱤ ᱴᱷᱮᱡ ᱵᱤᱥᱣᱟᱹᱥ ᱛᱟᱦᱮᱱ᱾ ᱵᱤᱥᱣᱟᱹᱥ ᱵᱟᱝ ᱛᱟᱦᱮᱱ, ᱛᱚᱵᱮ ᱠᱚᱭᱡᱚᱝ ᱨᱮ ᱵᱟᱭ ᱦᱤᱡᱩᱜᱼᱟ᱾ ᱛᱮᱦᱮᱧ ᱟᱹᱰᱤ ᱩᱛᱟᱹᱨ ᱦᱚᱲ ᱡᱩᱫᱤ ᱠᱚᱭᱡᱚᱝ ᱨᱮ ᱵᱟᱵᱚᱱ ᱦᱤᱡᱩᱜ ᱠᱟᱱ, ᱚᱱᱟ ᱨᱮᱱᱟᱜ ᱢᱟᱱᱮ ᱜᱮ ᱠᱟᱱᱟ ᱵᱤᱥᱣᱟᱹᱥ ᱵᱟᱹᱱᱩᱜᱼᱟ ᱥᱮᱵᱚᱱ ᱟᱥ ᱪᱷᱩᱴᱟᱹᱣ ᱟᱠᱟᱱᱟ᱾ ᱛᱚᱵᱮ ᱱᱚᱣᱟ ᱟᱥ ᱪᱷᱩᱴᱟᱹᱣ ᱫᱚᱥᱟ ᱨᱮ ᱪᱮᱫ ᱞᱮᱠᱟᱛᱮ ᱟᱵᱚᱣᱟᱜ ᱟᱥ ᱵᱚᱱ ᱫᱚᱦᱚᱭ, ᱚᱱᱟ ᱞᱟᱹᱜᱤᱫ ᱯᱨᱚᱵᱷᱩ ᱱᱚᱰᱮ ᱢᱤᱫᱴᱮᱡ ᱯᱷᱮᱱ ᱮ ᱞᱟᱹᱭᱫᱟ᱾ ᱥᱮ ᱱᱚᱣᱟ ᱢᱮᱱ ᱨᱮᱱᱟᱜ ᱢᱚᱛᱞᱚᱵ ᱫᱚ ᱱᱚᱣᱟᱭ ᱢᱮᱱ ᱦᱚᱪᱚᱭᱮᱫᱟ, ᱦᱩᱭ ᱫᱟᱲᱮᱭᱟᱜᱼᱟ ᱟᱯᱮᱭᱟᱜ ᱱᱚᱝᱠᱟᱱ ᱫᱚᱥᱟ ᱦᱩᱭᱩᱜᱼᱟ, ᱱᱚᱝᱠᱟᱱ ᱥᱚᱢᱚᱭ ᱦᱤᱡᱩᱜᱼᱟ ᱛᱤᱨᱮᱯᱮ ᱟᱥ ᱪᱷᱩᱴᱟᱹᱜᱼᱟ, ᱢᱮᱱᱠᱷᱟᱱ ᱤᱧ ᱢᱮᱛᱟ ᱯᱮ ᱠᱟᱱᱟ, ᱟᱞᱚ ᱯᱮ ᱟᱥ ᱪᱷᱩᱴᱟᱹᱜᱼᱟ᱾ ᱛᱮᱦᱮᱧ ᱡᱩᱫᱤ ᱵᱚᱱ ᱟᱥ ᱪᱷᱩᱴᱟᱹᱣ ᱟᱠᱟᱱ, ᱛᱮᱦᱮᱧᱟᱜ ᱱᱚᱣᱟ ᱥᱚᱥᱛᱚᱨ ᱨᱮᱭᱟᱜ ᱠᱟᱛᱷᱟ ᱛᱮ ᱱᱚᱣᱟ ᱩᱥᱠᱩᱨ ᱵᱚᱱᱤᱧ ᱢᱮᱱ ᱮᱫᱟ ᱡᱮ ᱟᱞᱚ ᱡᱮᱢᱚᱱ ᱵᱚᱱ ᱟᱥ ᱪᱷᱩᱴᱟᱹᱜ, ᱠᱚᱭᱡᱚᱝ ᱨᱮ ᱥᱚᱢᱚᱭ ᱵᱚᱱ ᱮᱢ᱾ ᱟᱹᱰᱤ ᱟᱭᱢᱟ ᱥᱟᱨᱦᱟᱣ, ᱛᱮᱦᱮᱧ ᱱᱚᱰᱮ ᱯᱮ ᱥᱮᱞᱮᱫ ᱟᱠᱟᱱ ᱛᱟᱵᱚᱱᱟ, ᱡᱩᱫᱟᱹ ᱡᱩᱫᱟᱹ ᱡᱟᱭᱜᱟ ᱠᱷᱚᱱ ᱵᱚᱱ ᱥᱮᱞᱮᱫ ᱟᱠᱟᱱᱟ ᱠᱚᱭᱡᱚᱝ ᱞᱟᱹᱜᱤᱫ᱾ ᱱᱚᱰᱮ ᱵᱚᱱ ᱥᱮᱞᱮᱫ ᱟᱠᱟᱱ ᱨᱮᱱᱟᱜ ᱢᱟᱱᱮ ᱜᱮ ᱱᱚᱣᱟ ᱠᱟᱱᱟ, ᱟᱵᱚ ᱯᱟᱹᱛᱭᱟᱹᱣ ᱢᱮᱱᱟᱜ ᱛᱟᱵᱚᱱᱟ ᱤᱥᱥᱚᱨ ᱨᱮ, ᱡᱮ ᱩᱱᱤ ᱫᱚᱭ ᱟᱵᱚᱣᱟᱜ ᱠᱚᱭᱡᱚᱝ ᱮ ᱟᱸᱡᱚᱢᱟ᱾ ᱟᱨ ᱱᱚᱰᱮ ᱚᱱᱟᱜᱮ ᱢᱤᱫ ᱫᱚᱢ ᱟᱨᱦᱚᱸᱭ ᱜᱚᱜ ᱫᱚᱦᱲᱟ ᱟᱵᱚᱱ ᱠᱟᱱᱟ ᱯᱨᱚᱵᱷᱩ ᱡᱤᱥᱩ ᱢᱟᱹᱥᱤ, ᱡᱮ ᱩᱱᱤ ᱫᱚ ᱟᱵᱚᱣᱟᱜ ᱠᱚᱭᱮ ᱟᱸᱡᱚᱢᱟ᱾ ᱟᱞᱚᱵᱚᱱ ᱟᱥ ᱪᱷᱩᱴᱟᱹᱜ ᱢᱟ᱾ ᱫᱚᱥᱟᱨ ᱠᱟᱹᱞᱤ ᱠᱷᱚᱡ, ᱥᱮ ᱯᱟᱹᱦᱤᱞ ᱠᱟᱹᱞᱤ ᱨᱮᱱᱟᱝ ᱜᱮ ᱫᱚᱥᱟᱨ ᱵᱷᱟᱜᱽ ᱠᱷᱚᱡ ᱞᱟᱦᱟ ᱥᱮᱫ ᱤᱧ ᱯᱟᱲᱦᱟᱣ ᱮᱫᱟ᱾ ᱢᱤᱫ ᱱᱟᱝᱜᱽᱨᱟᱦᱟ ᱨᱮ ᱢᱤᱫᱴᱮᱱ ᱦᱟᱹᱠᱤᱢᱮ ᱛᱟᱦᱮᱸ ᱠᱟᱱᱟ᱾ ᱱᱚᱣᱟ ᱫᱚ ᱢᱤᱫᱴᱮᱡ ᱯᱷᱮᱱ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱞᱟᱹᱭ ᱟᱠᱚ ᱠᱟᱱᱟ᱾ ᱩᱱᱤ ᱫᱚ ᱤᱥᱥᱚᱨ ᱵᱟᱭ ᱵᱚᱛᱚᱨᱟᱭ ᱠᱟᱱ ᱛᱟᱦᱮᱸ ᱠᱟᱱᱟ ᱟᱨ ᱦᱚᱲ ᱠᱚᱦᱚᱸ ᱵᱟᱭ ᱢᱚᱱᱮ ᱟᱠᱚ ᱠᱟᱱ ᱛᱟᱦᱮᱸ ᱠᱟᱱᱟ᱾ ᱚᱱᱟ ᱱᱟᱝᱜᱽᱨᱟᱦᱟ ᱨᱮ ᱢᱤᱫᱴᱮᱡ ᱨᱟᱺᱰᱤ ᱢᱟᱹᱭᱡᱤᱣᱮ ᱛᱟᱦᱮᱸ ᱠᱟᱱᱟ᱾ ᱩᱱᱤ ᱫᱚ ᱜᱷᱟᱱᱮ ᱜᱷᱟᱹᱲᱤ ᱦᱮᱡ ᱠᱟᱛᱮᱭᱮ ᱢᱮᱛᱟᱭ ᱠᱟᱱ ᱛᱟᱦᱮᱸ ᱠᱟᱱᱟ, "ᱫᱮ, ᱦᱚᱠ ᱨᱮᱭᱟᱜ ᱵᱤᱪᱟᱹᱨ ᱪᱷᱤᱸᱰᱟᱹᱣ ᱠᱟᱹᱛᱤᱧ ᱢᱮ᱾" ᱱᱚᱰᱮ ᱵᱚᱱ ᱧᱮᱞ ᱮᱫᱟ ᱢᱤᱫᱴᱮᱱ ᱦᱟᱹᱠᱤᱢ ᱢᱮᱱᱟᱭᱟ, ᱡᱟᱦᱟᱸᱭ ᱴᱷᱮᱱ ᱫᱚ ᱱᱩᱭ ᱨᱟᱺᱰᱤ ᱢᱟᱹᱭᱡᱤᱣᱮ ᱦᱤᱡᱩᱜ ᱠᱟᱱ ᱛᱟᱦᱮᱸ ᱠᱟᱱᱟ, ᱢᱤᱫᱴᱮᱡ ᱱᱮᱭᱟᱭᱮ ᱠᱷᱚᱡᱚᱜ ᱠᱟᱱ ᱛᱟᱦᱮᱸ ᱠᱟᱱᱟ, ᱢᱤᱫᱴᱮᱡ ᱵᱤᱪᱟᱹᱨᱮ ᱠᱷᱚᱡᱚᱜ ᱠᱟᱱ ᱛᱟᱦᱮᱸ ᱠᱟᱱᱟ᱾ ᱢᱮᱱᱠᱷᱟᱱ 4 ᱠᱟᱹᱞᱤ ᱨᱮ, ᱢᱮᱱᱠᱷᱟᱱ ᱦᱟᱹᱠᱤᱢ ᱫᱚ ᱛᱷᱚᱲᱟ ᱫᱤᱱ ᱦᱟᱹᱵᱤᱡ ᱪᱮᱫ ᱜᱮ ᱵᱟᱭ ᱪᱮᱠᱟᱣᱟᱫᱮᱭᱟ᱾ ᱪᱮᱫ ᱜᱮ ᱵᱟᱭ ᱪᱮᱠᱟᱣᱟᱫᱮᱭᱟ᱾ ᱮᱦᱚᱵ ᱨᱮᱜᱮ ᱵᱚᱱ ᱵᱟᱰᱟᱭᱟ, ᱩᱱᱤ ᱦᱟᱹᱠᱤᱢ ᱫᱚ ᱢᱚᱡᱽ ᱦᱟᱹᱠᱤᱢ ᱦᱚᱸ ᱵᱟᱭ ᱛᱟᱦᱮᱸ ᱠᱟᱱᱟ, ᱵᱟᱹᱲᱤᱡ ᱦᱟᱹᱠᱤᱢᱮ ᱛᱟᱦᱮᱸ ᱠᱟᱱᱟ᱾ ᱟᱨ ᱚᱱᱟ ᱛᱮᱜᱮ ᱯᱟᱥᱮᱡ ᱱᱚᱰᱮ ᱩᱱᱤ ᱪᱮᱫ ᱦᱚᱸ ᱵᱟᱭ ᱪᱮᱠᱟᱣᱟᱫᱮᱭᱟ᱾ ᱟᱫᱚ ᱢᱩᱪᱟᱹᱫ ᱨᱮ ᱢᱚᱱᱮ ᱢᱚᱱᱮ ᱛᱮ ᱢᱮᱱ ᱠᱮᱫᱟ, ᱤᱧ ᱫᱚ ᱤᱥᱥᱚᱨ ᱵᱟᱹᱧ ᱵᱚᱛᱚᱨᱟᱭ ᱠᱟᱱ ᱨᱮᱦᱚᱸ ᱟᱨ ᱢᱟᱱᱣᱟ ᱠᱚ ᱵᱟᱹᱧ ᱢᱚᱱᱮᱭᱟᱠᱚ ᱠᱟᱱ ᱨᱮᱦᱚᱸ, ᱮᱱ ᱨᱮᱦᱚᱸ ᱱᱩᱭ ᱨᱟᱺᱰᱤ ᱢᱟᱹᱭᱡᱤᱣ ᱫᱚᱭ ᱟᱹᱲᱤᱥ ᱤᱫᱤᱧ ᱛᱮ ᱦᱚᱠ ᱨᱮᱭᱟᱜ ᱤᱧ ᱵᱤᱪᱟᱹᱨ ᱠᱟᱛᱟᱭᱟ᱾ ᱟᱨ ᱵᱟᱝᱠᱷᱟᱱ ᱜᱷᱟᱱᱮ ᱜᱷᱟᱹᱲᱤᱡ ᱦᱮᱡ ᱠᱟᱛᱮ ᱟᱹᱲᱤᱥ ᱪᱟᱵᱟᱭᱤᱧᱟᱹ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱱᱚᱣᱟ ᱫᱚ ᱢᱤᱫᱴᱮᱱ ᱯᱷᱮᱱ ᱠᱟᱛᱷᱟᱭ ᱞᱟᱹᱭ ᱟᱠᱚ ᱠᱟᱱᱟ᱾ ᱟᱨ ᱱᱚᱣᱟ ᱯᱷᱮᱱ ᱨᱮᱱᱟᱜ ᱢᱟᱱᱮ ᱜᱮ ᱱᱚᱣᱟ ᱠᱟᱱᱟ ᱡᱮ ᱱᱩᱭ ᱢᱤᱫᱴᱮᱱ ᱦᱚᱲ ᱡᱟᱦᱟᱸᱭ ᱫᱚ ᱢᱤᱫᱴᱮᱱ ᱵᱮᱦᱩᱠ ᱦᱚᱲᱮ ᱛᱟᱦᱮᱸ ᱠᱟᱱᱟ, ᱢᱤᱫᱴᱮᱱ ᱵᱟᱹᱲᱤᱡ ᱦᱚᱲᱮ ᱛᱟᱦᱮᱸ ᱠᱟᱱᱟ, ᱦᱟᱹᱠᱤᱢᱮ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱩᱱᱤ ᱫᱚ ᱵᱮᱦᱩᱠ ᱦᱚᱲᱮ ᱛᱟᱦᱮᱸ ᱠᱟᱱᱟ, ᱵᱟᱹᱲᱤᱡ ᱦᱚᱲᱮ ᱛᱟᱦᱮᱸ ᱠᱟᱱᱟ᱾ ᱢᱮᱱᱠᱷᱟᱱ ᱱᱩᱭ ᱨᱟᱺᱰᱤ ᱢᱟᱹᱭᱡᱤᱣ ᱮᱠᱮᱱ ᱱᱤᱭᱟᱹ ᱠᱟᱨᱚᱱ ᱛᱮ ᱩᱱᱤ ᱦᱚᱠᱮ ᱮᱢᱟ ᱫᱮᱭᱟ᱾ ᱮᱱᱛᱮ ᱩᱱᱤ ᱫᱚ ᱜᱷᱟᱹᱲᱤ ᱜᱷᱟᱹᱲᱤ ᱵᱟᱨ ᱵᱟᱨ ᱮ ᱦᱮᱡ ᱮᱱᱟ, ᱵᱤᱱᱟᱹ ᱟᱹᱲᱤᱥ ᱠᱟᱛᱮ ᱦᱮᱡ ᱮᱱᱟ᱾ ᱟᱨ ᱱᱚᱰᱮ ᱵᱚᱱ ᱧᱮᱞ ᱮᱫᱟ, ᱡᱟᱦᱟᱸᱭ ᱯᱨᱚᱵᱷᱩ ᱡᱤᱥᱩ ᱢᱟᱹᱥᱤ ᱢᱤᱫᱴᱮᱡ ᱠᱮᱨᱮᱠᱴᱟᱨ ᱚᱠᱚᱭᱮ ᱮᱢ ᱟᱠᱟᱫ ᱵᱚᱱ, ᱩᱱᱤ ᱫᱚ ᱨᱟᱺᱰᱤ ᱢᱟᱹᱭᱡᱤᱣ, ᱩᱱᱤ ᱨᱮᱱ ᱫᱚ ᱵᱟᱵᱟ ᱦᱚᱲ ᱵᱟᱹᱱᱩᱭᱟ᱾ ᱩᱱᱤᱭᱟᱜ ᱫᱚᱥᱟ ᱫᱚ ᱯᱟᱥᱮᱡ ᱵᱟᱹᱲᱤᱡ ᱜᱮᱭᱟ᱾ ᱟᱨ ᱩᱱᱤᱭᱟᱜ ᱫᱚᱥᱟ ᱫᱚ ᱯᱟᱥᱮᱡ ᱱᱚᱝᱠᱟ ᱛᱟᱦᱮᱸ ᱠᱟᱱᱟ ᱡᱮ ᱩᱱᱤ ᱫᱚ ᱵᱟᱨ ᱵᱟᱨ ᱠᱟᱛᱮ ᱦᱤᱡᱩᱜ ᱞᱟᱹᱜᱤᱫ ᱮ ᱢᱚᱡᱽᱵᱩᱨ ᱟᱠᱟᱱ ᱛᱟᱦᱮᱸ ᱠᱟᱱᱟ᱾ ᱟᱨ ᱚᱱᱟᱛᱮ ᱵᱟᱨ ᱵᱟᱨ ᱮ ᱦᱤᱡᱩᱜ ᱠᱟᱱ ᱛᱟᱦᱮᱸ ᱠᱟᱱᱟ᱾ ᱟᱨ ᱢᱩᱪᱟᱹᱫ ᱨᱮᱵᱚᱱ ᱧᱮᱞ ᱠᱮᱫᱟ, ᱥᱟᱹᱨᱤᱜᱮ ᱩᱱᱤ ᱵᱟᱨ ᱵᱟᱨ ᱮ ᱦᱤᱡᱩᱜ ᱠᱟᱱ ᱠᱟᱨᱚᱱ ᱛᱮ ᱪᱮᱫ ᱪᱤᱠᱟᱭᱮᱱᱟ? ᱱᱩᱭ ᱦᱟᱹᱠᱤᱢ ᱫᱚ ᱩᱱᱤ ᱦᱚᱠ ᱮ ᱮᱢᱟᱫᱮᱭᱟ, ᱵᱤᱪᱟᱹᱨ ᱠᱟᱜ ᱛᱟᱭᱟ᱾ ᱱᱚᱣᱟ ᱛᱟᱭᱚᱢ ᱯᱨᱚᱵᱷᱩ ᱫᱚ ᱟᱨᱦᱚᱸᱭ ᱢᱮᱱ ᱠᱮᱫᱟ, ᱩᱱᱤ ᱵᱮᱫᱷᱚᱨᱚᱢ ᱵᱤᱪᱟᱹᱨᱤ ᱪᱮᱫ ᱮ ᱢᱮᱱ ᱠᱮᱫᱟ, ᱚᱱᱟ ᱵᱟᱲᱮ ᱦᱩᱫᱤᱥ ᱡᱚᱝ ᱯᱮ᱾ ᱩᱱᱤ ᱪᱮᱫ ᱮ ᱢᱮᱱ ᱠᱮᱫᱟ, ᱚᱱᱟ ᱵᱟᱲᱮ ᱦᱩᱫᱤᱥ ᱡᱚᱝ ᱯᱮ᱾ ᱮᱸᱰᱮᱠᱷᱟᱱ ᱚᱠᱚᱭ ᱥᱤᱧ ᱧᱤᱫᱟᱹ ᱤᱥᱥᱚᱨ ᱠᱚ ᱦᱚᱦᱚᱣᱟᱭ ᱠᱟᱱ, ᱩᱱᱠᱩ ᱵᱟᱪᱷᱟᱣ ᱟᱠᱟᱱ ᱟᱡ ᱨᱮᱱ ᱦᱚᱲ ᱠᱚ ᱞᱟᱹᱜᱤᱫ ᱤᱥᱥᱚᱨ ᱫᱚ ᱪᱮᱫ ᱫᱷᱚᱨᱚᱢ ᱨᱮᱭᱟᱜ ᱵᱟᱭ ᱵᱤᱪᱟᱹᱨᱟ? ᱱᱚᱰᱮ ᱫᱚ ᱯᱨᱚᱵᱷᱩ ᱡᱤᱥᱩ ᱢᱟᱹᱥᱤ ᱢᱤᱫᱴᱮᱡ ᱮ ᱠᱚᱢᱯᱮᱭᱟᱨ ᱟᱠᱟᱫᱟ, ᱢᱤᱫᱴᱮᱡ ᱮ ᱛᱩᱞᱱᱟ ᱟᱠᱟᱫᱟ, ᱢᱤᱫᱴᱮᱡ ᱫᱷᱚᱨᱚᱢ ᱤᱥᱥᱚᱨ ᱟᱨ ᱢᱤᱫᱴᱮᱡ ᱵᱮᱫᱷᱚᱨᱚᱢ ᱦᱟᱹᱠᱤᱢ᱾ ᱢᱮᱱᱫᱟ, ᱱᱩᱭ ᱡᱩᱫᱤ ᱵᱮᱫᱷᱚᱨᱚᱢ ᱦᱟᱹᱠᱤᱢ ᱡᱩᱫᱤ ᱵᱟᱨ ᱵᱟᱨ ᱢᱤᱫᱴᱮᱱ ᱦᱚᱲᱮ ᱦᱮᱡ ᱮᱱ ᱠᱟᱨᱚᱱ ᱛᱮ ᱡᱩᱫᱤ ᱩᱱᱤ ᱵᱤᱪᱟᱹᱨᱟᱭ ᱠᱟᱱ, ᱩᱱᱤ ᱡᱩᱫᱤ ᱦᱚᱠ ᱮ ᱮᱢᱟᱭ ᱠᱟᱱ, ᱩᱱᱤᱭᱟᱜ ᱮ ᱟᱸᱡᱚᱢᱮᱫ ᱠᱟᱱ ᱠᱷᱟᱱ, ᱛᱚᱵᱮ ᱟᱯᱮ ᱨᱮᱱ ᱯᱨᱚᱵᱷᱩ, ᱡᱟᱦᱟᱸᱭ ᱫᱚᱭ ᱫᱷᱚᱨᱚᱢ ᱤᱥᱥᱚᱨ ᱠᱟᱱ, ᱡᱟᱦᱟᱸᱭ ᱫᱚᱭ ᱵᱷᱟᱹᱜᱤ ᱤᱥᱥᱚᱨ ᱠᱟᱱ, ᱩᱱᱤ ᱫᱚ ᱪᱮᱠᱟ ᱵᱟᱭ ᱟᱸᱡᱚᱢᱟ? ᱫᱷᱚᱨᱚᱢ ᱨᱮᱭᱟᱜ ᱵᱟᱭ ᱵᱤᱪᱟᱹᱨᱟ? ᱩᱱᱤ ᱫᱚ ᱪᱮᱫ ᱚᱱᱟ ᱚᱱᱠᱟᱭ ᱞᱟᱹᱜᱤᱫ ᱮ ᱵᱤᱞᱚᱢᱟ? ᱚᱱᱟ ᱨᱮᱱᱟᱜ ᱡᱚᱵᱟᱵ ᱫᱚ ᱪᱮᱫ ᱠᱟᱱᱟ? ᱵᱟᱝ᱾ ᱢᱤᱫ ᱨᱚᱠᱚᱢ ᱛᱮ ᱱᱚᱰᱮ ᱵᱟᱨᱭᱟ ᱡᱤᱱᱤᱥ ᱤᱧ ᱫᱚ ᱦᱟᱭᱞᱟᱭᱤᱴ ᱤᱧ ᱢᱮᱱ ᱮᱫᱟ᱾ ᱢᱤᱫᱴᱮᱱ ᱡᱤᱱᱤᱥ ᱫᱚ ᱱᱚᱣᱟ ᱦᱟᱭᱞᱟᱭᱤᱴ ᱤᱧ ᱢᱮᱱ ᱮᱫᱟ ᱡᱮ ᱠᱚᱭ ᱡᱚᱝ ᱨᱮᱵᱚᱱ ᱟᱥ ᱪᱷᱩᱴᱟᱹᱣ ᱫᱟᱲᱮᱭᱟᱜᱼᱟ᱾ ᱟᱨ ᱚᱱᱟ ᱨᱮᱱᱟᱜ ᱠᱟᱨᱚᱱ ᱢᱮᱱᱟᱜᱼᱟ᱾ ᱟᱨ ᱱᱚᱝᱠᱟᱱ ᱥᱛᱷᱤᱛᱤ ᱡᱟᱱᱟᱢᱚᱜᱼᱟ, ᱚᱱᱟ ᱫᱚ ᱯᱨᱚᱵᱷᱩ ᱦᱚᱸᱭ ᱵᱟᱰᱟᱭ ᱠᱟᱱ ᱛᱟᱦᱮᱸᱜᱼᱟ᱾ ᱟᱨ ᱚᱱᱟ ᱨᱮᱱᱟᱜ ᱪᱮᱫ ᱠᱚ ᱠᱟᱨᱚᱱ ᱦᱩᱭ ᱫᱟᱲᱮᱭᱟᱜᱼᱟ, ᱚᱦᱚ ᱵᱚᱱ ᱢᱮᱱ ᱠᱮᱭᱟ᱾ ᱫᱟᱱᱤᱭᱮᱞᱟᱜ ᱠᱚᱭ ᱡᱚᱝ ᱫᱚ 21 ᱫᱤᱱ ᱫᱷᱟᱹᱵᱤᱡ ᱵᱤᱞᱚᱢ ᱮᱱᱟ᱾ ᱪᱮᱫᱟᱜ ᱵᱤᱞᱚᱢ ᱮᱱᱟ? ᱮᱱᱛᱮ ᱥᱚᱭᱛᱟᱱ ᱫᱚ ᱚᱱᱟᱭ ᱨᱚᱠᱟᱣ ᱫᱚᱦᱚ ᱟᱠᱟᱫ ᱛᱟᱦᱮᱸ ᱠᱟᱱᱟ᱾ ᱟᱭᱢᱟ ᱠᱟᱨᱚᱱ ᱛᱮ ᱟᱵᱚᱣᱟᱜ ᱠᱚᱭ ᱡᱚᱝ ᱨᱚᱠᱟᱣ ᱫᱟᱲᱮᱭᱟᱜᱼᱟ, ᱟᱭᱢᱟ ᱠᱟᱨᱚᱱ ᱛᱮ ᱯᱟᱥᱮᱡ ᱛᱷᱚᱲᱟ ᱵᱤᱞᱚᱢ ᱫᱟᱲᱮᱭᱟᱜᱼᱟ, ᱟᱭᱢᱟ ᱠᱟᱨᱚᱱ ᱛᱮ ᱢᱤᱫ ᱵᱟᱨᱟᱜ ᱱᱚᱝᱠᱟ ᱦᱚᱸ ᱯᱟᱥᱮᱡ ᱠᱚᱭ ᱡᱚᱝ ᱛᱟᱦᱮᱱᱟ, ᱚᱠᱟ ᱫᱚ ᱤᱥᱥᱚᱨᱮ ᱢᱮᱱᱟ, "ᱵᱟᱝ, ᱱᱚᱣᱟ ᱫᱚ ᱱᱳ, ᱱᱳ ᱨᱮ ᱡᱚᱵᱟᱵ ᱛᱟᱦᱮᱱᱟ᱾" ᱯᱟᱣᱩᱞᱮ ᱠᱚᱭ ᱞᱮᱫᱟ, ᱯᱟᱣᱞᱩᱥ ᱩᱱᱤ ᱠᱚᱭ ᱞᱮᱫᱟ ᱡᱮ ᱱᱚᱣᱟ, ᱚᱦᱚᱧ ᱢᱮᱱ ᱠᱮᱭᱟ ᱥᱟᱱᱛᱟᱞᱤ ᱛᱮ ᱮᱠᱡᱮᱠᱴᱞᱤ ᱪᱮᱫ ᱢᱮᱱᱟᱜᱼᱟ, ᱢᱤᱫᱴᱮᱱ ᱡᱟᱹᱱᱩᱢ, ᱢᱤᱫᱴᱮᱱ ᱚᱠᱟ ᱩᱱᱤ ᱨᱮ ᱢᱤᱫᱴᱮᱱ, ᱚᱦᱚᱧ ᱢᱮᱱ ᱠᱮᱭᱟ ᱚᱱᱟ ᱥᱟᱱᱛᱟᱞᱤ ᱵᱟᱭᱵᱮᱞ ᱨᱮ ᱪᱮᱫ ᱮ ᱢᱮᱱᱮᱫ ᱠᱟᱱᱟ, ᱛᱷᱚᱨᱱ ᱤᱝᱞᱤᱥ ᱛᱮᱭ ᱢᱮᱱ ᱮᱫᱟ, ᱛᱷᱚᱨᱱ, ᱢᱤᱫᱴᱮᱱ ᱡᱟᱹᱱᱩᱢ ᱛᱮ ᱢᱤᱫᱴᱮᱱ ᱨᱚᱜ ᱟᱠᱟᱱ ᱛᱟᱦᱮᱸ ᱞᱮᱠᱟ᱾ ᱤᱥᱥᱚᱨ ᱵᱟᱵᱟᱭ ᱠᱚᱭ ᱠᱮᱫᱮᱭᱟ ᱡᱮᱢᱚᱱ ᱚᱱᱟ ᱠᱷᱚᱱ ᱪᱷᱟᱰᱟᱣ ᱮ᱾ ᱢᱮᱱᱠᱷᱟᱱ ᱢᱮᱱ ᱠᱮᱫᱟ, "ᱤᱧᱟᱹᱜ, my grace is sufficient for you, ᱤᱧᱟᱹᱜ ᱫᱟᱭᱟ ᱜᱮ ᱟᱢ ᱞᱟᱹᱜᱤᱫ ᱫᱚ ᱠᱟᱯᱷᱤ ᱠᱟᱱᱟ᱾" ᱟᱭᱢᱟ ᱥᱚᱢᱚᱭ ᱫᱚ ᱯᱟᱥᱮᱡ ᱤᱥᱥᱚᱨ ᱵᱟᱵᱟ ᱡᱚᱵᱟᱵ ᱵᱟᱝ ᱨᱮ ᱮᱢᱟ, ᱢᱮᱱᱟᱭ, "ᱱᱳ, ᱵᱟᱝ᱾" ᱮᱱᱛᱮ ᱢᱤᱫ ᱵᱟᱨᱟᱜ ᱡᱤᱱᱤᱥ ᱫᱚ ᱯᱟᱥᱮᱡ ᱟᱵᱚ ᱞᱟᱹᱜᱤᱫ ᱢᱚᱡᱽ ᱵᱟᱝ ᱦᱩᱭᱩᱜ᱾ ᱟᱫᱚ ᱱᱚᱝᱠᱟ ᱡᱮ ᱥᱚᱢᱚᱭ ᱨᱮ ᱚᱠᱟ ᱫᱚ ᱟᱹᱰᱤ ᱟᱭᱢᱟ ᱥᱚᱢᱚᱭ ᱫᱚ ᱟᱵᱚ ᱵᱚᱱ ᱟᱥ ᱪᱷᱩᱴᱟᱹᱣ ᱫᱟᱲᱮᱭᱟᱜᱼᱟ, ᱟᱹᱰᱤ ᱟᱭᱢᱟ ᱥᱚᱢᱚᱭ ᱫᱚ ᱟᱵᱚᱣᱟᱜ ᱵᱤᱥᱣᱟᱹᱥ ᱠᱚᱢᱡᱳᱨ ᱦᱩᱭ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱱᱚᱣᱟ ᱩᱥᱠᱩᱨ ᱠᱟᱛᱷᱟ ᱛᱮ ᱱᱚᱣᱟᱧ ᱩᱥᱠᱩᱨᱮᱫ ᱵᱚᱱᱟ ᱡᱮ ᱟᱞᱚᱵᱚᱱ ᱟᱥ ᱪᱷᱩᱴᱟᱹᱜ ᱢᱟ᱾ ᱠᱚᱭ ᱡᱚᱝ ᱨᱮ ᱡᱟᱢᱟᱲ ᱟᱠᱟᱭ ᱵᱚᱱ ᱛᱟᱦᱮᱱ᱾ ᱱᱚᱝᱠᱟᱱ ᱤᱥᱥᱚᱨ ᱨᱮᱵᱚᱱ ᱯᱟᱹᱛᱭᱟᱹᱣ ᱠᱟᱱᱟ ᱡᱟᱦᱟᱸᱭ ᱫᱚ ᱫᱟᱭᱟ ᱤᱥᱥᱚᱨ ᱠᱟᱱᱟᱭ᱾ ᱱᱚᱝᱠᱟᱱ ᱤᱥᱥᱚᱨ ᱨᱮᱵᱚᱱ ᱯᱟᱹᱛᱭᱟᱹᱣ ᱠᱟᱱᱟ ᱡᱟᱦᱟᱸᱭ ᱫᱚ ᱠᱚᱭᱡᱚᱝ ᱟᱸᱡᱚᱢ ᱤᱥᱥᱚᱨ ᱠᱟᱱᱟᱭ᱾ ᱟᱨ ᱠᱷᱟᱥ ᱠᱟᱭᱛᱮ ᱱᱤᱛᱚᱜ ᱡᱩᱫᱤ ᱟᱵᱚ ᱵᱚᱱ ᱧᱮᱞ ᱞᱮᱠᱷᱟᱡ, ᱟᱵᱚᱨᱮᱱ ᱦᱚᱲ ᱦᱚᱯᱚᱱᱟᱜ ᱫᱚᱥᱟ ᱵᱚᱱ ᱧᱮᱞ ᱞᱮᱠᱷᱟᱡ, ᱩᱱᱠᱩ ᱞᱟᱹᱜᱤᱫ ᱡᱩᱫᱤ ᱤᱥᱥᱚᱨ ᱴᱷᱮᱱ ᱵᱚᱱ ᱨᱟᱜ ᱞᱮᱠᱷᱟᱱ, ᱤᱧ ᱯᱟᱹᱛᱭᱟᱹᱜ ᱠᱟᱱᱟ ᱤᱥᱥᱚᱨ ᱵᱟᱵᱟ ᱫᱚ ᱟᱵᱚᱣᱟᱜ ᱠᱚᱭᱡᱚᱝ ᱮ ᱟᱸᱡᱚᱢᱟ᱾ ᱟᱫᱚ ᱟᱞᱚᱵᱚᱱ ᱟᱥ ᱪᱷᱩᱴᱟᱹᱜ ᱢᱟ᱾ ᱮᱠᱮᱱ ᱟᱵᱚ ᱢᱚᱛᱚ ᱫᱚ ᱵᱟᱝ, ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱦᱚᱲ ᱡᱮᱢᱚᱱ ᱵᱚᱱ ᱥᱮᱞᱮᱫ ᱦᱚᱪᱚ ᱫᱟᱲᱮᱭᱟᱠᱚ ᱢᱟᱹᱦᱱᱟᱹ ᱨᱮᱭᱟᱜ ᱠᱚᱭᱡᱚᱝ ᱨᱮ᱾ ᱟᱨ ᱮᱠᱮᱱ ᱱᱤᱭᱟᱹ ᱫᱚ ᱵᱟᱝ, ᱫᱤᱱᱟᱹᱢ ᱦᱤᱞᱳᱜ ᱟᱵᱚᱣᱟᱜ ᱜᱷᱟᱨᱚᱸᱡᱽ ᱨᱮ ᱡᱮᱢᱚᱱ ᱵᱚᱱ ᱠᱚᱭᱡᱚᱝ, ᱤᱥᱥᱚᱨ ᱵᱚᱱ ᱱᱮᱦᱚᱨᱟᱭ, ᱫᱤᱱᱟᱹᱢ ᱦᱤᱞᱳᱜ 4MS ᱠᱚᱭᱡᱚᱝ ᱡᱮᱢᱚᱱ ᱤᱥᱥᱚᱨ ᱴᱷᱮᱱ ᱵᱚᱱ ᱦᱤᱡᱩᱜ ᱟᱨ ᱟᱞᱚᱵᱚᱱ ᱟᱥ ᱪᱷᱩᱴᱟᱹᱜ᱾ ᱮᱱᱛᱮ ᱤᱥᱥᱚᱨ ᱫᱚ ᱫᱷᱚᱨᱚᱢ ᱤᱥᱥᱚᱨ ᱠᱟᱱᱟᱭ, ᱫᱟᱭᱟ ᱤᱥᱥᱚᱨ ᱠᱟᱱᱟᱭ ᱟᱨ ᱟᱵᱚᱣᱟᱜ ᱠᱚᱭᱡᱚᱝ ᱮ ᱟᱸᱡᱚᱢ ᱛᱟᱵᱚᱱᱟ᱾ ᱟᱢᱮᱱ᱾ ᱟᱢᱮᱱ, ᱟᱢᱮᱱ᱾ ᱟᱢᱮᱱ, ᱟᱢᱮᱱ᱾ ᱥᱮᱢᱥᱚᱱ ᱵᱚᱭᱦᱟ, ᱟᱫᱚ ᱛᱷᱚᱲᱟ ᱥᱟ ᱱᱮᱴᱣᱟᱨᱠ ᱛᱷᱚᱲᱟ ᱤᱥᱩ ᱠᱟᱱ ᱛᱟᱦᱮᱱᱟ᱾ ᱟᱹᱰᱤ ᱟᱹᱰᱤ ᱥᱟᱨᱦᱟᱣ ᱱᱚᱣᱟ ᱟᱹᱰᱤ ᱫᱟᱢᱟᱱᱟᱜ ᱠᱟᱛᱷᱟ ᱞᱟᱹᱜᱤᱫ ᱛᱮ᱾ ᱟᱨ ᱵᱤᱥᱮᱥ ᱠᱟᱨᱛᱮ ᱥᱟᱹᱨᱤᱜᱮ ᱠᱚᱭᱡᱚᱝ ᱛᱤᱱᱟᱹᱜ ᱤᱢᱯᱚᱨᱴᱮᱱᱴ ᱠᱟᱱᱟ, ᱟᱹᱰᱤ ᱥᱚᱢᱚᱭ ᱠᱚᱭᱡᱚᱝ ᱨᱮ ᱟᱹᱰᱤ ᱵᱚᱱ ᱞᱟᱸᱜᱟᱭᱟ᱾ ᱵᱤᱥᱮᱥ ᱠᱟᱨᱛᱮ ᱱᱤᱛᱚᱜ ᱤᱧ ᱱᱮᱦᱚᱨᱮᱜᱼᱟ ᱟᱵᱚ ᱵᱚᱭᱦᱟ, ᱟᱵᱚ ᱛᱟᱞᱟᱨᱮ ᱵᱚᱭᱦᱟ ᱢᱮᱱᱟᱭ ᱮᱱᱚᱥ ᱦᱮᱢᱵᱨᱚᱢ, ᱟᱨ ᱛᱮᱦᱮᱧᱟᱜ ᱡᱟᱦᱟᱸ ᱥᱟᱥᱛᱚᱨ ᱠᱟᱛᱷᱟ ᱞᱟᱹᱜᱤᱫ ᱛᱮ, ᱟᱨ ᱡᱟᱦᱟᱸᱭ ᱞᱟᱹᱭ ᱠᱮᱫ ᱢᱟᱦᱟᱥᱚᱭ ᱞᱟᱹᱜᱤᱫ ᱛᱮ, ᱟᱝᱠᱟᱞ ᱞᱟᱹᱜᱤᱫ ᱛᱮ ᱟᱵᱚ ᱠᱚᱭᱡᱚᱝ ᱨᱮ ᱟᱹᱭᱩᱨ ᱵᱚᱱᱟᱭ, ᱟᱨ ᱱᱚᱣᱟ ᱛᱮᱦᱮᱧᱟᱜ ᱢᱮᱥᱮᱡᱽ ᱟᱨ ᱟᱝᱠᱟᱞ ᱞᱟᱹᱜᱤᱫ ᱛᱮ ᱟᱵᱚ ᱥᱟᱱᱟᱢ ᱠᱚᱭᱡᱚᱝ ᱨᱮ ᱟᱹᱭᱩᱨ, ᱵᱨᱟᱫᱟᱨ ᱮᱱᱚᱥ ᱦᱮᱢᱵᱨᱚᱢ᱾ ᱡᱟᱦᱟᱱ ᱠᱷᱟᱹᱛᱤᱨ ᱛᱮ ᱵᱟᱭ ᱥᱮᱞᱮᱫ ᱫᱟᱲᱮ ᱠᱟᱫᱟ ᱵᱚᱭᱦᱟ ᱮᱱᱚᱥ ᱫᱟ, ᱢᱟᱱᱚᱛᱟᱱ ᱮᱱᱚᱥ ᱫᱟ᱾ ᱟᱫᱚ ᱢᱟᱱᱚᱛᱟᱱ ᱥᱚᱞᱚᱢᱚᱱ ᱦᱟᱸᱥᱫᱟ ᱢᱮᱱᱟᱭᱟ ᱱᱚᱰᱮ, ᱩᱱᱤᱧ ᱱᱮᱦᱚᱨᱟᱭ ᱠᱟᱱᱟ᱾ ᱳᱠᱮ, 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 ᱴᱷᱤᱠ᱾ ᱥᱚᱞᱚᱢᱚᱱ ᱦᱟᱸᱥᱫᱟ᱾ ᱥᱚᱞᱚᱢᱚᱱ ᱢᱟᱨᱟᱱᱰᱤ ᱢᱮᱱᱟᱭᱟ ᱢᱟᱥᱮ᱾ ᱚᱠᱚᱭ ᱵᱟᱲᱟᱭ, ᱦᱩᱭ ᱫᱟᱲᱮᱭᱟᱜᱼᱟ ᱩᱱᱤ ᱵᱟᱝ ᱫᱚᱭ ᱡᱟᱦᱟᱱ ᱠᱷᱟᱹᱛᱤᱨ ᱛᱮ ᱠᱟᱴᱟᱣ ᱮᱱ᱾ ᱦᱮᱸ᱾ ᱪᱚᱞᱚ ᱢᱟᱦᱟᱥᱚᱭ, ᱤᱢᱟᱱᱩᱭᱮᱞ ᱢᱟᱦᱟᱥᱚᱭ, ᱟᱢᱜᱮ ᱠᱚᱭ ᱠᱟᱜ ᱢᱮ᱾ ᱴᱷᱤᱠ ᱜᱮᱭᱟ, ᱟᱪᱪᱷᱟ, ᱫᱮᱞᱟ ᱵᱚᱱ ᱠᱚᱭ ᱡᱚᱝᱟ᱾ ᱥᱚᱱᱚᱛ ᱥᱤᱥᱤᱨᱡᱟᱹᱣᱤᱡ ᱯᱮᱱᱮᱢᱤᱡ ᱥᱟᱱᱟᱢ ᱫᱟᱲᱮ ᱤᱥᱚᱨ ᱵᱟᱵᱟ, ᱟᱭᱢᱟ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧ ᱱᱚᱣᱟ ᱫᱤᱱ ᱨᱮ, ᱛᱮᱦᱮᱧ ᱱᱚᱣᱟ ᱫᱤᱱ ᱨᱮ ᱯᱨᱚᱵᱷᱩ ᱟᱞᱮ ᱛᱤᱱᱟᱹᱜ ᱮᱢ ᱡᱟᱨᱣᱟ ᱦᱚᱪᱚ ᱟᱠᱟᱫ ᱞᱮ, ᱥᱟᱱᱟᱢ ᱠᱚ ᱟᱢᱮᱢ ᱵᱷᱚᱨ ᱟᱠᱟᱫ ᱞᱮᱭᱟ ᱯᱨᱚᱵᱷᱩ, ᱟᱨ ᱟᱢᱟᱜ ᱵᱷᱚᱨ ᱟᱨ ᱫᱟᱲᱮ ᱯᱨᱚᱵᱷᱩ ᱛᱮᱦᱮᱧᱟᱜ ᱡᱟᱦᱟᱸᱭ ᱢᱟᱱᱚᱛᱟᱱ ᱥᱩᱥᱤᱞ ᱢᱟᱨᱟᱱᱰᱤᱭᱟᱜ ᱥᱮᱫ ᱛᱮ ᱯᱨᱚᱵᱷᱩ ᱥᱚᱥᱛᱚᱨ ᱠᱟᱛᱷᱟ ᱦᱚᱛᱮ ᱛᱮ ᱟᱢ ᱩᱥᱠᱩᱨ ᱠᱟᱜ ᱞᱮᱭᱟ᱾ ᱟᱹᱰᱤ ᱫᱟᱢᱟᱱ ᱠᱟᱛᱷᱟ ᱯᱨᱚᱵᱷᱩ ᱟᱞᱮ ᱞᱮ ᱟᱸᱡᱚᱢ ᱫᱟᱲᱮ ᱟᱠᱟᱫᱼᱟ᱾ ᱯᱨᱚᱵᱷᱩ ᱟᱢ ᱫᱚᱢ ᱫᱟᱱ ᱟᱠᱟᱣᱟᱫ ᱞᱮᱭᱟ ᱛᱮᱦᱮᱧ ᱱᱚᱣᱟ ᱫᱤᱱ ᱨᱮ, ᱱᱚᱣᱟ ᱚᱵᱚᱥᱛᱷᱟ ᱨᱮ᱾ ᱟᱨ ᱟᱞᱮ ᱥᱟᱱᱟᱢ ᱠᱚ ᱯᱨᱚᱵᱷᱩ ᱞᱮ ᱟᱸᱡᱚᱢ ᱠᱟᱜᱼᱟ ᱯᱨᱚᱵᱷᱩ᱾ ᱥᱟᱹᱨᱤᱜᱮ ᱯᱨᱚᱵᱷᱩ, ᱩᱥᱠᱩᱨ ᱠᱟᱱᱟᱞᱮ ᱱᱚᱣᱟ ᱠᱚ ᱠᱟᱛᱷᱟ ᱛᱮ᱾ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢᱟ ᱯᱨᱚᱵᱷᱩ ᱡᱤᱥᱩ᱾ ᱫᱩᱞᱟᱹᱲᱤᱭᱟᱹ ᱵᱟᱵᱟ, ᱱᱤᱭᱟᱹ ᱚᱠᱛᱚ ᱨᱮᱞᱮ ᱠᱚᱭᱮᱜ ᱠᱟᱱᱟ ᱯᱨᱚᱵᱷᱩ, ᱢᱟᱱᱚᱛᱟᱱ ᱥᱩᱥᱤᱞ ᱢᱟᱨᱟᱱᱰᱤᱭᱟᱜ ᱜᱷᱟᱨᱚᱸᱡᱽ, ᱯᱨᱚᱵᱷᱩ ᱟᱢᱜᱮ ᱜᱚᱲᱚ ᱟᱭ ᱢᱮ᱾ ᱟᱢᱨᱮᱱ ᱜᱩᱛᱤ ᱠᱟᱱᱟᱭ ᱯᱨᱚᱵᱷᱩ᱾ ᱱᱚᱝᱠᱟ ᱜᱮ ᱯᱨᱚᱵᱷᱩ, ᱛᱤᱱᱟᱹᱜ ᱫᱚ ᱱᱤᱛ ᱦᱟᱹᱵᱤᱡ ᱟᱢᱟᱜ ᱠᱟᱛᱷᱟ, ᱟᱢᱟᱜ ᱥᱚᱥᱛᱚᱨ ᱠᱟᱛᱷᱟ ᱟᱢ ᱵᱟᱠᱚ ᱵᱟᱲᱟᱭ ᱠᱟᱜ ᱢᱮ ᱯᱨᱚᱵᱷᱩ, ᱥᱟᱱᱟᱢ ᱠᱚ ᱟᱢ ᱴᱷᱮᱱ ᱠᱚ ᱟᱢᱟᱜ ᱠᱟᱛᱷᱟ ᱯᱨᱚᱵᱷᱩ ᱠᱚ ᱟᱸᱡᱚᱢ ᱫᱟᱲᱮᱭᱟᱜᱼᱟ᱾ ᱟᱢ ᱠᱚ ᱥᱟᱨᱦᱟᱣ ᱢᱮ ᱯᱨᱚᱵᱷᱩ, ᱥᱟᱹᱨᱤ ᱡᱤᱣᱮᱫ ᱤᱥᱚᱨ ᱠᱟᱱᱟᱢ ᱢᱮᱱᱛᱮ ᱠᱚ ᱟᱸᱜᱚᱪ ᱢᱮ ᱵᱟᱵᱟ᱾ ᱟᱨ ᱛᱤᱱᱟᱹᱜ ᱫᱚ ᱯᱨᱚᱵᱷᱩ ᱜᱚᱡ ᱰᱟᱦᱟᱨ ᱨᱮ ᱢᱮᱱᱟᱜ ᱠᱚ ᱯᱨᱚᱵᱷᱩ, ᱥᱟᱱᱟᱢ ᱠᱚ ᱡᱮᱢᱚᱱ ᱟᱢ ᱴᱷᱮᱱ ᱠᱚ ᱦᱮᱡ ᱥᱮᱴᱮᱨ ᱫᱟᱲᱮᱭᱟᱜᱼᱟ᱾ ᱢᱚᱱ ᱟᱹᱪᱩᱨᱚᱜ ᱵᱚᱫᱚᱞᱚᱜ ᱦᱩᱭᱩᱜ ᱛᱟᱠᱚᱣᱟ ᱯᱨᱚᱵᱷᱩ, ᱚᱱᱟ ᱥᱚᱥᱛᱚᱨ ᱠᱟᱛᱷᱟ ᱛᱮ ᱯᱨᱚᱵᱷᱩ᱾ ᱜᱚᱲᱚᱣᱟᱭ ᱢᱮ ᱱᱩᱭ ᱟᱢᱨᱮᱱ ᱜᱩᱛᱤ ᱯᱨᱚᱵᱷᱩ, ᱟᱢᱟᱜ ᱛᱤᱨᱮᱞᱮ ᱡᱤᱢᱟᱹᱫᱮ ᱠᱟᱱᱟ ᱟᱞᱮ ᱥᱟᱱᱟᱢ ᱯᱮᱱᱮ ᱫᱤᱥᱚᱢ ᱨᱮᱱ ᱦᱚᱲ ᱯᱨᱚᱵᱷᱩ᱾ ᱩᱱᱤ ᱟᱢᱜᱮ ᱟᱹᱭᱩᱨᱮᱢ, ᱩᱱᱤᱭᱟᱜ ᱜᱷᱟᱨᱚᱸᱡᱽ ᱯᱨᱚᱵᱷᱩ ᱟᱢᱜᱮ ᱨᱩᱠᱷᱤᱭᱟᱹ ᱛᱟᱭ ᱢᱮ ᱯᱨᱚᱵᱷᱩ᱾ ᱯᱨᱚᱵᱷᱩ ᱨᱩᱠᱷᱤᱭᱟᱹᱭ ᱢᱮ ᱯᱨᱚᱵᱷᱩ, ᱵᱟᱹᱲᱤᱡ ᱡᱤᱣᱤ ᱠᱷᱚᱱ ᱯᱨᱚᱵᱷᱩ ᱜᱚ᱾ ᱢᱮᱱᱠᱷᱟᱱ ᱥᱚᱭᱛᱟᱱ ᱫᱚ ᱯᱨᱚᱵᱷᱩ ᱠᱩᱞ ᱛᱟᱹᱨᱩᱵ ᱞᱮᱠᱟᱭ ᱛᱟᱲᱟᱜ ᱟᱠᱟᱱᱟ ᱵᱟᱵᱟ᱾ ᱟᱢᱨᱮᱱ ᱚᱠᱚᱭ ᱡᱚᱥ ᱡᱚᱥ ᱜᱩᱛᱤ ᱦᱚᱲ ᱠᱚ, ᱛᱤᱱᱟᱹᱜ ᱦᱚᱲ ᱟᱢᱨᱮ ᱟᱹᱰᱤ ᱪᱟᱯᱲᱟᱣ ᱢᱮᱱᱟᱜ ᱠᱚ ᱯᱨᱚᱵᱷᱩ, ᱩᱱᱠᱩ ᱥᱟᱱᱟᱢ ᱠᱚ ᱜᱷᱟᱹᱭᱮᱞ ᱠᱚ ᱞᱟᱹᱜᱤᱫ ᱯᱨᱚᱵᱷᱩ᱾ ᱯᱨᱚᱵᱷᱩ ᱨᱩᱠᱷᱤᱭᱟᱹᱭᱮᱢ, ᱩᱱᱤᱭᱟᱜ ᱜᱷᱟᱨᱚᱸᱡᱽ, ᱩᱱᱤ ᱨᱮᱱ ᱜᱤᱫᱽᱨᱟᱹ ᱟᱨ ᱩᱱᱤ ᱨᱮᱱ ᱚᱲᱟᱜ ᱦᱚᱲ ᱥᱟᱱᱟᱢ ᱟᱢᱨᱮᱱ ᱯᱨᱚᱵᱷᱩ ᱠᱚ ᱜᱚᱲᱚ ᱠᱚᱢ᱾ ᱚᱱᱠᱟ ᱞᱮᱠᱟ ᱟᱞᱮ ᱥᱟᱱᱟᱢ ᱠᱚᱦᱚᱸ ᱜᱚᱲᱚ ᱟᱞᱮᱢ ᱯᱨᱚᱵᱷᱩ, ᱟᱨ ᱥᱚᱸᱜᱮ ᱛᱟᱦᱮᱱ ᱢᱟ ᱟᱢᱟᱜ ᱥᱚᱥᱛᱚᱨ ᱠᱟᱛᱷᱟ ᱛᱮᱜᱮ ᱟᱢᱜᱮ ᱩᱥᱠᱩᱨ ᱞᱮᱢ ᱯᱨᱚᱵᱷᱩ, ᱡᱟᱣ ᱫᱤᱱ ᱦᱤᱞᱳᱜ ᱡᱟᱣ ᱚᱠᱛᱮ ᱠᱚᱨᱮ᱾ ᱱᱚᱣᱟ ᱠᱚᱭ ᱡᱚᱝ ᱟᱸᱡᱚᱢ ᱛᱟᱞᱮ ᱢᱮ, ᱠᱚᱭ ᱠᱟᱜ ᱢᱮᱭᱟ ᱞᱮ ᱵᱟᱵᱟ ᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱹᱰᱤ ᱟᱹᱰᱤ ᱥᱟᱨᱦᱟᱣ᱾ ᱟᱨ ᱤᱢᱟᱱᱩᱭᱮᱞ ᱢᱟᱦᱟᱥᱚᱭ᱾ ᱟᱨ ᱵᱤᱥᱮᱥ ᱠᱟᱛᱮ ᱱᱤᱭᱟᱹ ᱚᱠᱛᱚ ᱫᱚ ᱠᱟᱱᱟ ᱛᱮᱦᱮᱧᱟᱜ ᱠᱚᱭᱡᱚᱝ ᱥᱮᱱ ᱞᱟᱹᱜᱤᱫ᱾ ᱟᱨ ᱵᱤᱥᱮᱥ ᱠᱟᱛᱮ ᱤᱧ ᱱᱮᱦᱚᱨᱟᱭ ᱠᱟᱱᱟ ᱨᱮᱵᱷᱟᱨᱮᱱᱰ ᱡᱚᱱ ᱢᱩᱨᱢᱩ, ᱟᱵᱚ ᱱᱮᱯᱟᱞ ᱠᱷᱚᱱ ᱢᱮᱱᱟᱭᱟ ᱟᱵᱚ ᱛᱟᱞᱟᱨᱮ᱾ ᱩᱱᱤᱧ ᱱᱮᱦᱚᱨᱟᱭᱟ ᱡᱮ ᱛᱮᱦᱮᱧᱟᱜ ᱠᱚᱭᱡᱚᱝ ᱨᱮ ᱥᱟᱱᱟᱢ ᱠᱚᱭ ᱟᱹᱭᱩᱨ ᱵᱚᱱᱟ᱾ ᱟᱨ ᱱᱤᱭᱟᱹ ᱚᱠᱛᱚ ᱫᱚᱧ ᱪᱟᱞᱟᱭ ᱠᱟᱱᱟ ᱨᱮᱵᱷᱟᱨᱮᱱᱰ ᱡᱚᱱ ᱢᱩᱨᱢᱩ, ᱱᱮᱯᱟᱞ ᱠᱷᱚᱱ᱾ ᱱᱚᱝᱠᱟ ᱵᱩᱡᱷᱟᱹᱜ ᱠᱟᱱᱟ ᱱᱤᱛᱚᱜ ᱫᱚ ᱩᱱᱤ ᱠᱟᱴᱟᱣ ᱮᱱᱟ᱾ ᱤᱱᱴᱟᱨᱮᱥᱴᱤᱝ᱾ ᱴᱷᱤᱠ ᱜᱮᱭᱟ, ᱟᱫᱚ ᱟᱹᱣᱨᱤ ᱦᱤᱡᱩᱜ ᱫᱷᱟᱹᱵᱤᱡ ᱛᱮ, ᱟᱪᱪᱷᱟ, ᱤᱧᱤᱧ ᱟᱹᱭᱩᱨᱮᱫ ᱛᱟᱵᱚᱱᱟ ᱚᱱᱟᱴᱟᱜ ᱵᱷᱟᱜᱽ ᱫᱚ᱾ ᱟᱫᱚ ᱴᱷᱤᱠ ᱜᱮᱭᱟ, ᱟᱨ ᱢᱤᱫ ᱫᱷᱟᱣ ᱡᱚᱛᱚ ᱠᱚ ᱡᱤᱥᱩ ᱢᱟᱨᱟᱝ ᱱᱚᱣᱟ ᱥᱚᱢᱚᱭ ᱤᱥᱚᱨ ᱵᱟᱭ ᱮᱢ ᱠᱟᱣᱟᱫ ᱵᱚᱱᱟ ᱡᱮ ᱯᱮᱱᱮ ᱫᱤᱥᱚᱢ ᱨᱮᱱ ᱦᱚᱲ ᱢᱤᱫ ᱴᱷᱮᱱ ᱡᱟᱨᱣᱟ ᱠᱟᱛᱮ ᱢᱤᱫ ᱜᱷᱟᱹᱲᱤᱡ ᱤᱥᱚᱨᱟᱜ ᱡᱟᱸᱜᱟ ᱵᱩᱴᱟᱹ ᱨᱮᱵᱚᱱ ᱦᱤᱡᱩᱜ ᱟᱨ ᱟᱵᱚᱣᱟᱜ ᱠᱚᱭᱡᱚᱝ ᱱᱮᱦᱚᱨ ᱠᱚ, ᱟᱵᱚ ᱦᱚᱲ ᱠᱚ ᱞᱟᱹᱜᱤᱫ ᱚᱠᱟ ᱠᱚᱭᱡᱚᱝ ᱱᱮᱦᱚᱨ ᱠᱚ ᱠᱟᱱ ᱛᱟᱵᱚᱱ, ᱚᱱᱟ ᱤᱥᱚᱨ ᱵᱟᱵᱟ ᱴᱷᱮᱱ ᱵᱚᱱ ᱡᱤᱢᱟᱹᱭ᱾ ᱟᱫᱚ ᱡᱟᱵᱮᱡ ᱵᱚᱭᱦᱟᱧ ᱱᱮᱦᱚᱨᱟᱭᱟ, ᱡᱩᱫᱤ ᱯᱨᱮᱭᱟᱨ ᱨᱤᱠᱩᱭᱮᱥᱴ, ᱡᱚᱛᱚ ᱠᱷᱚᱱ ᱢᱟᱲᱟᱝ ᱨᱮᱵᱚᱱ ᱠᱚᱭᱟ ᱠᱟᱞᱤᱥᱤᱭᱟ ᱨᱮᱱ ᱥᱮᱵᱚᱠ ᱠᱚ ᱞᱟᱹᱜᱤᱫ ᱛᱮ, ᱟᱨ ᱩᱱᱠᱩ ᱡᱮᱢᱚᱱ ᱵᱤᱥᱣᱟᱹᱥᱤ ᱠᱚ ᱤᱥᱚᱨ ᱵᱟᱵᱟ ᱨᱮᱱ ᱵᱷᱤᱰᱤ ᱠᱟᱱᱟ ᱠᱚ ᱢᱮᱱᱛᱮ ᱩᱱᱠᱩ ᱞᱟᱦᱟᱱᱛᱤ ᱤᱫᱤ ᱠᱚ ᱞᱟᱹᱜᱤᱫ ᱠᱚ ᱫᱟᱹᱱᱫᱤ ᱫᱟᱲᱮᱭᱟᱜ᱾ ᱟᱨ ᱥᱮᱠᱮᱱᱰ ᱫᱚ ᱠᱟᱱᱟ, ᱤᱥᱚᱨ ᱵᱟᱵᱟ ᱢᱟᱱᱰᱮ ᱨᱮᱱ ᱦᱚᱲ ᱠᱚ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱫᱤᱞ ᱟᱨ ᱫᱟᱲᱮᱭᱮ ᱫᱟᱱ ᱟᱠᱚ᱾ ᱤᱱᱟᱹ ᱥᱟᱶ ᱛᱮᱵᱚᱱ ᱠᱚᱭᱟ ᱢᱟᱱᱰᱮ ᱨᱮᱱ ᱵᱤᱥᱣᱟᱹᱥᱤ ᱠᱚ ᱥᱮᱵᱟ ᱠᱟᱹᱢᱤ ᱞᱟᱹᱜᱤᱫ ᱠᱚ ᱛᱮᱭᱟᱨ ᱥᱟᱯᱲᱟᱜ ᱛᱟᱵᱚᱱ᱾ ᱟᱨᱦᱚᱸ ᱤᱥᱚᱨ ᱵᱟᱵᱟ ᱟᱵᱚ ᱦᱚᱲ ᱦᱚᱯᱚᱱ ᱠᱚ ᱛᱤᱱᱟᱹᱜ ᱠᱷᱮᱛ ᱵᱟᱲᱜᱮᱭᱮ ᱫᱟᱱ ᱟᱠᱟᱫ ᱵᱚᱱ, ᱚᱱᱟ ᱡᱮᱢᱚᱱ ᱢᱚᱸᱡᱽ ᱛᱮᱵᱚᱱ ᱞᱟᱲᱪᱟᱲ ᱟᱨ ᱵᱚᱱ ᱡᱚ ᱵᱟᱦᱟ ᱦᱚᱪᱚᱭ, ᱚᱱᱟ ᱞᱟᱹᱜᱤᱫ ᱵᱚᱱ ᱠᱚᱭᱟ᱾ ᱚᱱᱟ ᱥᱟᱶᱛᱮ 5 ᱱᱚᱢᱵᱚᱨ ᱨᱮᱫᱚ ᱢᱮᱱᱟᱜ ᱛᱟᱵᱚᱱᱟ, ᱤᱥᱚᱨ ᱵᱟᱵᱟ ᱥᱳᱥᱟᱞ ᱢᱤᱰᱤᱭᱟ ᱨᱮᱱᱟᱜ ᱵᱟᱹᱲᱤᱡ ᱯᱨᱚᱵᱷᱟᱣ ᱠᱷᱚᱱ ᱟᱵᱚᱣᱟᱜ ᱥᱚᱢᱟᱡᱽ ᱮ ᱵᱟᱧᱪᱟᱣ, ᱟᱨ ᱵᱤᱥᱠᱚᱢ ᱥᱳᱥᱟᱞ ᱢᱤᱰᱤᱭᱟ ᱦᱚᱛᱮ ᱛᱮ ᱟᱵᱚᱣᱟᱜ ᱥᱚᱢᱟᱡᱽ ᱢᱚᱡᱟ ᱟᱨ ᱞᱟᱦᱟᱱᱛᱤ ᱥᱮᱱᱟᱜ ᱦᱩᱭᱩᱜ᱾ ᱥᱳᱥᱟᱞ ᱢᱤᱰᱤᱭᱟ ᱫᱚ ᱵᱟᱱᱟᱨ ᱞᱮᱠᱟᱱᱟᱜ ᱜᱮᱵᱚᱱ ᱤᱥᱛᱮᱢᱟᱞ ᱫᱟᱲᱮᱭᱟᱜᱼᱟ, ᱵᱟᱹᱲᱤᱡ ᱱᱟᱠᱷᱟ ᱛᱮᱦᱚᱸ ᱟᱨ ᱢᱚᱡᱽ ᱤᱥᱛᱮᱢᱟᱞ ᱦᱚᱸ᱾ ᱟᱫᱚ ᱵᱟᱹᱲᱤᱡ ᱯᱨᱚᱵᱷᱟᱵᱽ ᱚᱠᱟ ᱠᱟᱱ ᱟᱵᱚᱣᱟᱜ ᱥᱚᱢᱟᱡᱽ ᱨᱮ ᱵᱚᱱ ᱧᱮᱞᱮᱫ ᱠᱟᱱᱟ ᱡᱮ ᱮᱠᱮᱱ ᱟᱠᱚ ᱯᱷᱮᱢᱟᱥᱚᱜ ᱞᱟᱹᱜᱤᱫ ᱟᱭᱢᱟ ᱩᱛᱟᱹᱨ ᱡᱩᱣᱟᱹᱱ ᱠᱚ ᱟᱹᱰᱤ ᱵᱟᱹᱲᱤᱡ ᱵᱟᱹᱲᱤᱡ ᱞᱮᱝᱜᱩᱭᱮᱡᱽ, ᱟᱹᱰᱤ ᱵᱟᱹᱲᱤᱡ ᱵᱟᱹᱲᱤᱡ ᱡᱤᱱᱤᱥ ᱠᱚ ᱵᱮᱱᱟᱣ ᱮᱫᱟ ᱟᱨ ᱥᱳᱥᱟᱞ ᱢᱤᱰᱤᱭᱟ ᱦᱚᱛᱮ ᱛᱮ ᱵᱷᱟᱭᱨᱟᱞ ᱦᱚᱪᱚ ᱨᱮᱱᱟᱜ ᱠᱚ ᱠᱩᱨᱩᱢᱩᱴᱩᱭᱮᱫᱟ᱾ ᱚᱱᱟ ᱨᱮᱱᱟᱜ ᱯᱨᱚᱵᱷᱟᱵᱽ ᱠᱷᱚᱱ ᱡᱮᱢᱚᱱ ᱟᱵᱚᱣᱟᱜ ᱥᱚᱢᱟᱡᱽ ᱵᱟᱧᱪᱟᱣ ᱛᱟᱦᱮᱱ, ᱚᱱᱟ ᱞᱟᱹᱜᱤᱫ ᱵᱚᱱ ᱠᱚᱭᱟ᱾ ᱟᱨ ᱚᱱᱟ ᱥᱟᱶᱛᱮ 6 ᱱᱚᱢᱵᱚᱨ ᱫᱚ ᱢᱮᱱᱟᱜᱼᱟ, ᱤᱥᱚᱨ ᱵᱟᱵᱟ ᱟᱵᱚ ᱦᱚᱲ ᱦᱚᱯᱚᱱ ᱠᱚ ᱫᱤᱞ ᱫᱟᱲᱮ ᱫᱟᱱ ᱟᱵᱚᱱ, ᱡᱮᱢᱚᱱ ᱟᱵᱚᱣᱟᱜ ᱦᱚᱠ ᱠᱚ ᱵᱟᱵᱚᱫ ᱛᱮᱵᱚᱱ ᱨᱚᱲ ᱫᱟᱲᱮᱭᱟᱜ᱾ ᱟᱭᱢᱟ ᱡᱟᱭᱜᱟ ᱨᱮᱫᱚ ᱧᱮᱞᱚᱜ ᱠᱟᱱᱟ, ᱟᱹᱛᱩ ᱰᱤᱦᱟᱹᱛ ᱨᱮ ᱠᱷᱟᱥ ᱠᱟᱭᱛᱮ ᱵᱟᱨᱦᱮ ᱨᱮᱱ ᱦᱚᱲ ᱠᱚ ᱦᱤᱡᱩᱜ ᱠᱟᱱᱟ ᱟᱨ ᱟᱵᱚ ᱦᱚᱲ ᱦᱚᱯᱚᱱ ᱠᱚ ᱫᱟᱵᱟᱣᱮᱫ ᱵᱚᱱᱟ᱾ ᱟᱨ ᱟᱭᱢᱟ ᱫᱚᱢ ᱫᱚ ᱟᱵᱚᱣᱟᱜ ᱦᱚᱠ ᱞᱟᱹᱜᱤᱫ ᱦᱚᱸ ᱵᱟᱵᱚᱱ ᱨᱚᱲ ᱫᱟᱲᱮᱭᱟᱜ ᱠᱟᱱᱛᱮ ᱮᱴᱟᱜ ᱦᱚᱲ ᱦᱮᱡ ᱠᱟᱛᱮ ᱠᱚ ᱨᱮᱡ ᱤᱫᱤᱭᱮᱫ ᱵᱚᱱᱟ᱾ ᱟᱫᱚ ᱚᱱᱟ ᱞᱟᱹᱜᱤᱫ ᱡᱮᱢᱚᱱ ᱵᱚᱱ ᱨᱚᱲ ᱫᱟᱲᱮᱭᱟᱜ, ᱚᱱᱟ ᱞᱟᱹᱜᱤᱫ ᱤᱥᱚᱨ ᱵᱟᱵᱟ ᱫᱤᱞ ᱫᱟᱲᱮ ᱫᱟᱱ ᱵᱚᱱ ᱡᱮᱢᱚᱱ᱾ ᱚᱱᱟ ᱥᱟᱶᱛᱮ ᱢᱩᱪᱟᱹᱫ ᱨᱮ ᱢᱮᱱᱟᱜᱼᱟ, ᱟᱵᱚ ᱥᱟᱱᱛᱟᱲ ᱥᱚᱢᱟᱡᱽ ᱞᱟᱦᱟᱭ ᱞᱟᱹᱜᱤᱫ ᱛᱮ ᱤᱥᱚᱨ ᱵᱟᱵᱟ ᱡᱮᱢᱚᱱ ᱤᱱᱰᱤᱭᱟ, ᱱᱮᱯᱟᱞ ᱟᱨ ᱵᱟᱝᱞᱟᱫᱮᱥ ᱨᱮ ᱞᱤᱰᱟᱨ ᱠᱚᱭ ᱥᱟᱯᱲᱟᱣ ᱠᱚ᱾ ᱟᱨ ᱱᱚᱣᱟ ᱞᱤᱰᱟᱨ ᱫᱚ ᱪᱟᱦᱮ ᱯᱚᱞᱤᱴᱤᱠᱟᱞ ᱠᱚ ᱦᱩᱭ ᱫᱟᱲᱮᱭᱟᱜᱼᱟ, ᱠᱟᱞᱤᱥᱤᱭᱟ ᱨᱮᱱ ᱠᱚ ᱦᱩᱭ ᱫᱟᱲᱮᱭᱟᱜᱼᱟ, ᱡᱟᱦᱟᱱ ᱥᱚᱝᱥᱛᱷᱟ ᱨᱮᱱ ᱠᱚ ᱦᱩᱭ ᱫᱟᱲᱮᱭᱟᱜᱼᱟ, ᱱᱚᱝᱠᱟᱱ ᱞᱤᱰᱟᱨ ᱠᱚ ᱛᱟᱦᱮᱱ ᱡᱟᱦᱟᱸᱭ ᱦᱚᱲ ᱦᱚᱯᱚᱱ ᱠᱚ ᱞᱟᱹᱜᱤᱫ ᱚᱱᱟ ᱫᱟᱹᱱᱫᱤ ᱠᱚ ᱫᱚᱦᱚᱭ ᱟᱨ ᱩᱱᱠᱩ ᱞᱟᱹᱜᱤᱫ ᱠᱚ ᱛᱤᱸᱜᱩᱱ, ᱡᱮᱢᱚᱱ ᱚᱱᱠᱟᱱ ᱠᱚ ᱞᱤᱰᱟᱨ ᱡᱮᱢᱚᱱ ᱠᱚ ᱥᱟᱯᱲᱟᱜ, ᱤᱥᱚᱨ ᱵᱟᱵᱟ ᱚᱱᱟ ᱞᱟᱹᱜᱤᱫ ᱜᱚᱲᱚ᱾ ᱟᱫᱚ ᱱᱚᱣᱟ ᱠᱚᱭᱡᱚᱝ ᱱᱮᱦᱚᱨ ᱠᱚ ᱢᱮᱱᱟᱜᱼᱟ, ᱟᱫᱚ ᱡᱚᱛᱚ ᱦᱚᱲ ᱛᱮᱵᱚᱱ ᱠᱚᱭᱟ ᱢᱟᱲᱟᱝ ᱨᱮ, ᱟᱨ ᱢᱩᱪᱟᱹᱫ ᱨᱮᱧ ᱱᱮᱦᱚᱨᱮᱭᱟ ᱵᱟᱝᱞᱟᱫᱮᱥ ᱥᱮᱫ ᱠᱷᱚᱱ ᱵᱚᱭᱦᱟ ᱮᱞᱳᱥᱤᱭᱟᱥ ᱦᱟᱸᱥᱫᱟ ᱢᱮᱱᱟᱭ ᱛᱟᱵᱚᱱᱟ, ᱩᱱᱤ ᱱᱟᱦᱟᱜ ᱮ ᱠᱚᱱᱠᱞᱩᱰᱟ ᱢᱩᱪᱟᱹᱫ ᱨᱮᱫᱚ, ᱩᱱᱤ ᱥᱟᱶ ᱛᱮᱵᱚᱱ ᱟᱢᱤᱱᱟ᱾ ᱟᱫᱚ ᱫᱮᱞᱟ ᱡᱚᱛᱚ ᱦᱚᱲ ᱢᱟᱭᱤᱠ ᱵᱚᱱ ᱚᱱᱟ ᱟᱨ ᱱᱚᱣᱟ ᱠᱚ ᱠᱚᱭᱡᱚᱝ ᱞᱟᱹᱜᱤᱫ ᱛᱮ ᱤᱥᱚᱨ ᱵᱟᱵᱟ ᱴᱷᱮᱱ ᱵᱚᱱ ᱦᱤᱡᱩᱜᱼᱟ᱾ ᱫᱮᱞᱟ ᱵᱚᱱ ᱠᱚᱭᱟ᱾ ᱦᱟᱞᱮᱞᱩᱭᱟ᱾ ᱫᱟᱭᱟ ᱫᱩᱞᱟᱹᱲ ᱛᱮ ᱯᱮᱨᱮᱡ ᱤᱥᱚᱨ ᱵᱟᱵᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱟᱭᱟ ᱫᱩᱞᱟᱹᱲ ᱛᱮ ᱯᱮᱨᱮᱡ ᱠᱟᱱ ᱟᱢᱟᱜ ᱜᱮ ᱥᱟᱨᱦᱟᱣ ᱢᱟᱱ ᱢᱟᱱᱚᱛ ᱦᱩᱭᱩᱜ ᱛᱟᱢ ᱟᱨ ᱢᱤᱫ ᱫᱚᱢ ᱟᱢ ᱴᱷᱮᱱ ᱞᱮ ᱥᱩᱯᱩᱨᱫᱚᱜ ᱠᱟᱱᱟ᱾ ᱵᱷᱟᱨᱚᱛ ᱫᱮᱥ, ᱱᱮᱯᱟᱞ ᱟᱨ ᱟᱢ ᱴᱷᱮᱱ ᱞᱮ ᱠᱚᱭᱮᱫ ᱠᱟᱱᱟ᱾ ᱵᱟᱝᱞᱟᱫᱮᱥ ᱨᱮᱱ ᱵᱤᱥᱣᱟᱥᱤ ᱠᱚ ᱟᱢᱟᱜ ᱡᱟᱸᱜᱟ ᱵᱩᱴᱟᱹ ᱴᱷᱮᱱ ᱡᱟᱨᱣᱟᱜ ᱨᱮᱭᱟᱜ ᱟᱹᱛ ᱮᱢ ᱮᱢ ᱠᱟᱜ ᱞᱮᱭᱟ᱾ ᱟᱞᱮ ᱵᱮᱱᱮ ᱫᱤᱥᱚᱢ ᱨᱮᱱ ᱟᱭᱢᱟ ᱥᱟᱨᱦᱟᱣ᱾ ᱤᱥᱚᱨ ᱵᱟᱵᱟ, ᱯᱨᱚᱵᱷᱩ, ᱱᱚᱣᱟ ᱴᱮᱠᱱᱳᱞᱚᱡᱤ ᱵᱟᱛᱟᱣ ᱫᱟ ᱟᱞᱮ ᱱᱚᱣᱟ ᱜᱚᱴᱮᱡ ᱯᱚᱭᱮᱱᱴ ᱤᱧ ᱞᱟᱹᱭᱟ, ᱤᱥᱚᱨ ᱵᱟᱵᱟ, ᱫᱷᱮᱭᱟᱱ ᱛᱟᱞᱮ᱾ ᱢᱟᱫᱽᱫᱷᱚᱢ ᱦᱤᱥᱟᱹᱵ ᱛᱮᱞᱮ ᱟᱹᱛᱩ ᱠᱟᱹᱞᱤᱥᱤ ᱨᱮ ᱡᱟᱦᱟᱸ ᱨᱮᱜᱮ ᱠᱷᱨᱤᱥᱪᱟᱱ ᱦᱚᱲ ᱢᱮᱱᱟᱜ ᱠᱚ, ᱵᱤᱥᱣᱟᱥᱤ ᱢᱮᱱᱟᱜ ᱠᱚ, ᱟᱢ ᱯᱟᱸᱡᱟ ᱢᱮᱱᱟᱜ ᱠᱚ, ᱤᱥᱚᱨ ᱵᱟᱵᱟ᱾ ᱦᱟᱞᱮᱞᱩᱭᱟ᱾ ᱡᱚᱛᱚ ᱟᱢ ᱴᱷᱮᱱ ᱞᱮ ᱠᱚᱭᱮᱫ ᱠᱟᱱᱟ ᱯᱨᱚᱵᱷᱩ᱾ ᱟᱢᱟᱜ ᱵᱤᱥᱣᱟᱥ ᱨᱮ ᱠᱮᱴᱮᱡ ᱱᱚᱣᱟ ᱢᱟᱱᱰᱤᱨ ᱠᱚ ᱟᱫᱚ ᱥᱮᱣᱟ ᱠᱟᱹᱢᱤ ᱨᱮ ᱡᱚᱯᱲᱟᱣ ᱛᱮ ᱢᱮᱱᱟᱜ ᱠᱚ ᱯᱨᱚᱵᱷᱩ᱾ ᱵᱟᱧᱪᱟᱣ ᱞᱟᱹᱜᱤᱫ ᱥᱚᱠᱛᱤ ᱟᱨ ᱥᱟᱢᱚᱨᱛᱷ ᱮᱢᱟ ᱠᱚ, ᱡᱮᱢᱚᱱ ᱯᱨᱚᱛᱮᱠ ᱵᱤᱥᱣᱟᱥᱤ ᱟᱢᱟᱜ ᱡᱤᱣᱮᱫ ᱠᱟᱛᱷᱟ ᱛᱮ ᱜᱚᱴᱟ ᱫᱷᱟᱹᱨᱛᱤ ᱨᱮ ᱟᱢᱟᱜ ᱧᱩᱛᱩᱢ ᱢᱟᱱᱟᱣ ᱠᱚ ᱯᱨᱚᱵᱷᱩ ᱟᱨ ᱢᱚᱡᱽ ᱚᱱᱟ ᱥᱚᱠᱛᱤ ᱟᱨ ᱥᱟᱢᱚᱨᱛᱷ ᱯᱨᱚᱛᱮᱠ ᱵᱤᱥᱣᱟᱥᱤ ᱮᱢᱟ ᱠᱚ᱾ ᱦᱮ ᱤᱥᱚᱨ ᱵᱟᱵᱟ, ᱟᱞᱮ ᱦᱚᱲ ᱦᱚᱯᱚᱱ ᱦᱟᱹᱱᱤ ᱱᱟᱹᱭ ᱪᱟᱥ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱡᱟᱭᱜᱟ ᱛᱮ ᱟᱞᱮᱭᱟᱜ ᱠᱷᱮᱛ ᱵᱟᱲᱜᱮ ᱵᱚᱨᱟᱜ ᱢᱮ, ᱡᱮᱢᱚᱱ ᱥᱟᱱᱛᱟᱲ ᱦᱚᱯᱚᱱ ᱟᱠᱚᱣᱟᱜ ᱡᱟᱭᱜᱟ ᱨᱮ ᱠᱚ ᱪᱟᱥ ᱟᱵᱟᱫ ᱱᱚᱣᱟ ᱢᱟᱱᱰᱤᱨ ᱨᱮ ᱯᱨᱚᱵᱷᱩ ᱛᱤᱱᱟᱹᱜ ᱫᱚ ᱥᱚᱨᱠᱟᱨ ᱴᱷᱮᱱ ᱯᱨᱚᱵᱷᱩ, ᱥᱟᱱᱟᱢ ᱠᱚᱣᱟᱜ ᱢᱚᱱ ᱨᱮ ᱟᱢ ᱫᱚ ᱱᱚᱣᱟ ᱥᱤᱨᱡᱟᱹᱣ ᱢᱮ ᱯᱨᱚᱵᱷᱩ, ᱡᱮᱢᱚᱱ ᱯᱨᱚᱪᱟᱨ ᱞᱟᱹᱜᱤᱫ ᱯᱨᱚᱵᱷᱩ, ᱡᱮᱢᱚᱱ ᱠᱚ ᱩᱱᱠᱩ ᱛᱮᱭᱟᱨ ᱥᱟᱯᱲᱟᱣ ᱫᱟᱲᱮᱭᱟᱜ ᱯᱨᱚᱵᱷᱩ᱾ ᱮᱱᱛᱮ ᱟᱢ ᱫᱚ ᱯᱨᱚᱵᱷᱩ ᱟᱢ ᱵᱤᱥᱣᱟᱥ ᱠᱟᱱᱟ ᱯᱨᱚᱵᱷᱩ, ᱟᱨ ᱱᱚᱣᱟ ᱵᱤᱥᱣᱟᱥ ᱨᱮᱭᱟᱜ ᱯᱚᱨᱤᱯᱚᱠᱠᱚᱛᱟ ᱟᱞᱮ ᱡᱤᱵᱚᱱ ᱨᱮ ᱟᱢ ᱡᱮᱢᱚᱱ ᱞᱮ ᱯᱨᱚᱠᱟᱥ ᱫᱟᱲᱮᱭᱟᱜ, ᱟᱢ ᱡᱮᱢᱚᱱ ᱱᱚᱣᱟ ᱫᱷᱟᱹᱨᱛᱤ ᱨᱮ ᱵᱟᱝ ᱦᱩᱭ ᱫᱟᱲᱮᱭᱟᱜ ᱯᱨᱚᱵᱷᱩ, ᱚᱱᱠᱟᱱ ᱢᱟᱨᱥᱟᱞ ᱠᱚ ᱟᱢ ᱥᱟᱱᱟᱢ ᱮᱱᱛᱮ ᱟᱢᱟᱜ ᱟᱥᱤᱨᱵᱟᱫᱽ ᱟᱢᱟᱜ ᱟᱥᱤᱨᱵᱟᱫᱽ ᱵᱮᱜᱚᱨ ᱛᱮ ᱯᱨᱚᱵᱷᱩ ᱟᱞᱮ ᱫᱚ ᱢᱤᱫ ᱢᱩᱦᱩᱨᱛᱮ ᱞᱟᱹᱜᱤᱫ ᱦᱚᱸ ᱯᱨᱚᱵᱷᱩ ᱜᱚᱲᱚ ᱠᱚ ᱞᱟᱹᱜᱤᱫ ᱯᱮ ᱛᱤᱸᱜᱩ ᱫᱟᱲᱮᱭᱟᱜᱼᱟ ᱯᱨᱚᱵᱷᱩ᱾ ᱵᱚᱭᱦᱟ ᱮᱞᱳᱥᱤᱥ, ᱢᱩᱪᱟᱹᱫ ᱨᱮ ᱠᱚᱢᱮᱱᱴ ᱛᱟᱵᱚᱱ ᱢᱮ᱾ ᱟᱪᱪᱷᱟ, ᱵᱟᱝᱞᱟᱫᱮᱥ ᱠᱷᱚᱱ ᱡᱟᱦᱟᱸᱭᱴᱟᱜ ᱜᱮ, ᱠᱚᱭ ᱛᱟᱵᱚᱱ ᱯᱮ᱾ ᱟᱪᱪᱷᱟ, ᱨᱩᱥᱮᱱ ᱤᱧ ᱠᱚᱭᱫᱟ᱾ ᱨᱩᱥᱮᱱ ᱢᱩᱨᱢᱩᱧ ᱠᱚᱭᱫᱟ᱾ ᱦᱮᱸ᱾ ᱥᱟᱱᱟᱢ ᱫᱟᱲᱮ ᱥᱟᱱᱟᱢ ᱤᱥᱚᱨ ᱵᱟ, ᱟᱞᱮ ᱥᱟᱨᱦᱟᱣ ᱢᱮ ᱠᱟᱱᱟ᱾ ᱱᱤᱛ ᱦᱟᱹᱵᱤᱡ ᱟᱹᱰᱤ ᱵᱮᱥ ᱮᱢ ᱫᱚᱦᱚ ᱟᱠᱟᱫ ᱞᱮᱭᱟ ᱟᱨ ᱟᱭᱢᱟ ᱥᱟᱦᱟᱣ ᱫᱟᱲᱮᱢ ᱮᱢ ᱟᱠᱟᱫ ᱞᱮᱭᱟ, ᱚᱱᱟ ᱛᱮᱞᱮ ᱥᱟᱨᱦᱟᱣ ᱢᱮ ᱠᱟᱱᱟ ᱵᱟᱹᱵᱩ᱾ ᱱᱚᱣᱟ ᱫᱤᱱ ᱨᱮ ᱥᱮ ᱥᱮᱛᱟᱜ ᱠᱷᱚᱱ ᱱᱤᱛ ᱦᱟᱹᱵᱤᱡ ᱟᱹᱰᱤ ᱢᱚᱡᱽ ᱛᱮᱢ ᱫᱚᱦᱚ ᱟᱠᱟᱫ ᱞᱮᱭᱟ, ᱚᱱᱟ ᱛᱮᱞᱮ ᱥᱟᱨᱦᱟᱣ ᱢᱮ ᱠᱟᱱᱟ᱾ ᱮᱱᱛᱮ ᱱᱚᱣᱟ ᱠᱚᱭᱡᱚᱝ ᱢᱟᱹᱦᱱᱟᱹ ᱨᱮᱱᱟᱜ ᱠᱚᱭᱡᱚᱝ ᱚᱠᱛᱮ ᱨᱮ ᱟᱭᱢᱟ ᱵᱚᱭᱦᱟ ᱠᱚ ᱥᱚᱸᱜᱮ ᱧᱟᱯᱟᱢ ᱦᱚᱪᱚ ᱞᱮᱫᱟ᱾ ᱱᱚᱣᱟ ᱥᱚᱦᱚᱵᱷᱟᱜᱤᱛᱟ ᱧᱩᱛᱩᱢ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱚᱠᱚᱭ ᱵᱟ ᱛᱮᱦᱮᱧ ᱟᱞᱮ ᱴᱷᱮᱱ ᱵᱤᱥᱮᱥ ᱠᱚᱨᱮ ᱟᱨ ᱢᱤᱫ ᱦᱚᱲ ᱵᱟᱭ ᱥᱮᱞᱮᱫ ᱞᱮᱱᱛᱮ ᱯᱨᱚᱪᱟᱨ ᱠᱮ ᱵᱤᱥᱮᱥ ᱠᱚᱨᱮ ᱥᱩᱥᱤᱞ ᱠᱩᱢᱟᱨ ᱢᱟᱨᱟᱱᱰᱤ ᱚᱠᱟ ᱠᱚᱭᱡᱚᱝ ᱵᱤᱥᱚᱭ ᱞᱟᱹᱭᱟᱫ ᱞᱮᱭᱟ, ᱱᱚᱣᱟ ᱥᱟᱨᱦᱟᱣ ᱢᱮ ᱠᱟᱱᱟ᱾ ᱟᱹᱰᱤ ᱡᱟᱹᱨᱩᱲ ᱛᱮᱭᱟᱜ ᱠᱟᱛᱷᱟᱭ ᱞᱟᱹᱭᱟᱫ ᱞᱮᱭᱟ᱾ ᱮᱱᱛᱮ ᱠᱚᱭᱡᱚᱝ ᱨᱮᱱᱟᱜ ᱛᱤᱱᱟᱹᱜ ᱡᱟᱹᱨᱩᱲ ᱛᱮᱫ ᱢᱮᱱᱟᱜᱼᱟ, ᱱᱚᱣᱟ ᱫᱚ ᱟᱵᱚ ᱤᱥᱟᱹᱭ ᱥᱚᱢᱟᱡᱽ ᱛᱟᱞᱟᱨᱮ ᱟᱹᱰᱤ ᱡᱟᱹᱨᱩᱲᱟᱜ ᱠᱟᱱ ᱜᱮᱭᱟ᱾ ᱚᱱᱟ ᱛᱮᱞᱮ ᱟᱹᱰᱤ ᱞᱮ ᱥᱟᱨᱦᱟᱣ ᱢᱮ ᱠᱟᱱᱟ᱾ ᱚᱱᱟ ᱥᱟᱶᱛᱮᱞᱮ ᱠᱚᱭᱮᱜ ᱠᱟᱱᱟ, ᱵᱤᱥᱮᱥ ᱠᱚᱨᱮ ᱱᱤᱛ ᱞᱮ ᱫᱤᱥᱟᱹᱭᱮᱫᱟ, ᱥᱟᱱᱛᱟᱲ ᱠᱚ ᱛᱟᱞᱟᱨᱮ ᱱᱤᱛ ᱦᱚᱸ ᱟᱹᱭᱩᱨ ᱠᱚ ᱟᱹᱰᱤ ᱚᱵᱷᱟᱵᱽ ᱢᱮᱱᱟᱜᱼᱟ᱾ ᱱᱚᱣᱟ ᱞᱮ ᱵᱩᱡᱷᱟᱹᱣ ᱮᱫᱟ᱾ ᱱᱚᱣᱟ ᱠᱷᱟᱹᱛᱤᱨ ᱛᱮ ᱟᱢ ᱴᱷᱮᱱ ᱞᱮ ᱱᱮᱦᱚᱨᱟᱢ ᱠᱟᱱᱟ, ᱚᱠᱚᱭ ᱠᱚ ᱟᱞᱮ ᱠᱚ ᱢᱚᱫᱽᱫᱷᱮ ᱚᱠᱚᱭ ᱠᱚ ᱥᱠᱤᱞ ᱥᱮ ᱫᱟᱱ ᱞᱮ ᱧᱟᱢ ᱟᱠᱟᱫ, ᱟᱞᱮ ᱡᱮᱢᱚᱱ ᱱᱚᱣᱟ ᱥᱮᱫ ᱞᱮ ᱞᱟᱦᱟ ᱫᱟᱲᱮᱭᱟᱜ ᱥᱮ ᱱᱚᱣᱟ ᱠᱚ ᱠᱟᱹᱢᱤ ᱨᱮ ᱚᱠᱚᱭ ᱠᱚ ᱵᱚᱭᱦᱟ ᱠᱚ ᱢᱮᱱᱟᱜ ᱠᱚ ᱥᱮ ᱠᱚᱲᱟ ᱠᱚ ᱥᱮ ᱡᱩᱣᱟᱹᱱ ᱠᱚ ᱢᱮᱱᱟᱜ ᱠᱚ, ᱱᱩᱠᱩ ᱞᱮ ᱞᱟᱦᱟ ᱤᱫᱤ ᱫᱟᱲᱮᱭᱟᱠᱚᱣᱟ᱾ ᱮᱱᱛᱮ ᱱᱚᱣᱟ ᱫᱮᱣᱟ ᱥᱮᱵᱟ ᱠᱟᱹᱢᱤ ᱰᱷᱤᱞᱤ ᱥᱤᱞᱤ ᱠᱷᱟᱹᱛᱤᱨ ᱛᱮᱦᱚᱸ ᱟᱭᱢᱟ ᱠᱟᱹᱢᱤ ᱫᱚ ᱛᱟᱭᱚᱢ ᱥᱮᱫ ᱪᱟᱞᱟᱜ ᱠᱟᱱᱟ᱾ ᱵᱤᱥᱮᱥ ᱠᱚᱨᱮ ᱡᱚᱛᱚ ᱯᱮᱱᱮ ᱫᱤᱥᱚᱢ ᱨᱮᱜᱮ ᱫᱮᱣᱟ ᱥᱮᱵᱟ ᱠᱟᱹᱢᱤ ᱨᱮ ᱱᱤᱛ ᱦᱚᱸ ᱟᱭᱢᱟ ᱤᱥᱟᱹᱭ ᱵᱚᱭᱦᱟ ᱠᱚᱫᱚ ᱟᱹᱰᱤ ᱥᱟᱺᱜᱤᱧ ᱨᱮ ᱢᱮᱱᱟᱜ ᱠᱚᱣᱟ᱾ ᱚᱠᱚᱭ ᱠᱚ ᱟᱹᱭᱩᱨ ᱠᱟᱹᱢᱤ ᱠᱚᱨᱮ ᱢᱮᱱᱟᱜ ᱵᱚᱱᱟ ᱥᱮ ᱢᱮᱱᱟᱜ ᱞᱮᱭᱟ, ᱟᱞᱮ ᱜᱚᱲᱚ ᱟᱨ ᱵᱷᱚᱨ ᱞᱮᱢᱟ, ᱡᱮᱢᱚᱱ ᱱᱚᱣᱟ ᱠᱚ ᱥᱮᱫ ᱥᱟᱱᱛᱟᱲ ᱥᱚᱢᱟᱡᱽ ᱨᱮᱱ ᱦᱚᱲ ᱠᱚ ᱤᱥᱟᱹᱭ ᱠᱚᱞᱮ ᱟᱹᱭᱩᱨ ᱫᱟᱲᱮᱭᱟᱠᱚᱣᱟ᱾ ᱮᱠᱤ ᱥᱟᱶᱛᱮ ᱞᱮ ᱱᱮᱦᱚᱨᱟᱢ ᱠᱟᱱᱟ, ᱵᱤᱥᱮᱥ ᱠᱚᱨᱮ ᱵᱟᱝᱞᱟᱫᱮᱥ ᱫᱤᱥᱚᱢ ᱨᱮ ᱥᱮ ᱡᱟᱦᱟᱸ ᱫᱤᱥᱚᱢ ᱨᱮᱜᱮ ᱥᱳᱥᱟᱞ ᱢᱤᱰᱤᱭᱟ ᱨᱮ ᱤᱱᱯᱷᱞᱩᱭᱮᱱᱥ ᱟᱹᱰᱤ ᱡᱟᱹᱥᱛᱤ ᱦᱩᱭ ᱟᱠᱟᱱᱟ᱾ ᱟᱨ ᱱᱚᱣᱟ ᱠᱷᱟᱹᱛᱤᱨ ᱛᱮ ᱫᱮᱣᱟ ᱥᱮᱵᱟ ᱠᱟᱹᱢᱤ ᱠᱷᱚᱱ ᱟᱹᱰᱤ ᱥᱟᱺᱜᱤᱧ ᱨᱮ, ᱵᱤᱥᱮᱥ ᱠᱚᱨᱮ ᱠᱚᱢ ᱩᱢᱮᱨ ᱨᱮᱱ ᱠᱚᱲᱟ ᱥᱮ ᱠᱩᱲᱤ ᱠᱚᱠᱚ ᱛᱟᱦᱮᱱ ᱠᱟᱱᱟ᱾ ᱱᱚᱣᱟ ᱠᱚ ᱥᱮᱫ ᱡᱮᱢᱚᱱ ᱟᱞᱮ ᱞᱮ ᱩᱥᱠᱩᱨ ᱫᱟᱲᱮ ᱥᱮ ᱞᱮ ᱜᱚᱲᱚ ᱫᱟᱲᱮᱭᱟᱠᱚᱣᱟ᱾ ᱟᱞᱮ ᱚᱠᱟ ᱫᱟᱹᱭᱤᱠ ᱢᱮᱱᱟᱜ ᱛᱮ ᱱᱚᱣᱟ ᱫᱟᱹᱭᱤᱠ ᱡᱮᱢᱚᱱ ᱢᱚᱡᱽ ᱛᱮᱞᱮ ᱯᱩᱨᱟᱹᱣ ᱫᱟᱲᱮᱭᱟᱜ ᱟᱹᱭᱩᱨ ᱠᱚ᱾ ᱱᱤᱛ ᱫᱷᱟᱹᱵᱤᱡ ᱟᱹᱰᱤ ᱟᱸᱴ ᱞᱮ ᱥᱟᱨᱦᱟᱣ ᱮᱢ ᱠᱟᱱᱟ, ᱮᱱᱛᱮ ᱟᱹᱰᱤ ᱥᱟᱦᱟᱣ ᱫᱟᱲᱮᱢ ᱮᱢ ᱠᱟᱜ ᱞᱮᱭᱟ, ᱫᱷᱳᱨᱡᱚᱢ ᱮᱢ ᱠᱟᱜ ᱞᱮᱭᱟ ᱱᱚᱣᱟ ᱠᱚᱭᱡᱚᱝ ᱨᱮᱱᱟᱜ ᱢᱟᱹᱦᱱᱟᱹ ᱨᱮᱱᱟᱜ ᱚᱠᱛᱮ ᱨᱮ, ᱟᱨ ᱚᱱᱟ ᱛᱮᱞᱮ ᱥᱟᱨᱦᱟᱣ ᱮᱢ ᱠᱟᱱᱟ᱾ ᱟᱨ ᱱᱤᱭᱟᱹ ᱦᱩᱰᱤᱧ ᱠᱚᱭᱡᱚᱝ ᱪᱮᱫ ᱠᱟᱱᱟ, ᱠᱚᱭᱮᱜ ᱠᱟᱱᱟᱞᱮ ᱵᱟᱝ ᱯᱨᱚᱵᱷᱩ ᱡᱤᱥᱩ ᱧᱩᱛᱩᱢ ᱛᱮ᱾ ᱟᱢᱮᱱ᱾ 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 ᱨᱩᱥᱮᱱ ᱢᱚᱦᱟᱥᱚᱭ, ᱟᱹᱰᱤ ᱢᱚᱡᱽ ᱠᱚᱭᱡᱚᱝ ᱮᱢ ᱟᱹᱭᱩᱨ ᱠᱮᱫ ᱵᱚᱱᱟ᱾ ᱟᱫᱚ ᱟᱨ ᱵᱚᱱ ᱞᱟᱦᱟ ᱥᱮᱫ ᱵᱚᱱ ᱪᱟᱞᱟᱜ ᱠᱟᱱᱟ ᱫᱚᱥᱟᱨ ᱠᱚᱭ ᱡᱚᱝ ᱥᱮᱫ᱾ ᱟᱨ ᱱᱚᱣᱟ ᱠᱚᱫᱚ ᱠᱟᱱᱟ ᱵᱤᱥᱣᱟᱹᱥᱤ ᱠᱚ ᱡᱮᱢᱚᱱ ᱵᱮᱵᱚᱦᱟᱨ ᱠᱚᱛᱮ ᱥᱚᱢᱟᱡᱽ ᱛᱟᱞᱟᱨᱮ ᱥᱚᱱᱚᱛ ᱱᱚᱢᱩᱱᱟ ᱠᱚ ᱦᱩᱭ ᱫᱟᱲᱮᱭᱟᱜ ᱛᱟᱵᱚᱱ, ᱚᱱᱟ ᱞᱟᱹᱜᱤᱫ ᱵᱚᱱ ᱠᱚᱭᱟ᱾ ᱚᱱᱟ ᱥᱟᱶᱛᱮ ᱵᱚᱱ ᱠᱚᱭᱟ ᱥᱚᱢᱟᱡᱽ ᱨᱮᱱ ᱦᱚᱲ ᱠᱚᱣᱟᱜ ᱢᱚᱱᱮ ᱨᱮ ᱡᱮᱢᱚᱱ ᱥᱟᱹᱨᱤ ᱤᱥᱚᱨ ᱵᱟᱰᱟᱭ ᱞᱟᱹᱜᱤᱫ ᱨᱮᱸᱜᱮᱡ ᱡᱟᱱᱟᱢᱚᱜ, ᱡᱮᱢᱚᱱ ᱵᱷᱟᱹᱜᱤ ᱥᱚᱢᱵᱟᱫ ᱟᱸᱡᱚᱢ ᱞᱟᱹᱜᱤᱫ ᱩᱱᱠᱩᱣᱟᱜ ᱢᱚᱱᱮ ᱥᱟᱯᱲᱟᱣ ᱛᱟᱦᱮᱱ ᱛᱟᱠᱚ᱾ ᱟᱭᱢᱟ ᱩᱛᱟᱹᱨ ᱦᱚᱲ ᱫᱚ ᱤᱥᱚᱨ ᱵᱟᱵᱚᱫ ᱛᱮ ᱦᱩᱫᱤᱥ ᱦᱚᱸ ᱵᱟᱠᱚ ᱦᱩᱫᱤᱥ ᱮᱫᱟ, ᱥᱮ ᱡᱟᱦᱟᱱᱟᱜ ᱠᱚ ᱟᱸᱡᱚᱢ ᱮᱫᱟ ᱚᱱᱟ ᱜᱮᱠᱚ ᱥᱟᱵ ᱫᱚᱦᱚ ᱠᱟᱜ ᱠᱟᱱᱟ, ᱥᱮ ᱟᱫᱚᱢ ᱦᱚᱲ ᱫᱚ ᱱᱤᱛᱚᱜ ᱫᱚ ᱮᱛᱷᱤᱭᱮᱥᱴ ᱥᱮᱫ ᱠᱚ ᱪᱟᱞᱟᱜ ᱠᱟᱱᱟ᱾ ᱟᱫᱚ ᱡᱮᱢᱚᱱ ᱥᱟᱹᱨᱤ ᱤᱥᱚᱨ ᱵᱟᱰᱟᱭ ᱨᱮᱱᱟᱜ ᱨᱮᱸᱜᱮᱡ ᱩᱱᱠᱩᱣᱟᱜ ᱢᱚᱱᱮ ᱨᱮ ᱛᱟᱦᱮᱱ, ᱡᱮᱢᱚᱱ ᱵᱷᱟᱹᱜᱤ ᱥᱚᱢᱵᱟᱫ ᱡᱟᱦᱟᱸ ᱛᱤᱨᱮ ᱩᱱᱠᱩᱣᱟᱜ ᱢᱚᱱᱮ ᱨᱮ ᱥᱮᱴᱮᱨᱚᱜ, ᱩᱱᱠᱩᱣᱟᱜ ᱞᱩᱛᱩᱨ ᱨᱮ ᱥᱮᱴᱮᱨᱚᱜ, ᱚᱱᱟ ᱨᱮᱱᱟᱜ ᱨᱮᱥᱯᱚᱱᱥ ᱮᱢᱚᱜ ᱞᱟᱹᱜᱤᱫ ᱡᱮᱢᱚᱱ ᱠᱚ ᱥᱟᱯᱲᱟᱣ ᱠᱚ ᱛᱟᱦᱮᱱ᱾ ᱚᱱᱟ ᱥᱟᱶᱛᱮ ᱵᱚᱱ ᱠᱚᱭᱟ ᱡᱚᱛᱚ ᱵᱤᱥᱣᱟᱹᱥᱤ ᱠᱚᱣᱟᱜ ᱜᱷᱟᱨᱚᱸᱡᱽ ᱨᱮ ᱠᱚᱭᱡᱚᱝ ᱨᱮᱭᱟᱜ ᱥᱚᱢᱚᱭ ᱟᱨ ᱡᱟᱭᱜᱟ ᱱᱤᱴ ᱟᱠᱟᱱ ᱛᱟᱦᱮᱱ, ᱚᱠᱟ ᱨᱮᱫᱚ ᱩᱱᱠᱩ ᱫᱤᱱᱟᱹᱢ ᱦᱤᱞᱳᱜ ᱜᱷᱟᱨᱚᱸᱡᱽ ᱠᱚᱭᱡᱚᱝ ᱦᱚᱛᱮᱛᱮ ᱤᱥᱚᱨ ᱠᱚ ᱢᱟᱱᱚᱛ ᱫᱟᱲᱮᱭᱟᱭ, ᱥᱮ ᱤᱥᱚᱨ ᱢᱟᱱᱚᱛ ᱠᱚ ᱮᱢᱟᱭ᱾ ᱡᱚᱛᱚ ᱜᱷᱟᱨᱚᱸᱡᱽ ᱨᱮ ᱡᱮᱢᱚᱱ ᱤᱥᱚᱨ ᱴᱷᱮᱱ ᱠᱚ ᱦᱤᱡᱩᱜ ᱢᱤᱫ ᱛᱮ, ᱜᱷᱟᱨᱚᱸᱡᱽ ᱠᱚᱭᱡᱚᱝ ᱨᱩᱯ ᱨᱮ, ᱟᱨ ᱚᱱᱟᱛᱮ ᱤᱥᱚᱨ ᱠᱚ ᱢᱟᱱᱚᱛᱮ, ᱚᱱᱟ ᱞᱟᱹᱜᱤᱫ ᱵᱚᱱ ᱠᱚᱭᱟ᱾ ᱪᱚᱛᱷᱟ ᱱᱚᱢᱵᱚᱨ ᱫᱚ ᱢᱮᱱᱟᱜᱼᱟ, ᱦᱚᱲ ᱦᱚᱯᱚᱱ ᱠᱚ ᱡᱮᱢᱚᱱ ᱵᱩᱫ ᱟᱹᱠᱤᱞ ᱥᱮᱫ ᱛᱮᱠᱚ ᱞᱟᱦᱟ ᱫᱟᱲᱮᱭᱟᱜ ᱟᱨ ᱥᱚᱢᱟᱡᱽ ᱛᱟᱞᱟᱨᱮ ᱵᱩᱫ ᱟᱹᱠᱤᱞ ᱥᱮᱫ ᱞᱮᱠᱟᱛᱮ ᱢᱟᱱᱚᱛ ᱦᱟᱢᱮᱴ ᱞᱮᱠᱟᱱ ᱠᱚ ᱦᱩᱭᱩᱜ᱾ ᱟᱭᱢᱟ ᱫᱚᱢ ᱫᱚ ᱟᱵᱚ ᱫᱚᱵᱚᱱ ᱱᱤᱥᱲᱟᱹ ᱦᱚᱪᱚᱜ ᱠᱟᱱᱟ, ᱵᱚᱠᱟ ᱵᱚᱱ ᱢᱮᱱ ᱦᱚᱪᱚᱜ ᱠᱟᱱᱟ᱾ ᱚᱱᱟ ᱠᱷᱚᱱ ᱡᱮᱢᱚᱱ ᱤᱥᱚᱨ ᱵᱟᱭ ᱩᱰᱩᱠ ᱵᱚᱱ ᱟᱨ ᱵᱩᱫ ᱟᱹᱠᱤᱞ ᱥᱮᱫ ᱛᱮ ᱡᱮᱢᱚᱱ ᱟᱵᱚ ᱦᱚᱲ ᱦᱚᱯᱚᱱ ᱠᱚ ᱵᱚᱱ ᱞᱟᱦᱟ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱯᱟᱸᱪᱣᱟ ᱨᱮᱫᱚ ᱢᱮᱱᱟᱜᱼᱟ, ᱥᱟᱱᱟᱢ ᱢᱟᱱᱰᱮᱨ ᱨᱮ ᱡᱮᱢᱚᱱ ᱜᱤᱫᱽᱨᱟᱹ ᱠᱚ ᱤᱥᱚᱨ ᱰᱟᱦᱟᱨ ᱨᱮ ᱛᱟᱲᱟᱢ ᱚᱪᱚ ᱠᱚ ᱨᱮᱭᱟᱜ ᱫᱟᱹᱭᱤᱠ ᱠᱚ ᱵᱩᱡᱷᱟᱹᱣ ᱛᱮ ᱥᱟᱱᱰᱮ ᱥᱠᱩᱞ ᱥᱮᱱᱟᱜ ᱥᱮᱵᱟ ᱠᱚ ᱟᱹᱭᱩᱨ᱾ ᱥᱟᱱᱰᱮ ᱥᱠᱩᱞ ᱨᱮᱱᱟᱜ ᱥᱮᱵᱟ ᱟᱹᱰᱤ ᱡᱟᱹᱨᱩᱲ ᱜᱮᱭᱟ, ᱪᱮᱫᱟᱜ ᱡᱮ ᱜᱤᱫᱽᱨᱟᱹ ᱠᱷᱚᱱ ᱡᱩᱫᱤ ᱩᱱᱠᱩᱣᱟᱜ ᱢᱚᱱᱮ ᱵᱟᱵᱚᱱ ᱥᱟᱯᱲᱟᱣ ᱞᱮᱛᱟᱠᱚ ᱠᱷᱟᱱ ᱤᱥᱚᱨ ᱯᱨᱚᱛᱤ ᱛᱮ, ᱛᱚᱵᱮ ᱫᱚ ᱞᱟᱹᱴᱩ ᱠᱟᱛᱮ ᱦᱚᱸ ᱚᱱᱠᱟ ᱫᱚ ᱵᱟᱠᱚ ᱥᱩᱨᱩᱜᱼᱟ᱾ ᱟᱭᱢᱟ ᱫᱚᱢ ᱵᱚᱱ ᱧᱮᱞᱮᱫ ᱠᱟᱱᱟ᱾ ᱚᱱᱟᱛᱮ ᱠᱟᱹᱴᱤᱡ ᱠᱷᱚᱱ ᱜᱮ ᱡᱮᱢᱚᱱ ᱩᱱᱠᱩᱣᱟᱜ ᱢᱚᱱᱮ ᱫᱚ ᱤᱥᱚᱨᱟᱜ ᱥᱟᱱᱟ ᱞᱮᱠᱟᱛᱮ ᱡᱮᱢᱚᱱ ᱟᱹᱭᱩᱨᱚᱜ ᱛᱟᱠᱚ, ᱚᱱᱟ ᱞᱟᱹᱜᱤᱫ ᱠᱟᱹᱞᱤᱥᱤᱭᱟᱣᱟᱜ ᱡᱤᱢᱢᱮᱫᱟᱨᱤ ᱠᱟᱱᱟ᱾ ᱟᱨ ᱚᱱᱟ ᱞᱟᱹᱜᱤᱫ ᱡᱮᱢᱚᱱ ᱡᱚᱛᱚ ᱠᱟᱹᱞᱤᱥᱤᱭᱟ ᱚᱱᱟ ᱫᱟᱹᱭᱤᱠ ᱠᱚ ᱵᱩᱡᱷᱟᱹᱣ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱛᱩᱨᱩᱭ ᱱᱚᱢᱵᱚᱨ ᱨᱮᱫᱚ ᱟᱵᱚ ᱥᱚᱢᱟᱡᱽ ᱨᱮ ᱤᱥᱟᱹᱭ ᱵᱤᱫᱤᱱ ᱠᱚ ᱛᱟᱞᱟᱨᱮ ᱫᱷᱚᱨᱚᱢ ᱠᱟᱨᱚᱱ ᱛᱮ ᱵᱷᱤᱱᱟᱹ ᱵᱷᱤᱱᱟᱹ ᱡᱮᱢᱚᱱ ᱵᱟᱝ ᱛᱟᱦᱮᱱ, ᱚᱱᱟ ᱞᱟᱹᱜᱤᱫ ᱵᱚᱱ ᱠᱚᱭᱟ᱾ ᱟᱨ ᱢᱩᱪᱟᱹᱫ ᱨᱮ ᱡᱚᱛᱚ ᱢᱟᱱᱰᱮᱨ ᱠᱚ ᱡᱮᱢᱚᱱ ᱢᱤᱫ ᱮᱴᱟᱜ ᱠᱚ ᱥᱟᱶᱛᱮ ᱢᱤᱫ ᱢᱚᱱ ᱵᱚᱱ ᱛᱟᱦᱮᱱ᱾ ᱟᱭᱢᱟ ᱞᱮᱠᱟᱱᱟᱜ ᱤᱭᱟᱹ ᱢᱮᱱᱟᱜᱼᱟ, ᱚᱠᱟ ᱠᱟᱨᱚᱱ ᱛᱮ ᱢᱟᱱᱰᱮᱨ ᱢᱟᱱᱰᱮᱨ ᱛᱟᱞᱟᱨᱮ ᱟᱭᱢᱟ ᱞᱮᱠᱟᱱᱟᱜ ᱡᱷᱚᱜᱽᱲᱟ ᱡᱷᱚᱸᱡᱷᱟᱴ ᱠᱚ ᱢᱮᱱᱟᱜᱼᱟ, ᱚᱱᱟ ᱠᱚ ᱪᱟᱵᱟ ᱠᱟᱛᱮ ᱢᱤᱫᱴᱮᱱ ᱢᱤᱫ ᱤᱭᱩᱱᱤᱴᱤ ᱨᱮᱵᱚᱱ ᱛᱟᱦᱮᱱ, ᱡᱚᱛᱚ ᱢᱟᱱᱰᱮᱨ ᱠᱚ, ᱡᱚᱛᱚ ᱠᱟᱹᱞᱤᱥᱤᱭᱟᱹ ᱠᱚ, ᱚᱱᱟ ᱞᱟᱹᱜᱤᱫ ᱵᱚᱱ ᱠᱚᱭᱟ᱾ ᱟᱫᱚ ᱫᱮᱞᱟ, ᱟᱨ ᱢᱤᱫ ᱫᱚᱢ ᱡᱚᱛᱚ ᱦᱚᱲ ᱟᱯᱟᱱ ᱟᱹᱯᱤᱱ ᱢᱟᱭᱤᱠ ᱵᱚᱱ ᱚᱱ ᱛᱟᱵᱚᱱᱟ ᱟᱨ ᱱᱚᱣᱟ ᱠᱚ ᱠᱚᱭᱡᱚᱝ ᱱᱮᱦᱚᱨ ᱤᱥᱚᱨ ᱵᱟᱵᱟ ᱴᱷᱮᱱ ᱵᱚᱱ ᱟᱹᱜᱩᱭᱟ᱾ ᱟᱨ ᱢᱩᱪᱟᱹᱫ ᱨᱮᱧ ᱱᱮᱦᱚᱨᱮᱭᱟ, ᱱᱮᱯᱟᱞ ᱥᱮᱫ, ᱱᱮᱯᱟᱞ ᱠᱷᱚᱱ ᱵᱚᱭᱦᱟ ᱠᱚᱨᱚᱱ ᱵᱮᱥᱨᱟ ᱢᱮᱱᱟᱭᱟ, ᱩᱱᱤ ᱠᱚᱭᱡᱚᱝ ᱨᱮ ᱢᱩᱪᱟᱹᱫ, ᱟᱢᱤᱱ, ᱩᱱᱤ ᱥᱟᱶ ᱵᱚᱱ ᱟᱢᱤᱱᱟ᱾ ᱟᱫᱚ ᱠᱚᱨᱚᱱ ᱵᱚᱭᱦᱟ ᱫᱚ ᱵᱟᱹᱧ ᱧᱮᱞᱮ ᱠᱟᱱᱟ᱾ ᱢᱮᱱᱟᱭ ᱜᱮᱭᱟ, ᱢᱮᱱᱟᱭ ᱜᱮᱭᱟ, ᱳᱠᱮ᱾ ᱢᱮᱱᱟᱭ ᱜᱮᱭᱟ, ᱴᱷᱤᱠ ᱜᱮᱭᱟ᱾ ᱫᱮᱞᱟ ᱢᱤᱫ ᱛᱮᱵᱚᱱ ᱠᱚᱭᱟ ᱟᱨ ᱢᱩᱪᱟᱹᱫ ᱨᱮ ᱱᱟᱦᱟᱜ ᱠᱚᱨᱚᱱ ᱵᱚᱭᱦᱟᱭ ᱟᱢᱤᱱ, ᱩᱱᱤ ᱥᱟᱶ ᱛᱮᱵᱚᱱ ᱟᱢᱤᱱᱟ᱾ ᱫᱮᱞᱟ ᱵᱚᱱ ᱠᱚᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱟᱱᱟᱢ ᱫᱟᱲᱮ ᱫᱟᱭᱟ ᱡᱤᱣᱤᱫ ᱤᱥᱚᱨ ᱵᱟᱵᱟ, thank you Jesus, ᱟᱢᱟᱜ ᱜᱮ ᱥᱟᱨᱦᱟᱣ ᱢᱟᱱ ᱢᱟᱱᱚᱛ ᱦᱩᱭᱩᱜ ᱛᱟᱢᱟ ᱵᱟᱵᱟ᱾ ᱱᱤᱛᱚᱜ ᱥᱟᱱᱛᱟᱞ ᱥᱚᱢᱟᱡᱽ ᱠᱚ ᱟᱨ ᱥᱟᱱᱛᱟᱞ ᱡᱟᱹᱛ ᱠᱚ ᱞᱟᱹᱜᱤᱫ ᱞᱮ ᱠᱚᱭᱮᱫ ᱠᱟᱱ ᱤᱥᱚᱨ ᱵᱟᱵᱟ, ᱟᱞᱮᱭᱟᱜ ᱠᱚᱭ ᱟᱸᱡᱚᱢ ᱠᱟᱛᱟᱞᱮ ᱢᱮ ᱤᱥᱚᱨ ᱵᱟᱵᱟ᱾ ᱵᱤᱥᱣᱟᱹᱥᱤ ᱠᱚ ᱢᱚᱡᱽ ᱪᱚᱞᱚᱱ ᱢᱟ ᱠᱚ, ᱢᱚᱡᱽ ᱟᱠᱚᱣᱟᱜ ᱠᱟᱹᱢᱤ ᱛᱮ, ᱟᱠᱚᱣᱟᱜ ᱵᱮᱣᱦᱟᱨ ᱛᱮ ᱯᱟᱥᱱᱟᱣ ᱫᱟᱲᱮᱭᱟᱜ᱾ ᱥᱟᱹᱨᱤ ᱤᱥᱚᱨ ᱵᱟᱵᱟ ᱵᱟᱰᱟᱭ ᱞᱟᱹᱜᱤᱫ ᱨᱮᱸᱜᱮᱡ ᱠᱚᱣᱟ᱾ ᱢᱚᱱᱮ ᱨᱮ ᱡᱮᱢᱚᱱ ᱯᱨᱚᱛᱤ ᱵᱤᱥᱣᱟᱹᱥ ᱠᱟᱭᱛᱮ, ᱮ ᱯᱨᱚᱵᱷᱩ᱾ ᱵᱤᱥᱣᱟᱹᱥ ᱠᱚ ᱠᱮᱴᱮᱡ᱾ ᱥᱚᱢᱟᱡᱽ ᱛᱟᱞᱟᱨᱮ ᱟᱭᱢᱟ ᱡᱟᱭᱜᱟ ᱨᱮ ᱤᱥᱚᱨ ᱞᱟᱹᱜᱤᱫ ᱨᱮᱭᱟᱜ ᱜᱚᱲᱚ ᱟᱠᱚ ᱢᱮ᱾ ᱟᱞᱚ ᱛᱟᱦᱮᱱ᱾ ᱢᱟᱱ ᱢᱟᱹᱦᱤᱢ ᱢᱚᱡᱽ ᱛᱮᱞᱮ ᱵᱟᱰᱟᱭ ᱫᱟᱲᱮ ᱠᱟᱣᱫᱟ᱾ ᱩᱱᱠᱩ ᱠᱚ ᱩᱨᱩᱢ ᱫᱟᱲᱮᱭᱟᱜ ᱡᱮ ᱟᱢ ᱠᱟᱱ ᱜᱮᱭᱟᱢ᱾ ᱟᱨ ᱥᱚᱢᱟᱡᱽ ᱛᱟᱞᱟᱨᱮ ᱡᱤᱣᱤ ᱠᱚ ᱢᱟᱹᱱᱢᱤ ᱡᱤᱣᱤ ᱟᱢ ᱦᱟᱢᱮᱴ ᱞᱟᱹᱜᱤᱫ ᱱᱮᱦᱚᱨᱚᱜ ᱠᱟᱱᱟ ᱡᱮ ᱤᱥᱚᱨ ᱵᱟᱵᱟ ᱯᱨᱚᱛᱮᱠ ᱜᱳᱥᱴᱷᱤ ᱨᱮ ᱥᱟᱱᱟᱢ ᱢᱟᱱ ᱨᱮᱞᱮ ᱥᱟᱱᱰᱮ ᱥᱠᱩᱞ ᱵᱮᱥ ᱛᱮᱞᱮ ᱪᱟᱞᱟᱣ ᱫᱟᱲᱮᱭᱟᱜ ᱟᱨ ᱜᱤᱫᱽᱨᱟᱹ ᱠᱚ ᱟᱢ ᱡᱚᱥ ᱜᱚᱲᱚ ᱟᱞᱮ, ᱜᱚᱲᱚ ᱟᱞᱮ ᱢᱮ ᱤᱥᱚᱨ ᱵᱟᱵᱟ᱾ ᱡᱮᱢᱚᱱ ᱞᱮᱠᱟᱱ ᱵᱟᱹᱲᱤᱡ ᱥᱟᱱᱛᱟᱲ ᱥᱚᱢᱟᱡᱽ ᱜᱮ ᱟᱢᱟᱜ ᱛᱟᱦᱮᱱ ᱟᱨ ᱵᱷᱟᱜᱽ ᱵᱟᱠᱚ ᱵᱟᱰᱟᱭ ᱠᱟᱜ ᱩᱱᱠᱩ ᱵᱟᱰᱟᱭ ᱫᱟᱲᱮᱭᱟᱜ ᱢᱟ᱾ ᱵᱤᱥᱣᱟᱥ ᱡᱤᱥᱩ ᱟᱢᱟᱜ ᱫᱟᱭᱟ ᱟᱨ ᱫᱩᱞᱟᱹᱲ ᱱᱚᱣᱟ ᱠᱚ ᱟᱢᱨᱮᱱ ᱡᱮᱢᱚᱱ ᱵᱷᱤᱱᱟᱹ ᱵᱷᱤᱱᱟᱹ ᱠᱚᱭ ᱡᱚᱝ ᱠᱟᱱᱟ᱾ ᱦᱮ ᱡᱤᱥᱩ, ᱦᱮ ᱤᱥᱚᱨ ᱵᱟᱵᱟ, ᱦᱮ ᱤᱥᱚᱨ ᱵᱟᱵᱟ, ᱦᱮ ᱡᱤᱥᱩ ᱢᱟᱥᱤ, ᱦᱮ ᱤᱥᱚᱨ ᱦᱚᱯᱚᱱ, ᱦᱮ ᱥᱚᱱᱚᱛ ᱟᱛᱢᱟ, ᱦᱮ ᱤᱥᱚᱨ ᱥᱚᱱᱚᱛ ᱟᱛᱢᱟ, ᱟᱢ ᱴᱷᱮᱱ ᱞᱮ ᱦᱮᱡ ᱟᱠᱟᱱᱟ᱾ ᱟᱞᱮ ᱡᱮᱢᱚᱱ ᱟᱞᱮ ᱛᱟᱞᱟ ᱨᱮ ᱱᱚᱝᱠᱟᱱᱟᱜ ᱵᱤᱥᱣᱟᱥ ᱞᱮ ᱧᱮᱞᱮᱫ ᱠᱟᱱ ᱯᱨᱚᱵᱷᱩ᱾ ᱟᱞᱚ ᱡᱮᱢᱚᱱ ᱦᱩᱫᱤᱥ ᱟᱞᱮᱭᱟᱜ ᱢᱟᱫᱷᱮᱨ ᱜᱮ ᱞᱟᱹᱴᱩᱣᱟ᱾ ᱚᱱᱠᱟᱱ ᱡᱚᱛᱚ ᱵᱩᱜᱤ ᱵᱩᱫ ᱟᱨ ᱟᱠᱮᱞ ᱮᱢᱟ ᱞᱮᱢ᱾ ᱛᱟᱞᱟᱨᱮ ᱵᱷᱤᱱᱟᱹ ᱵᱷᱤᱱᱟᱹ ᱡᱮᱢᱚᱱ ᱡᱚᱛᱚ ᱠᱚ ᱛᱟᱞᱟᱨᱮ ᱟᱞᱮ ᱡᱮ ᱢᱤᱫᱴᱮᱡ ᱵᱟᱵᱟ, ᱟᱞᱮ ᱛᱟᱞᱟᱨᱮ ᱟᱢ ᱦᱤᱡᱩᱜ ᱞᱟᱹᱜᱤᱫ ᱠᱩᱨᱵᱟᱱ ᱚᱱᱠᱟᱜᱮ ᱡᱟᱣᱜᱮ ᱜᱚᱲᱚ ᱥᱟᱱᱟᱢ ᱠᱚ ᱢᱤᱫᱚᱜ ᱢᱚᱱ ᱮᱢᱟ ᱟᱨ ᱚᱱᱠᱟᱛᱮ ᱟᱢᱟᱜ ᱜᱮ ᱥᱟᱨᱦᱟᱣ, ᱢᱟᱱ, ᱢᱚᱦᱤᱢᱟ, ᱥᱟᱵᱟᱥᱤ ᱟᱨ ᱴᱷᱚᱱᱚᱠ ᱦᱩᱭ ᱠᱚᱜ ᱟᱢᱟᱜ ᱛᱤ ᱨᱮᱜᱮ ᱥᱟᱱᱟᱢᱟᱜ ᱠᱟᱱᱟ᱾ ᱟᱸᱡᱚᱢ ᱛᱟᱞᱮ ᱢᱮ ᱠᱚᱭ ᱡᱚᱝ ᱡᱤᱥᱩ ᱢᱟᱥᱤ ᱛᱮ᱾ ᱟᱢᱮᱱ᱾ ᱟᱢᱮᱱ, ᱟᱢᱮᱱ᱾ ᱡᱚᱦᱟᱨᱟᱢ ᱠᱟᱱᱟᱞᱮ᱾ ᱟᱨ ᱯᱨᱚᱵᱷᱩ ᱡᱤ ᱟᱢ ᱫᱚ ᱨᱮᱦᱚᱸ ᱯᱨᱚᱵᱷᱩ ᱟᱢ ᱫᱚ ᱟᱞᱮᱢ ᱩᱭᱦᱟᱹᱨ ᱠᱟᱜ ᱞᱮᱭᱟ᱾ ᱥᱮᱫ ᱞᱮᱠᱟᱛᱮ ᱟᱨ ᱯᱨᱚᱵᱷᱩ ᱡᱤ ᱢᱤᱢᱤᱫ ᱢᱩᱥᱠᱩᱨ ᱢᱮᱥᱨᱤᱝ ᱥᱟᱶᱛᱮ ᱯᱨᱚᱵᱷᱩ ᱟᱨ ᱱᱤᱭᱟᱹ ᱡᱟᱨᱣᱟ ᱨᱮ ᱯᱨᱚᱵᱷᱩ ᱢᱤᱢᱤᱫ ᱠᱚᱫᱚ ᱟᱞᱮ ᱥᱚᱸᱜᱮ ᱢᱮᱱᱟᱢᱟ, ᱚᱱᱟ ᱧᱩᱛᱩᱢ ᱛᱮᱞᱮ ᱥᱟᱨᱦᱟᱣ ᱠᱟᱢᱟ᱾ ᱯᱨᱚᱵᱷᱩ ᱟᱞᱮ ᱵᱤᱥᱮᱥ ᱠᱟᱨᱛᱮ ᱟᱞᱮ ᱞᱮ ᱠᱚᱭ ᱫᱟ ᱯᱨᱚᱵᱷᱩ ᱱᱤᱭᱟᱹ ᱟᱞᱮᱭᱟᱜ ᱥᱚᱢᱟᱡᱽ ᱧᱩᱛᱩᱢ ᱛᱮ ᱯᱨᱚᱵᱷᱩ, ᱚᱠᱟ ᱨᱮᱫᱚ ᱯᱨᱚᱵᱷᱩ ᱡᱤ ᱟᱹᱰᱤ ᱟᱭᱢᱟ ᱞᱮᱠᱟᱱᱟᱜ ᱯᱨᱚᱵᱷᱩ ᱡᱤ ᱵᱟᱹᱲᱤᱡᱟᱜ ᱠᱚ ᱥᱟᱱᱟ ᱠᱚ ᱟᱨ ᱯᱨᱚᱵᱷᱩ ᱡᱤ ᱟᱭᱢᱟ ᱞᱮᱠᱟᱱᱟᱜ ᱯᱨᱚᱵᱷᱩ ᱡᱤ ᱵᱤᱰᱟᱹᱣ ᱠᱚ ᱦᱩᱭᱩᱜ ᱠᱟᱱᱟ, ᱚᱠᱟᱴᱟᱜ ᱛᱮ ᱟᱞᱮᱭᱟᱜ ᱡᱤᱭᱚᱱ ᱫᱚ ᱯᱨᱚᱵᱷᱩ ᱡᱤ ᱯᱟᱹᱪᱷᱞᱟᱹᱜ ᱠᱟᱱᱟ ᱟᱨ ᱯᱨᱚᱵᱷᱩ ᱡᱤ ᱱᱚᱥᱴᱚᱜ ᱥᱮᱫ ᱪᱟᱞᱟᱜ ᱠᱟᱱᱟ᱾ ᱯᱨᱚᱵᱷᱩ, ᱟᱭᱢᱟ ᱦᱚᱲ ᱛᱤᱦᱤᱧ ᱫᱚ ᱯᱨᱚᱵᱷᱩ ᱚᱱᱠᱟᱱᱟᱜ ᱟᱸᱫᱷᱟ ᱯᱟᱹᱛᱭᱟᱹᱣ ᱨᱮ ᱢᱮᱱᱟᱜ ᱠᱚᱛᱮ, ᱚᱱᱟ ᱨᱮᱠᱚ ᱛᱚᱞ ᱟᱠᱟᱱ ᱤᱭᱟᱹᱛᱮ ᱯᱨᱚᱵᱷᱩ, ᱛᱤᱦᱤᱧ ᱪᱮᱛᱟᱱ ᱥᱮᱫ ᱨᱟᱠᱟᱵ ᱠᱚ ᱢᱮᱱᱫᱟ, ᱢᱮᱱᱠᱷᱟᱱ ᱯᱨᱚᱵᱷᱩ ᱵᱟᱠᱚ ᱨᱟᱠᱟᱵ ᱫᱟᱲᱮᱭᱟᱜ ᱠᱟᱱᱟ ᱯᱨᱚᱵᱷᱩ᱾ ᱚᱱᱟ ᱤᱭᱟᱹᱛᱮ ᱟᱞᱮ ᱞᱮ ᱠᱚᱭᱫᱟ ᱟᱨ ᱞᱮ ᱱᱮᱦᱚᱨᱟᱢ ᱠᱟᱱᱟ ᱡᱮ ᱯᱨᱚᱵᱷᱩ, ᱡᱚᱛᱚ ᱦᱚᱲᱟᱜ ᱯᱨᱚᱵᱷᱩ ᱥᱟᱱᱛᱟᱞ ᱥᱚᱢᱟᱡᱽ ᱨᱮ ᱚᱱᱟ ᱢᱚᱱᱮ ᱢᱟ ᱟᱢ ᱡᱷᱤᱡ ᱛᱟᱠᱚᱣᱟ᱾ ᱟᱨ ᱯᱨᱚᱵᱷᱩ ᱡᱤᱥᱩ ᱢᱟᱹᱥᱤ ᱡᱮᱢᱚᱱ ᱥᱟᱹᱨᱤ ᱰᱟᱦᱟᱨ ᱟᱨ ᱥᱩᱞᱩᱠ ᱡᱤᱭᱚᱱ ᱨᱮᱠᱚ ᱞᱟᱦᱟ ᱫᱟᱲᱮᱭᱟᱜ ᱯᱨᱚᱵᱷᱩ᱾ ᱵᱤᱥᱮᱥ ᱠᱟᱨᱛᱮ ᱱᱤᱭᱟᱹ ᱫᱷᱟᱹᱨᱛᱤ ᱨᱮ ᱛᱤᱱᱟᱹᱜ ᱫᱚ ᱟᱞᱮ ᱥᱟᱱᱛᱟᱞ ᱠᱚ ᱵᱚᱭᱦᱟ ᱠᱚ, ᱛᱤᱱᱟᱹᱜ ᱫᱚ ᱵᱤᱥᱣᱟᱹᱥᱤ ᱠᱚ ᱢᱮᱱᱟᱜ ᱠᱚ ᱯᱨᱚᱵᱷᱩ, ᱠᱚ ᱛᱤᱦᱤᱧ ᱯᱨᱚᱵᱷᱩ ᱡᱤ ᱡᱮᱢᱚᱱ ᱱᱚᱣᱟ ᱥᱚᱢᱟᱡᱽ ᱨᱮ ᱛᱟᱞᱟᱨᱮ ᱨᱚᱲ ᱞᱟᱦᱟᱭ ᱞᱟᱹᱜᱤᱫ ᱯᱨᱚᱵᱷᱩ ᱡᱤ, ᱟᱢᱟᱜ ᱠᱟᱛᱷᱟ ᱯᱟᱥᱱᱟᱣ ᱞᱟᱹᱜᱤᱫ, ᱢᱟᱨᱥᱟᱞ ᱨᱮ ᱦᱩᱭᱩᱜ ᱞᱟᱹᱜᱤᱫ ᱯᱨᱚᱵᱷᱩ ᱡᱤ, ᱚᱱᱟ ᱡᱤᱢᱢᱮᱵᱟᱨᱤ ᱟᱨ ᱚᱱᱠᱟᱱᱟᱜ ᱯᱨᱚᱵᱷᱩ ᱡᱤ ᱵᱚᱨᱫᱟᱱ ᱮᱢᱟᱣᱟᱠᱚ ᱢᱮ᱾ ᱡᱮᱢᱚᱱ ᱯᱨᱚᱵᱷᱩ ᱡᱤ ᱱᱤᱭᱟᱹ ᱥᱚᱢᱟᱡᱽ ᱨᱮᱱ ᱢᱤᱢᱤᱫ ᱦᱚᱲ ᱠᱚ ᱩᱯᱨᱩᱢ ᱫᱟᱲᱮᱭᱟᱠᱚ, ᱢᱤᱢᱤᱫ ᱨᱚᱲ ᱞᱟᱸᱫᱟ ᱛᱮ, ᱪᱟᱞ ᱪᱚᱞᱚᱱ ᱛᱮ, ᱵᱮᱣᱦᱟᱨ ᱛᱮ ᱯᱨᱚᱵᱷᱩ᱾ ᱟᱨ ᱯᱨᱚᱵᱷᱩ ᱡᱤ ᱡᱮᱢᱚᱱ ᱢᱤᱢᱤᱫ ᱠᱚ ᱥᱚᱸᱜᱮ ᱡᱮᱢᱚᱱ ᱢᱚᱡᱽ ᱦᱮᱞᱢᱮᱞ ᱦᱩᱭ ᱫᱟᱲᱮᱭᱟᱜ᱾ ᱟᱨ ᱯᱨᱚᱵᱷᱩ ᱡᱤ ᱟᱞᱮᱭᱟᱜ ᱥᱚᱢᱟᱡᱽ ᱨᱮ ᱟᱭᱢᱟ ᱦᱚᱲ ᱫᱚ ᱯᱨᱚᱵᱷᱩ ᱡᱤ ᱱᱤᱭᱟᱹ ᱜᱷᱟᱨᱚᱸᱡᱽ ᱚᱠᱛᱮ ᱨᱮ ᱯᱨᱚᱵᱷᱩ ᱡᱤ ᱟᱭᱢᱟ ᱰᱷᱮᱨ ᱜᱷᱟᱨᱚᱸᱡᱽ ᱠᱚᱨᱮ ᱫᱚ ᱯᱨᱚᱵᱷᱩ ᱡᱤ ᱢᱚᱱᱮ ᱠᱚ ᱯᱨᱚᱵᱷᱩ ᱡᱤ ᱵᱟᱠᱚ ᱟᱹᱪᱩᱨ ᱠᱟᱫᱟ ᱛᱤᱦᱤᱧ ᱦᱟᱹᱵᱤᱡ ᱯᱨᱚᱵᱷᱩ᱾ ᱟᱭᱢᱟ ᱰᱷᱮᱨ ᱥᱚᱢᱚᱥᱥᱟ ᱠᱚ ᱦᱩᱭ ᱫᱟᱲᱮᱭᱟᱜᱼᱟ ᱯᱨᱚᱵᱷᱩ᱾ ᱟᱨ ᱚᱱᱟ ᱨᱮᱸᱜᱮᱡ ᱟᱨ ᱯᱨᱚᱵᱷᱩ ᱡᱤ ᱱᱟᱪᱟᱨ ᱤᱭᱟᱹ ᱛᱮᱦᱚᱸ ᱯᱨᱚᱵᱷᱩ ᱟᱭᱢᱟ ᱞᱮᱠᱟᱱ ᱦᱚᱲ ᱫᱚ ᱟᱢ ᱴᱷᱮᱱ ᱵᱟᱠᱚ ᱥᱩᱨ ᱫᱟᱲᱮᱭᱟᱜ ᱠᱟᱱᱟ᱾ ᱯᱨᱚᱵᱷᱩ ᱩᱱᱠᱩ ᱠᱚᱦᱚᱸ ᱡᱮᱢᱚᱱ ᱯᱨᱚᱵᱷᱩ ᱡᱤ ᱟᱢ ᱠᱚ ᱩᱨᱩᱢ ᱢᱮ᱾ ᱟᱨ ᱯᱨᱚᱵᱷᱩ ᱡᱤ ᱱᱚᱣᱟ ᱪᱮᱱᱮᱞ ᱦᱚᱛᱮ ᱛᱮ ᱟᱨ ᱢᱤᱢᱤᱫ ᱦᱚᱲᱟᱜ ᱠᱟᱛᱷᱟ ᱦᱚᱛᱮ ᱛᱮ ᱡᱮᱢᱚᱱ ᱯᱨᱚᱵᱷᱩ ᱡᱤ ᱟᱢᱟᱜ ᱠᱟᱛᱷᱟ ᱨᱮᱠᱚ ᱞᱟᱦᱟ ᱫᱟᱲᱮᱭᱟᱜ᱾ ᱟᱨ ᱞᱮ ᱠᱚᱭ ᱫᱟ ᱯᱨᱚᱵᱷᱩ, ᱟᱞᱮ ᱵᱤᱥᱣᱟᱥ ᱡᱮᱢᱚᱱ ᱯᱨᱚᱵᱷᱩ ᱡᱤ ᱡᱚᱛᱚ ᱦᱚᱲ ᱡᱮᱢᱚᱱ ᱢᱤᱫ ᱢᱚᱱ ᱟᱨ ᱯᱨᱚᱵᱷᱩ ᱡᱤ ᱥᱚᱲᱟ ᱢᱚᱱ ᱛᱮᱞᱮ ᱞᱟᱦᱟ ᱫᱟᱲᱮᱭᱟᱜ ᱯᱨᱚᱵᱷᱩ᱾ ᱟᱨ ᱡᱚᱛᱚ ᱯᱨᱚᱵᱷᱩ ᱡᱤ ᱵᱩᱫ ᱟᱹᱠᱤᱞ ᱥᱮᱫ ᱞᱮᱠᱟᱛᱮ, ᱫᱷᱟᱹᱨᱛᱤ ᱨᱮᱭᱟᱜ ᱡᱟᱹᱨᱩᱲᱟᱜ ᱥᱮᱫ ᱞᱮᱠᱟᱛᱮ ᱯᱨᱚᱵᱷᱩ, ᱟᱨ ᱯᱨᱚᱵᱷᱩ ᱡᱤ ᱡᱟᱹᱥᱛᱤ ᱛᱮᱫᱚ ᱟᱢᱟᱜ ᱠᱟᱛᱷᱟ ᱛᱮ ᱟᱞᱮ ᱢᱤᱢᱤᱫ ᱠᱚᱢ ᱯᱮᱨᱮᱡ ᱞᱮᱭᱟ᱾ ᱡᱮᱢᱚᱱ ᱯᱨᱚᱵᱷᱩ ᱵᱷᱟᱹᱜᱤ ᱥᱤᱠᱷᱱᱟᱹᱛ ᱨᱮᱞᱮ ᱞᱟᱦᱟ ᱫᱟᱲᱮᱭᱟᱜ, ᱟᱞᱮᱨᱮᱱ ᱱᱟᱣᱟ ᱯᱤᱲᱦᱤ ᱠᱚ ᱟᱨ ᱯᱨᱚᱵᱷᱩ ᱡᱤ ᱡᱩᱣᱟᱹᱱ ᱠᱚ ᱟᱨ ᱢᱤᱢᱤᱫ ᱯᱨᱚᱵᱷᱩ ᱡᱤ ᱟᱹᱭᱩᱨ ᱠᱚ ᱡᱮᱢᱚᱱ ᱯᱨᱚᱵᱷᱩ ᱵᱮᱥ ᱟᱨ ᱥᱩᱞᱩᱠ ᱨᱮ ᱟᱨ ᱯᱨᱚᱵᱷᱩ ᱡᱤ ᱵᱷᱟᱹᱜᱤᱭᱟᱱᱟᱜ ᱠᱟᱹᱢᱤ ᱛᱮ ᱡᱮᱢᱚᱱ ᱞᱮ ᱞᱟᱦᱟ ᱫᱟᱲᱮᱭᱟᱜ ᱯᱨᱚᱵᱷᱩ, ᱱᱤᱭᱟᱹ ᱜᱚᱴᱟ ᱫᱤᱥᱚᱢ ᱨᱮ ᱯᱨᱚᱵᱷᱩ, ᱟᱨ ᱟᱞᱮ ᱥᱚᱢᱟᱡᱽ ᱨᱮ ᱯᱨᱚᱵᱷᱩ ᱡᱤ, ᱡᱮᱢᱚᱱ ᱯᱨᱚᱵᱷᱩ ᱡᱤ ᱩᱱᱠᱩ ᱠᱚ ᱥᱟᱢᱟᱝ ᱨᱮ ᱡᱮᱢᱚᱱ ᱯᱨᱚᱵᱷᱩ ᱟᱢᱟᱜ ᱠᱟᱛᱷᱟ ᱞᱮ ᱯᱟᱥᱱᱟᱣ ᱫᱟᱲᱮᱭᱟᱜ ᱯᱨᱚᱵᱷᱩ᱾ ᱟᱨ ᱚᱱᱟ ᱟᱲᱟᱝ ᱨᱮ ᱯᱨᱚᱵᱷᱩ ᱡᱤ ᱫᱟᱲᱮ ᱮᱢᱟ ᱞᱮᱭᱟ, ᱟᱞᱮᱭᱟᱜ ᱢᱚᱱᱮ ᱨᱮ ᱟᱴᱠᱟᱨ ᱠᱟᱭ ᱫᱟᱲᱮ ᱮᱢᱟ ᱞᱮᱢᱮ, ᱡᱮᱢᱚᱱ ᱢᱤᱫ ᱢᱚᱱ ᱛᱮ ᱯᱨᱚᱵᱷᱩ ᱟᱢ ᱞᱮ ᱥᱟᱨᱦᱟᱣ ᱫᱟᱲᱮᱭᱟᱜ᱾ ᱟᱨ ᱡᱚᱛᱚ ᱢᱟᱱᱰᱤ ᱨᱮᱱ ᱠᱚ ᱡᱮᱢᱚᱱ ᱯᱨᱚᱵᱷᱩ ᱡᱤ ᱱᱤᱭᱟᱹ ᱫᱷᱟᱹᱨᱛᱤ ᱨᱮ ᱛᱤᱱᱟᱹᱜ ᱫᱚ ᱢᱮᱱᱟᱜ ᱞᱮᱭᱟ᱾ ᱟᱨ ᱯᱨᱚᱵᱷᱩ ᱡᱤ ᱥᱟᱱᱛᱟᱞ ᱥᱚᱢᱟᱡᱽ ᱥᱟᱶ ᱥᱟᱶᱛᱮ ᱯᱨᱚᱵᱷᱩ ᱟᱨ ᱮᱴᱟᱜ ᱠᱚ ᱢᱟᱹᱱᱢᱤ ᱠᱚ ᱥᱟᱶ ᱠᱚ ᱯᱨᱚᱵᱷᱩ ᱟᱞᱮ ᱢᱤᱫ ᱢᱚᱱ ᱢᱤᱫ ᱦᱩᱫᱤᱥ ᱯᱨᱚᱵᱷᱩ ᱡᱤ ᱞᱮ ᱦᱩᱫᱤᱥ ᱫᱟᱲᱮᱭᱟᱜ ᱡᱮ ᱟᱢ ᱨᱮ ᱪᱮᱫ ᱞᱮᱠᱟ ᱵᱟᱧᱪᱟᱣ ᱢᱮᱱᱟᱜ ᱢᱮᱱᱛᱮ, ᱟᱢ ᱨᱮ ᱥᱩᱞᱩᱠ ᱢᱮᱱᱟᱜ ᱯᱨᱚᱵᱷᱩ, ᱟᱢ ᱨᱮ ᱵᱮᱜᱚᱨ ᱫᱚ ᱯᱨᱚᱵᱷᱩ ᱱᱤᱭᱟᱹ ᱫᱷᱟᱹᱨᱛᱤ ᱨᱮ ᱯᱨᱚᱵᱷᱩ ᱡᱤ ᱚᱠᱚᱭ ᱦᱚᱸ ᱵᱟᱹᱱᱩᱜ ᱠᱚᱣᱟ ᱯᱨᱚᱵᱷᱩ ᱡᱤ᱾ ᱟᱢ ᱨᱮᱜᱮ ᱥᱩᱞᱩᱠ ᱫᱟᱲᱮ ᱟᱨ ᱫᱩᱞᱟᱹᱲ ᱫᱚ ᱢᱮᱱᱟᱜᱼᱟ, ᱡᱮᱢᱚᱱ ᱚᱱᱟ ᱞᱮ ᱩᱨᱩᱢ ᱫᱟᱲᱮᱭᱟᱜ ᱟᱨ ᱚᱱᱠᱟᱛᱮ ᱯᱨᱚᱵᱷᱩ ᱱᱚᱣᱟ ᱡᱤᱭᱚᱱ ᱨᱮ ᱯᱨᱚᱵᱷᱩ ᱟᱢᱟᱜ ᱧᱩᱛᱩᱢ ᱞᱮ ᱢᱚᱦᱤᱢᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱱᱚᱣᱟ ᱜᱮ ᱟᱸᱡᱚᱢ ᱠᱟᱛᱮ ᱞᱮᱢ ᱦᱩᱰᱤᱧ ᱠᱚᱭ ᱡᱚᱝ ᱵᱟᱵᱟᱧᱪᱟᱣ ᱫᱩᱞᱟᱹᱲ ᱡᱤᱥᱩ ᱢᱟᱹᱥᱤ ᱧᱩᱛᱩᱢ᱾ ᱟᱢᱮᱱ᱾ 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 ᱥᱟᱨᱦᱟᱣ ᱵᱚᱭᱦᱟ ᱠᱟᱨᱚᱱ᱾ ᱟᱢᱮᱱ, ᱟᱢᱮᱱ, ᱟᱢᱮᱱ᱾ ᱟᱹᱰᱤ ᱢᱚᱡᱽ ᱱᱚᱣᱟ ᱠᱚᱭ ᱡᱚᱝ ᱮᱢ ᱟᱹᱭᱩᱨ ᱠᱮᱫ ᱛᱟᱵᱚᱱᱟ᱾ ᱟᱫᱚ ᱞᱟᱦᱟ ᱥᱮᱫ ᱵᱚᱱ ᱞᱟᱦᱟ ᱤᱫᱤᱜᱼᱟ᱾ ᱱᱤᱛᱚᱜ ᱫᱚ ᱛᱮᱥᱟᱨ ᱠᱚᱭ ᱡᱚᱝ ᱯᱚᱭᱮᱱᱴ ᱥᱮᱫ ᱵᱚᱱ ᱪᱟᱞᱟᱜ ᱠᱟᱱᱟ᱾ ᱟᱨ ᱱᱚᱣᱟ ᱫᱚ ᱠᱟᱱ ᱛᱟᱵᱚᱱᱟ, ᱦᱚᱲ ᱠᱚ ᱡᱮᱢᱚᱱ ᱟᱸᱫᱷᱟ ᱯᱟᱹᱛᱭᱟᱹᱣ ᱠᱷᱚᱱ ᱠᱚ ᱥᱟᱹᱫᱷᱤᱱᱚᱜ ᱟᱨ ᱥᱟᱹᱨᱤᱭᱟᱜ ᱵᱟᱰᱟᱭ ᱞᱟᱹᱜᱤᱫ ᱨᱮᱸᱜᱮᱡ ᱡᱟᱱᱟᱢ ᱟᱠᱚ᱾ ᱟᱭᱢᱟ ᱩᱛᱟᱹᱨ ᱟᱸᱫᱷᱟ ᱯᱟᱹᱛᱭᱟᱹᱣ ᱟᱵᱚᱣᱟᱜ ᱥᱚᱢᱟᱡᱽ ᱵᱚᱱ ᱧᱮᱞ ᱫᱟᱲᱮᱭᱟᱜ ᱠᱟᱱᱟ᱾ ᱚᱱᱟ ᱠᱷᱚᱱ ᱵᱟᱹᱲᱛᱤ ᱡᱮᱢᱚᱱ ᱚᱠᱟ ᱤᱥᱥᱚᱨᱟᱜ ᱥᱟᱹᱨᱤᱭᱟᱜ ᱠᱟᱱ, ᱚᱱᱟ ᱩᱱᱠᱩ ᱴᱷᱮᱱ ᱥᱮᱴᱮᱨ ᱫᱟᱲᱮᱭᱟᱜ, ᱟᱨ ᱚᱱᱟ ᱵᱩᱡᱷᱟᱹᱣ ᱞᱟᱹᱜᱤᱫ ᱥᱮ ᱚᱱᱟ ᱵᱟᱰᱟᱭ ᱞᱟᱹᱜᱤᱫ ᱩᱱᱠᱩ ᱴᱷᱮᱱ ᱨᱮᱸᱜᱮᱡ ᱛᱟᱦᱮᱱ ᱛᱟᱠᱚ, ᱚᱱᱟ ᱞᱟᱹᱜᱤᱫ ᱵᱚᱱ ᱠᱚᱭᱟ᱾ ᱫᱚᱥᱟᱨ ᱫᱚ, ᱜᱚ-ᱵᱟᱵᱟ ᱠᱚ ᱟᱠᱚᱨᱮᱱ ᱜᱤᱫᱽᱨᱟᱹ ᱠᱚᱣᱟᱜ ᱮᱡᱩᱠᱮᱥᱚᱱ ᱨᱮᱱᱟᱜ ᱡᱟᱹᱨᱩᱲ ᱛᱮᱫ ᱠᱚ ᱵᱩᱡᱷᱟᱹᱣ ᱛᱮ ᱩᱱᱠᱩ ᱢᱚᱱᱮ ᱞᱟᱜᱟᱣ ᱠᱟᱛᱮ ᱠᱚ ᱯᱟᱲᱦᱟᱣ ᱦᱚᱪᱚ ᱠᱚ᱾ ᱛᱮᱦᱮᱧᱟᱜ ᱥᱚᱢᱟᱡᱽ ᱨᱮ, ᱛᱮᱦᱮᱧᱟᱜ ᱥᱚᱢᱚᱭ ᱨᱮ ᱮᱡᱩᱠᱮᱥᱚᱱ ᱛᱤᱱᱟᱹᱜ ᱤᱢᱯᱚᱨᱴᱮᱱᱴᱟ, ᱚᱱᱟ ᱡᱮᱢᱚᱱ ᱡᱚᱛᱚ ᱜᱚ-ᱵᱟᱵᱟ ᱠᱚ ᱵᱩᱡᱷᱟᱹᱣ ᱫᱟᱲᱮᱭᱟᱜ ᱟᱨ ᱠᱩᱨᱩᱢᱩᱴᱩ ᱠᱟᱛᱮ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱚ, ᱚᱱᱟ ᱞᱟᱹᱜᱤᱫ ᱵᱚᱱ ᱠᱚᱭᱟ᱾ ᱟᱨ ᱛᱮᱥᱟᱨ ᱫᱚ, ᱡᱩᱣᱟᱹᱱ ᱠᱚ ᱡᱮᱢᱚᱱ ᱥᱠᱤᱞ ᱥᱮᱫ ᱛᱮ ᱯᱮᱨᱮᱡ ᱟᱨ ᱥᱟᱯᱲᱟᱣ ᱠᱚ ᱛᱟᱦᱮᱱ, ᱡᱮᱢᱚᱱ ᱨᱳᱡᱽᱜᱟᱨ ᱵᱟᱝ ᱧᱟᱢᱚᱜ ᱨᱮ ᱟᱠᱚᱣᱟᱜ ᱥᱠᱤᱞ ᱦᱚᱛᱮ ᱛᱮᱠᱚ ᱛᱤᱸᱜᱩ ᱴᱟᱨᱦᱟᱜ᱾ ᱛᱮᱦᱮᱧ ᱠᱟᱹᱢᱤ ᱧᱟᱢ ᱟᱹᱰᱤ ᱢᱩᱥᱠᱤᱞ ᱜᱮᱭᱟ, ᱟᱨ ᱚᱱᱠᱟᱱ ᱥᱚᱢᱚᱭ ᱨᱮ ᱥᱠᱤᱞ ᱠᱟᱱ ᱜᱮᱭᱟ ᱚᱠᱟ ᱦᱚᱛᱮ ᱛᱮ ᱛᱮᱦᱮᱧ ᱟᱵᱚᱨᱮᱱ ᱡᱩᱣᱟᱹᱱ ᱟᱠᱚᱣᱟᱜ ᱡᱟᱸᱜᱟ ᱨᱮᱠᱚ ᱛᱤᱸᱜᱩ ᱠᱮᱴᱮᱡ ᱫᱟᱲᱮᱭᱟᱜᱼᱟ, ᱟᱨ ᱵᱟᱠᱷᱟᱡ ᱫᱚ ᱢᱩᱥᱠᱤᱞ ᱜᱮᱭᱟ ᱩᱱᱠᱩ ᱞᱟᱹᱜᱤᱫ ᱫᱚ᱾ ᱛᱚ ᱱᱚᱣᱟ ᱠᱚ ᱵᱩᱡᱷᱟᱹᱣ ᱩᱱᱠᱩ ᱟᱨ ᱩᱱᱠᱩ ᱞᱟᱹᱜᱤᱫ ᱚᱱᱟ ᱚᱯᱥᱚᱨ ᱠᱚ ᱧᱟᱢᱚᱜ, ᱡᱮᱢᱚᱱ ᱚᱱᱟ ᱞᱟᱹᱜᱤᱫ ᱠᱚ ᱥᱠᱤᱞ ᱥᱮᱫ ᱛᱮᱠᱚ ᱯᱮᱨᱮᱡᱚᱜ ᱟᱨ ᱚᱱᱟ ᱞᱟᱹᱜᱤᱫ ᱥᱟᱯᱲᱟᱣ ᱠᱚ ᱛᱟᱦᱮᱱ᱾ ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱵᱟᱝ ᱠᱟᱛᱮ ᱫᱩᱞᱟᱹᱲ ᱛᱮᱠᱚ ᱛᱟᱦᱮᱱ, ᱚᱱᱟ ᱞᱟᱹᱜᱤᱫ ᱵᱚᱱ ᱠᱚᱭᱟ᱾ ᱵᱤᱥᱣᱟᱹᱥᱤ ᱠᱚ ᱥᱚᱢᱟᱡᱽ ᱛᱟᱞᱟᱨᱮ ᱫᱩᱞᱟᱹᱲ ᱨᱮᱭᱟᱜ ᱱᱚᱢᱩᱱᱟ ᱠᱚ ᱦᱩᱭᱩᱜ᱾ ᱛᱮᱦᱮᱧ ᱟᱵᱚᱣᱟᱜ ᱥᱚᱢᱟᱡᱽ ᱠᱷᱚᱱ ᱫᱩᱞᱟᱹᱲ ᱫᱚ ᱟᱫ ᱜᱮᱭᱟ᱾ ᱮᱠᱮᱱ ᱡᱟᱦᱟᱸ ᱤᱥᱥᱚᱨ ᱠᱚ ᱵᱟᱰᱟᱭ ᱠᱟᱫᱮ ᱩᱱᱠᱩ ᱜᱮ ᱚᱠᱟ ᱫᱩᱞᱟᱹᱲ, ᱟᱥᱚᱞ ᱫᱩᱞᱟᱹᱲ ᱠᱟᱱᱟ, ᱚᱱᱟ ᱨᱮᱱᱟᱜ ᱢᱟᱱᱮ ᱫᱚᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱫᱩᱞᱟᱹᱲ ᱡᱮᱢᱚᱱ ᱵᱚᱱ ᱥᱚᱫᱚᱨ, ᱡᱚᱛᱚ ᱵᱤᱥᱵᱟᱹᱥᱤ ᱠᱚ ᱟᱵᱚ ᱥᱚᱢᱟᱡᱽ ᱨᱮ ᱡᱮᱢᱚᱱ ᱫᱩᱞᱟᱹᱲ ᱦᱮᱡ ᱦᱤᱡᱩᱜ, ᱚᱱᱟ ᱞᱟᱹᱜᱤᱫ ᱵᱚᱱ ᱠᱚᱭᱟ᱾ ᱟᱨ 5ᱣᱟ ᱱᱚᱢᱵᱚᱨ ᱨᱮᱫᱚ, ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ, ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱛᱮ ᱚᱱᱟ ᱠᱷᱚᱱ ᱠᱚ ᱥᱟᱦᱟᱲᱚᱜ᱾ ᱛᱤᱱᱟᱹᱜ ᱵᱟᱹᱲᱤᱡ ᱪᱟᱞᱟᱜ ᱠᱟᱱᱟ ᱟᱵᱚᱣᱟᱜ ᱥᱚᱢᱟᱡᱽ ᱦᱟᱺᱰᱤ ᱠᱟᱨᱚᱱ ᱛᱮ, ᱚᱱᱟ ᱡᱮᱢᱚᱱ ᱦᱚᱲ ᱠᱚ ᱧᱮᱞ ᱧᱟᱢ ᱫᱟᱲᱮᱭᱟᱜ ᱟᱨ ᱚᱱᱟ ᱠᱷᱚᱱ ᱠᱚ ᱥᱟᱦᱟᱲᱚᱜ, ᱚᱱᱟ ᱞᱟᱹᱜᱤᱫ ᱵᱚᱱ ᱠᱚᱭᱟ᱾ ᱟᱨ ᱢᱩᱪᱟᱹᱫ ᱨᱮ, ᱵᱟᱝᱞᱟᱫᱮᱥ ᱨᱮᱱᱟᱜ ᱨᱟᱡᱽᱱᱤᱛᱤ ᱨᱮ ᱯᱩᱨᱟᱹᱯᱩᱨᱤ ᱥᱩᱞᱩᱠ ᱦᱤᱡᱩᱜ ᱟᱨ ᱥᱚᱨᱠᱟᱨ ᱡᱮᱢᱚᱱ ᱦᱚᱲ ᱦᱚᱯᱚᱱ ᱠᱚᱣᱟᱜ ᱵᱷᱟᱹᱞᱟᱹᱭ ᱞᱟᱹᱜᱤᱫ ᱮ ᱦᱩᱫᱤᱥ᱾ ᱛᱮᱦᱮᱧ ᱟᱭᱢᱟ ᱞᱮᱠᱟᱱᱟᱜ ᱠᱷᱚᱵᱚᱨ ᱟᱸᱡᱚᱢᱚᱜ ᱠᱟᱱᱟ ᱵᱟᱝᱞᱟᱫᱮᱥ ᱥᱮᱫ ᱠᱷᱚᱱ ᱦᱚᱸ, ᱚᱱᱟ ᱠᱚ ᱢᱩᱫᱽᱨᱮ ᱡᱮᱢᱚᱱ ᱥᱟᱱᱛᱤ ᱦᱤᱡᱩᱜ, ᱚᱱᱟ ᱞᱟᱹᱜᱤᱫ ᱵᱚᱱ ᱠᱚᱭᱟ᱾ ᱟᱨ ᱵᱤᱥᱮᱥ ᱠᱟᱭᱛᱮ ᱡᱟᱦᱟᱸ ᱛᱤᱱᱟᱹᱜ ᱟᱵᱚᱨᱮᱱ ᱤᱥᱟᱹᱭ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱡᱮᱢᱚᱱ ᱠᱮᱴᱮᱡ ᱠᱚ ᱛᱟᱦᱮᱸ ᱫᱟᱲᱮᱭᱟᱜ ᱱᱚᱣᱟ ᱚᱠᱛᱮ ᱨᱮ, ᱟᱨ ᱤᱥᱚᱨ ᱵᱟᱵᱟ ᱨᱮ ᱵᱷᱚᱨᱥᱟ ᱠᱚ ᱫᱚᱦᱚ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱟᱫᱚ ᱡᱚᱛᱚ ᱦᱚᱲᱛᱮ ᱫᱮᱞᱟ ᱟᱨ ᱢᱤᱫ ᱫᱷᱚᱢ ᱢᱟᱭᱤᱠ ᱵᱚᱱ ᱚᱱ ᱛᱟᱵᱚᱱᱟ ᱟᱨ ᱱᱚᱣᱟ ᱠᱚ ᱠᱚᱭ ᱡᱚᱝ ᱱᱮᱦᱚᱨ ᱤᱥᱚᱨ ᱵᱟᱵᱟ ᱴᱷᱮᱱ ᱵᱚᱱ ᱡᱤᱢᱟᱹᱭᱟ᱾ ᱟᱨ ᱢᱩᱪᱟᱹᱫ ᱨᱮᱧ ᱱᱮᱦᱚᱨᱟᱭ ᱠᱟᱱᱟ, ᱯᱟᱥᱴᱚᱨ ᱥᱴᱮᱯᱷᱟᱱᱤᱞ ᱥᱚᱨᱮᱱ ᱢᱮᱱᱟᱭᱟ ᱤᱱᱰᱤᱭᱟ ᱠᱷᱚᱱ, ᱩᱱᱤ ᱱᱟᱦᱟᱜ, ᱩᱱᱤ ᱥᱟᱶ ᱛᱮᱵᱚᱱ ᱟᱢᱤᱱ ᱠᱮᱫ ᱜᱮ᱾ ᱫᱮᱞᱟ ᱵᱚᱱ ᱠᱚᱭᱟ᱾ ᱦᱟᱞᱮᱞᱩᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱟᱭᱟ ᱫᱩᱞᱟᱹᱲ ᱛᱮ ᱯᱮᱨᱮᱡ ᱟᱠᱟᱱ ᱟᱞᱮ ᱡᱤᱥᱩ ᱵᱟᱵᱟ, ᱟᱢᱟᱜ ᱜᱮ ᱥᱟᱨᱦᱟᱣ ᱢᱟᱱ ᱢᱟᱱᱚᱛ ᱦᱩᱭᱩᱜ ᱛᱟᱢᱟ᱾ ᱟᱨ ᱥᱟᱹᱫᱷᱤᱱᱚᱜ ᱢᱟᱠᱚ ᱟᱨ ᱥᱟᱹᱨᱤᱭᱟᱜ ᱥᱟᱱᱛᱟᱲ ᱡᱟᱹᱛ ᱠᱚ ᱞᱟᱹᱜᱤᱫ ᱞᱮ ᱠᱚᱭᱮᱫ, ᱟᱞᱮᱭᱟᱜ ᱠᱚᱭ ᱥᱟᱹᱨᱤᱭᱟᱜ ᱠᱚ ᱵᱟᱲᱟᱭ ᱫᱟᱲᱮᱭᱟᱜ ᱢᱟ, ᱪᱮᱫ ᱞᱮᱠᱟ ᱥᱟᱹᱨᱤᱭᱟᱜ ᱠᱚ ᱵᱟᱲᱟᱭ ᱞᱮᱱᱠᱷᱟᱱ ᱡᱤᱥᱩ ᱵᱟᱵᱟ, ᱥᱟᱱᱛᱟᱲ ᱦᱚᱯᱚᱱ ᱨᱮ ᱟᱹᱰᱤ ᱠᱟᱡᱟᱠ ᱟᱸᱫᱷᱟ ᱯᱟᱹᱛᱭᱟᱹᱣ ᱢᱮᱱᱟᱜᱼᱟ᱾ ᱚᱱᱟ ᱟᱸᱫᱷᱟ ᱯᱟᱹᱛᱭᱟᱹᱣ ᱢᱩᱨᱠᱷᱚᱛᱟ ᱜᱤᱫᱽᱨᱟᱹ ᱠᱚ ᱱᱟᱦᱟᱜ ᱡᱟᱹᱨᱩᱨᱚᱛ ᱢᱮᱱᱟᱜᱼᱟ, ᱯᱚᱨᱢᱮᱥᱚᱨ ᱯᱤᱛᱟ, ᱩᱱᱠᱩ ᱠᱚ ᱵᱩᱡᱷᱟᱹᱣ ᱫᱟᱲᱮᱭᱟᱜ ᱢᱟ ᱟᱢ ᱜᱮ᱾ ᱚᱱᱟᱜᱤᱧ ᱱᱮᱦᱚᱨᱚᱜ ᱠᱟᱱᱟ ᱥᱟᱱᱛᱟᱲ ᱡᱟᱹᱛ ᱨᱮᱱ ᱜᱤᱫᱽᱨᱟᱹ ᱠᱚ ᱡᱮᱢᱚᱱ ᱥᱠᱤᱞ ᱥᱮᱫ ᱛᱮᱠᱚ ᱯᱮᱨᱮᱡᱚᱜ ᱢᱟ ᱟᱨ ᱥᱟᱯᱲᱟᱣ ᱦᱚᱸᱠᱚ ᱥᱟᱯᱲᱟᱣ ᱠᱚᱜ ᱢᱟ᱾ ᱡᱮᱢᱚᱱ ᱨᱳᱡᱽᱜᱟᱨ ᱡᱩᱣᱟᱹᱱ ᱠᱚᱲᱟ ᱠᱩᱲᱤ ᱠᱚᱦᱚᱸ ᱡᱮᱢᱚᱱ ᱤᱥᱚᱨ ᱵᱟᱵᱟ ᱟᱵᱚ ᱡᱮᱢᱚᱱ ᱯᱨᱟᱨᱛᱷᱱᱟ ᱞᱮ ᱯᱨᱚᱵᱷᱩ᱾ ᱦᱟᱛᱟᱣ ᱫᱟᱲᱮᱭᱟᱜ, ᱥᱠᱤᱞ ᱠᱚ ᱦᱟᱢᱮᱴ ᱫᱟᱲᱮᱭᱟᱜ, ᱨᱳᱡᱽᱜᱟᱨ ᱵᱟᱝ ᱧᱟᱢᱚᱜ ᱨᱮᱦᱚᱸ ᱥᱮ ᱠᱚ ᱟᱞᱚ ᱛᱟᱦᱮᱱ ᱢᱟ, ᱢᱮᱱᱠᱷᱟᱱ ᱫᱩᱞᱟᱹᱲ ᱫᱩᱯᱞᱟᱹᱲ ᱨᱮ ᱥᱮ ᱯᱚᱨᱢᱮᱥᱚᱨ ᱢᱤᱫ ᱡᱩᱢᱤᱫ ᱠᱚ ᱛᱟᱦᱮᱱ ᱢᱟ᱾ ᱟᱨ ᱵᱤᱥᱮᱥ ᱠᱟᱛᱮ ᱥᱚᱢᱟᱡᱽ ᱨᱮ ᱯᱨᱚᱵᱷᱩ, ᱟᱨ ᱵᱤᱥᱮᱥ ᱠᱟᱛᱮ ᱛᱟᱞᱟᱨᱮ ᱫᱩᱞᱟᱹᱲ ᱨᱮᱱᱟᱜ ᱛᱟᱞᱟᱨᱮ ᱦᱟᱺᱰᱤ ᱧᱩ, ᱦᱟᱺᱰᱤ ᱟᱹᱠᱷᱨᱤᱧ, ᱦᱟᱺᱰᱤ ᱵᱮᱱᱟᱣ ᱨᱮ ᱟᱹᱰᱤ ᱯᱨᱚᱪᱟᱨ ᱟᱹᱰᱤ ᱠᱟᱨᱚᱱ ᱛᱮ ᱯᱨᱚᱵᱷᱩ ᱥᱚᱢᱟᱡᱽ ᱨᱮ ᱡᱟᱦᱟᱸ ᱞᱮᱠᱟᱱ ᱥᱟᱱᱛᱟᱲ ᱥᱚᱢᱟᱡᱽ ᱠᱷᱚᱱ ᱦᱟᱺᱰᱤ ᱧᱩ, ᱦᱟᱺᱰᱤ ᱵᱮᱱᱟᱣ, ᱦᱟᱺᱰᱤ ᱯᱟᱹᱣᱨᱟᱹ ᱠᱷᱚᱱ ᱟᱞᱮ ᱦᱚᱸ ᱯᱨᱚᱵᱷᱩ, ᱯᱨᱚᱵᱷᱩ ᱵᱟᱧᱪᱟᱣ ᱵᱟᱵᱟ, ᱡᱮᱢᱚᱱ ᱱᱚᱣᱟ ᱟᱞᱮ ᱨᱮᱱ ᱥᱚᱢᱟᱡᱽ, ᱥᱟᱱᱛᱟᱲ ᱥᱚᱢᱟᱡᱽ ᱵᱟᱧᱪᱟᱣ᱾ ᱱᱚᱣᱟ ᱫᱚ ᱢᱟᱱᱣᱟ ᱦᱚᱛᱮ ᱛᱮ ᱵᱟᱝᱞᱟᱫᱮᱥ ᱨᱮᱭᱟᱜ ᱨᱟᱡᱽᱱᱤᱛᱤ ᱚᱠᱟ ᱫᱚ ᱠᱟᱱᱟ, ᱱᱤᱛᱚᱜ ᱫᱚ ᱟᱹᱰᱤ ᱛᱮᱫ ᱚᱵᱚᱥᱛᱷᱟ ᱵᱟᱹᱲᱤᱡ ᱥᱟᱱᱛᱟᱲ ᱥᱚᱢᱟᱡᱽ ᱠᱚ ᱯᱩᱨᱟᱹᱯᱩᱨᱤ ᱠᱚ ᱦᱤᱡᱩᱜ ᱢᱟ, ᱚᱱᱠᱟ ᱞᱮ ᱯᱨᱟᱨᱛᱷᱱᱟᱭᱟ ᱯᱨᱚᱵᱷᱩ᱾ ᱟᱨ ᱯᱨᱚᱵᱷᱩ ᱥᱚᱨᱠᱟᱨ ᱡᱮᱢᱚᱱ ᱦᱚᱲ ᱦᱚᱯᱚᱱ ᱠᱚ ᱵᱟᱝᱞᱟᱫᱮᱥ ᱨᱮ ᱮᱠᱮᱱ ᱥᱟᱱᱛᱤ ᱥᱛᱷᱟᱯᱤᱛᱚᱜ, ᱱᱚᱣᱟ ᱵᱟᱝᱞᱟᱫᱮᱥ ᱨᱮ ᱡᱚᱛᱚ ᱱᱟᱜᱚᱨᱤᱠ ᱠᱚ ᱛᱟᱦᱮᱸ ᱫᱟᱲᱮᱭᱟᱜᱼᱟ᱾ ᱵᱟᱝᱞᱟᱫᱮᱥ ᱨᱮᱱ ᱨᱟᱡᱟ ᱦᱩᱫᱤᱥ ᱫᱟᱲᱮᱭᱟᱜᱼᱟ, ᱢᱚᱡᱽ ᱟᱜ ᱦᱩᱫᱤᱥ ᱫᱟᱲᱮᱭᱟᱜᱼᱟ, ᱚᱱᱟ ᱨᱮᱜᱮ ᱥᱤᱨᱤ ᱛᱮᱦᱚᱸ ᱛᱟᱦᱮᱸ ᱫᱟᱲᱮᱭᱟᱜᱼᱟ᱾ ᱨᱟᱡᱽᱱᱤᱛᱤ ᱫᱚ ᱥᱮ ᱟᱵᱚ ᱤᱥᱚᱨ ᱵᱟᱵᱟ, ᱱᱮᱦᱚᱨᱚᱜ ᱠᱟᱱᱟᱞᱮ ᱟᱛᱳ ᱥᱚᱢᱟᱡᱽ ᱨᱮᱱ ᱦᱚᱲ ᱡᱮᱢᱚᱱ ᱥᱩᱞᱩᱠ ᱠᱚ ᱛᱟᱦᱮᱸ ᱫᱟᱲᱮᱭᱟᱜ, ᱠᱚ ᱛᱟᱦᱮᱸ ᱪᱟᱵᱟ ᱟᱠᱟᱱ ᱞᱮᱠᱟ ᱧᱮᱞᱚᱜ ᱨᱮ ᱢᱟᱱ ᱢᱟᱹᱦᱤᱢᱟ ᱥᱟᱵᱟᱥᱤ ᱡᱚᱛᱚ ᱮᱴᱟᱜ ᱡᱟᱹᱛ ᱦᱚᱸ, ᱮᱴᱟᱜ ᱡᱟᱹᱛ ᱢᱟᱱᱮ ᱮᱴᱟᱜ ᱵᱤᱥᱣᱟᱹᱥᱤ ᱥᱟᱱᱛᱟᱲ ᱠᱚ ᱤᱥᱚᱨ ᱵᱟᱵᱟ ᱱᱚᱣᱟᱴᱟᱜ ᱪᱚᱞᱚᱛ ᱛᱮᱠᱚ ᱯᱮᱨᱮᱡᱚᱜ᱾ ᱟᱢᱟᱜ ᱥᱟᱱᱛᱟᱲ ᱦᱮᱸ ᱯᱨᱚᱵᱷᱩ, ᱟᱞᱮ ᱥᱚᱢᱟᱡᱽ ᱯᱨᱚᱵᱷᱟᱵᱮ ᱵᱤᱥᱛᱟᱨ ᱞᱮᱠᱷᱟᱱ ᱦᱚᱲ ᱠᱚᱣᱟᱜ ᱠᱟᱛᱷᱟ ᱨᱚᱲ ᱢᱮ᱾ ᱯᱟᱹᱣᱨᱟᱹ ᱠᱷᱚᱱ ᱠᱷᱚᱱ ᱨᱩᱠᱷᱤᱭᱟᱹ ᱠᱟᱱ ᱛᱟᱦᱮᱸ᱾ ᱱᱚᱣᱟ ᱟᱞᱮᱭᱟᱜ ᱵᱟᱝᱞᱟ ᱯᱨᱚᱵᱷᱩ ᱞᱤᱰᱟᱨ ᱥᱟᱱᱟᱢ ᱴᱷᱚᱱᱚᱠ ᱞᱟᱹᱜᱤᱫ ᱟᱸᱡᱚᱢ ᱢᱮ ᱠᱚᱭ ᱡᱚᱝ ᱡᱤᱥᱩ ᱢᱟᱹᱥᱤ ᱧᱩᱛᱩᱢ ᱛᱮ᱾ ᱟᱢᱮᱱ᱾ ᱵᱟᱵᱟ, ᱦᱚᱯᱚᱱ ᱟᱨ ᱥᱚᱱᱚᱛ ᱟᱛᱢᱟ ᱯᱮᱱᱮ ᱢᱤᱫ ᱤᱥᱥᱚᱨ ᱧᱩᱛᱩᱢ ᱛᱮ ᱱᱤᱭᱟᱹ ᱚᱠᱛᱮ ᱨᱮ ᱡᱟᱸᱜᱟ ᱵᱩᱴᱟᱹ ᱴᱷᱮᱱ ᱞᱮ ᱦᱮᱡ ᱧᱟᱢᱚᱜᱚᱜ ᱠᱟᱱᱟ᱾ ᱱᱚᱣᱟ ᱧᱩᱦᱩᱢ ᱧᱤᱫᱟᱹ ᱚᱠᱛᱮ ᱨᱮ ᱤᱥᱥᱚᱨ ᱵᱟᱵᱟ, ᱯᱮᱱᱮ ᱫᱤᱥᱚᱢ ᱨᱮᱱ ᱟᱢ ᱨᱮᱱ ᱵᱟᱪᱷᱟᱣ ᱜᱩᱛᱤ ᱠᱚ ᱢᱤᱞᱟᱹᱣ ᱠᱟᱛᱮ ᱚᱠᱟ ᱠᱚᱭᱡᱚᱝ ᱨᱮᱭᱟᱜ ᱟᱨᱚᱡᱽ ᱛᱮᱦᱮᱧ ᱥᱟᱢᱟᱝ ᱨᱮᱞᱮ ᱫᱚᱦᱚᱭᱮᱫ ᱠᱟᱱ, ᱟᱞᱮᱭᱟᱜ ᱨᱟᱹᱯᱩᱫ ᱢᱚᱱᱟᱱ ᱛᱩᱞᱩᱡ ᱯᱨᱚᱵᱷᱩ, ᱟᱞᱮᱭᱟᱜ ᱛᱟᱞᱜᱟ ᱛᱟᱹᱣᱟᱹᱜ ᱢᱚᱱ ᱥᱮᱞᱮᱫ ᱛᱮ ᱯᱨᱚᱵᱷᱩ ᱟᱢ ᱥᱟᱢᱟᱝ ᱨᱮᱞᱮ ᱟᱹᱜᱩ ᱟᱠᱟᱫᱟ᱾ ᱟᱨ ᱵᱤᱥᱮᱥ ᱠᱟᱭᱛᱮ ᱱᱤᱭᱟᱹ ᱚᱠᱛᱮ ᱨᱮ ᱤᱥᱥᱚᱨ ᱵᱟᱵᱟ, ᱟᱹᱰᱤ ᱛᱮᱫ ᱟᱥ ᱟᱨ ᱯᱟᱹᱛᱭᱟᱹᱣ ᱥᱮᱞᱮᱫ ᱛᱮ, ᱮ ᱯᱨᱚᱵᱷᱩ, ᱟᱞᱮᱭᱟᱜ ᱚᱠᱟ ᱡᱟᱹᱨᱩᱲᱟᱜ ᱠᱟᱱᱟ ᱤᱥᱥᱚᱨ ᱵᱟᱵᱟ, ᱟᱞᱮ ᱚᱠᱟ ᱞᱮ ᱵᱩᱡᱷᱟᱹᱣ ᱧᱟᱢ ᱟᱠᱟᱫ ᱤᱥᱥᱚᱨ ᱵᱟᱵᱟ, ᱚᱱᱟ ᱟᱢ ᱥᱟᱢᱟᱝ ᱨᱮᱞᱮ ᱫᱚᱦᱚᱭᱮᱫ ᱠᱟᱱᱟ᱾ ᱵᱤᱥᱮᱥ ᱠᱟᱭᱛᱮ ᱛᱤᱦᱤᱧ ᱮ ᱯᱨᱚᱵᱷᱩ, ᱟᱞᱮ ᱱᱚᱣᱟ ᱥᱟᱱᱛᱷᱟᱞ ᱡᱟᱹᱛ ᱠᱚ ᱢᱮᱱᱟᱜ ᱞᱮ ᱤᱥᱥᱚᱨ ᱵᱟᱵᱟ, ᱚᱠᱚᱭ ᱫᱚ ᱤᱥᱥᱚᱨ ᱵᱟᱵᱟ ᱟᱢ ᱢᱤᱫᱴᱮᱱ ᱤᱥᱨᱟᱭᱮᱞ ᱵᱟᱨᱟᱵᱟᱨᱤ ᱦᱚᱲᱮᱢ ᱧᱩᱢ ᱟᱠᱟᱫ ᱞᱮ ᱤᱥᱥᱚᱨ ᱵᱟᱵᱟ, ᱟᱞᱮ ᱢᱤᱢᱤᱫ ᱮ ᱯᱨᱚᱵᱷᱩ ᱟᱢᱮᱢ ᱵᱷᱮᱜᱟᱨ ᱟᱠᱟᱫ ᱞᱮ ᱦᱚᱲ ᱠᱚᱞᱮ ᱠᱚᱭᱡᱚᱝ ᱠᱟᱱᱟ ᱤᱥᱥᱚᱨ ᱵᱟᱵᱟ, ᱟᱞᱮ ᱨᱮᱱ ᱡᱟᱹᱛ ᱠᱚ ᱞᱟᱹᱜᱤᱫ ᱛᱮ, ᱦᱚᱲ ᱦᱚᱯᱚᱱ ᱠᱚ ᱞᱟᱹᱜᱤᱫ ᱛᱮ ᱤᱥᱥᱚᱨ ᱵᱟᱵᱟ, ᱟᱹᱰᱤ ᱛᱮᱫ ᱟᱸᱫᱷᱭᱟ ᱯᱟᱹᱛᱭᱟᱹᱣ ᱨᱮ ᱢᱮᱱᱟᱜ ᱞᱮᱭᱟ ᱯᱨᱚᱵᱷᱩ᱾ ᱟᱞᱮᱭᱟᱜ ᱚᱠᱟ ᱦᱚᱲ ᱡᱟᱹᱛ ᱠᱚ ᱢᱮᱱᱟᱜ ᱠᱚ, ᱟᱸᱫᱷᱭᱟ ᱯᱟᱹᱛᱭᱟᱹᱣ ᱨᱮ ᱢᱮᱱᱟᱜ ᱠᱚᱣᱟ ᱯᱨᱚᱵᱷᱩ᱾ ᱥᱟᱭᱛᱟᱱ ᱫᱚ ᱩᱱᱠᱩᱣᱟᱜ ᱚᱱᱟ ᱯᱟᱹᱛᱭᱟᱹᱣ ᱮ ᱩᱠᱩ ᱟᱠᱟᱫ ᱛᱟᱠᱚᱣᱟ, ᱟᱫ ᱟᱠᱟᱫ ᱛᱟᱠᱚᱣᱟ ᱤᱥᱥᱚᱨ ᱵᱟᱵᱟ᱾ ᱮ ᱯᱨᱚᱵᱷᱩ, ᱩᱱᱠᱩ ᱞᱟᱹᱜᱤᱫ ᱞᱮ ᱠᱚᱭᱮᱫ ᱠᱟᱱᱟ, ᱡᱮᱢᱚᱱ ᱟᱸᱫᱷᱭᱟ ᱯᱟᱹᱛᱭᱟᱹᱣ ᱠᱷᱚᱱ ᱠᱚ ᱟᱹᱪᱩᱨ ᱨᱩᱣᱟᱹᱲᱚᱜ ᱟᱨ ᱥᱟᱹᱨᱤᱭᱟᱜ ᱠᱚ ᱵᱟᱰᱟᱭ ᱩᱨᱩᱢ᱾ ᱮ ᱡᱤᱥᱩ ᱢᱟᱹᱥᱤ, ᱥᱟᱹᱨᱤᱭᱟᱜ ᱫᱚ ᱮᱠᱮᱱ ᱟᱢ ᱠᱟᱱᱟᱢ ᱯᱨᱚᱵᱷᱩ᱾ ᱟᱢ ᱠᱚ ᱟᱸᱜᱚᱪ ᱢᱮ ᱤᱥᱥᱚᱨ ᱵᱟᱵᱟ᱾ ᱮ ᱯᱨᱚᱵᱷᱩ, ᱚᱠᱟ ᱟᱛᱢᱟ ᱨᱮᱭᱟᱜ ᱢᱮᱫ ᱠᱟᱬᱟᱣ ᱟᱠᱟᱱ ᱛᱟᱠᱚ, ᱚᱱᱟ ᱟᱛᱢᱟ ᱨᱮᱭᱟᱜ ᱢᱮᱫ ᱟᱢ ᱨᱮᱱ ᱥᱚᱱᱚᱛ ᱟᱛᱢᱟ ᱟᱢᱟᱜ ᱣᱟᱪᱚᱱ ᱥᱮᱫ ᱞᱮᱠᱟ ᱛᱮᱠᱚ ᱵᱟᱰᱟᱭ ᱩᱨᱩᱢ ᱫᱟᱲᱮᱭᱟᱜ ᱯᱨᱚᱵᱷᱩ, ᱟᱨ ᱩᱱᱠᱩᱣᱟᱜ ᱢᱮᱫ ᱫᱚ ᱢᱟᱨᱥᱟᱞᱚᱜ ᱛᱟᱠᱚ ᱟᱨ ᱥᱟᱹᱨᱤᱭᱟᱜ ᱠᱚ ᱩᱨᱩᱢ ᱫᱟᱲᱮᱭᱟᱜ᱾ ᱮ ᱯᱨᱚᱵᱷᱩ, ᱚᱱᱠᱟ ᱞᱮᱠᱟ ᱞᱮ ᱠᱚᱭᱡᱚᱝ ᱠᱟᱱᱟ ᱛᱤᱦᱤᱧ ᱱᱚᱣᱟ ᱦᱚᱲ ᱦᱚᱯᱚᱱ, ᱦᱚᱲ ᱥᱚᱢᱟᱡᱽ ᱨᱮ, ᱮ ᱯᱨᱚᱵᱷᱩ, ᱮᱡᱩᱠᱮᱥᱚᱱ ᱫᱚ ᱟᱹᱰᱤ ᱛᱮᱫ ᱜᱮ ᱱᱤᱪ ᱥᱛᱚᱨ ᱨᱮ ᱢᱮᱱᱟᱜᱼᱟ, ᱟᱹᱰᱤ ᱛᱮᱫ ᱜᱮ ᱞᱟᱛᱟᱨ ᱨᱮ ᱢᱮᱱᱟᱜᱼᱟ ᱯᱨᱚᱵᱷᱩ᱾ ᱟᱨ ᱟᱹᱰᱤ ᱟᱭᱢᱟ ᱜᱚ ᱵᱟᱵᱟ ᱫᱚ, ᱮ ᱤᱥᱥᱚᱨ ᱵᱟᱵᱟ, ᱟᱠᱚᱨᱮᱱ ᱜᱤᱫᱽᱨᱟᱹ ᱯᱟᱲᱦᱟᱣ ᱞᱟᱹᱜᱤᱫ ᱢᱚᱱᱮ ᱠᱚ ᱵᱟᱝ ᱦᱤᱡᱩᱜ ᱠᱟᱱ ᱛᱟᱠᱚᱣᱟ ᱤᱥᱥᱚᱨ ᱵᱟᱵᱟ᱾ ᱮ ᱡᱤᱣᱮᱫ ᱯᱨᱚᱵᱷᱩ, ᱛᱤᱦᱤᱧ ᱟᱞᱮ ᱡᱟᱹᱛ ᱠᱚ, ᱟᱞᱮ ᱥᱟᱱᱛᱷᱟᱞ ᱡᱟᱹᱛ ᱠᱚ ᱛᱤᱱᱟᱹᱜ ᱜᱚ ᱵᱟᱵᱟ ᱠᱚ ᱢᱮᱱᱟᱜ ᱞᱮ ᱤᱥᱥᱚᱨ ᱵᱟᱵᱟ, ᱟᱞᱮ ᱟᱞᱮ ᱨᱮᱱ ᱜᱤᱫᱽᱨᱟᱹ ᱞᱮ ᱯᱟᱲᱦᱟᱣ ᱦᱚᱪᱚ ᱫᱟᱲᱮᱭᱟᱠᱚ ᱤᱥᱚᱨ ᱵᱟᱵᱟ᱾ ᱮᱱᱛᱮᱫ ᱯᱨᱚᱵᱷᱩ, ᱵᱩᱫ ᱟᱹᱠᱤᱞ ᱫᱚ ᱟᱹᱰᱤ ᱛᱮᱫ ᱜᱮ ᱡᱳᱲᱟ᱾ ᱮ ᱡᱤᱣᱮᱫ ᱤᱥᱚᱨ ᱵᱟᱵᱟ, ᱱᱚᱣᱟ ᱫᱷᱩᱲᱤ ᱫᱷᱟᱹᱨᱛᱤ ᱨᱮ ᱛᱤᱱ ᱨᱮᱞᱮ ᱡᱤᱣᱮᱫᱚᱜ ᱠᱟᱱᱟ, ᱫᱷᱟᱹᱨᱛᱤ ᱨᱮᱞᱮ ᱴᱩᱸᱰᱟᱹᱝ ᱠᱟᱱᱟ᱾ ᱮ ᱯᱨᱚᱵᱷᱩ, ᱵᱩᱫ ᱟᱹᱠᱤᱞ ᱵᱮᱜᱚᱨ ᱛᱮ ᱟᱞᱮ ᱱᱚᱣᱟ ᱫᱷᱩᱲᱤ ᱫᱷᱟᱹᱨᱛᱤ ᱨᱮ ᱡᱤᱣᱮᱫᱚᱜ ᱫᱚ ᱢᱤᱫᱴᱮᱱ ᱦᱟᱥᱟ ᱵᱟᱨᱟᱵᱟᱨᱤ ᱠᱟᱱᱟᱞᱮ ᱤᱥᱚᱨ ᱵᱟᱵᱟ᱾ ᱮ ᱯᱨᱚᱵᱷᱩ, ᱟᱞᱮ ᱠᱚ ᱞᱮᱵᱮᱫ ᱜᱟᱱᱰᱟᱣ ᱞᱮᱭᱟ ᱤᱥᱚᱨ ᱵᱟᱵᱟ᱾ ᱟᱨ ᱡᱩᱫᱤ ᱵᱩᱫ ᱟᱹᱠᱤᱞ ᱛᱟᱦᱮᱱ ᱠᱷᱟᱡ, ᱮ ᱯᱨᱚᱵᱷᱩ, ᱟᱢ ᱥᱮᱱ ᱠᱷᱚᱱ ᱢᱟᱱ ᱢᱟᱱᱚᱛ ᱞᱮ ᱧᱟᱢᱟ, ᱦᱚᱲ ᱥᱮᱱ ᱠᱷᱚᱱ ᱢᱟᱱ ᱢᱟᱱᱚᱛ ᱞᱮ ᱧᱟᱢᱟ᱾ ᱮ ᱯᱨᱚᱵᱷᱩ, ᱥᱚᱨᱠᱟᱨ ᱥᱮᱱ ᱠᱷᱚᱱ ᱢᱟᱱ ᱢᱟᱱᱚᱛ ᱞᱮ ᱧᱟᱢᱟ᱾ ᱮ ᱯᱨᱚᱵᱷᱩ, ᱚᱱᱟ ᱞᱟᱹᱜᱤᱫ ᱜᱮ ᱟᱞᱮ ᱟᱢ ᱨᱮᱱ ᱜᱩᱛᱤ ᱠᱚᱢ ᱵᱟᱪᱷᱟᱣ ᱵᱷᱮᱜᱟᱨ ᱠᱟᱜ ᱞᱮᱭᱟ᱾ ᱥᱚᱸᱜᱮ ᱛᱮᱞᱮ ᱠᱚᱭ ᱡᱚᱝ ᱠᱟᱱᱟ, ᱡᱩᱣᱟᱹᱱ ᱠᱚ ᱤᱥᱚᱨ ᱵᱟᱵᱟ, ᱢᱤᱢᱤᱫ ᱡᱩᱣᱟᱹᱱ ᱠᱚ ᱟᱢ ᱜᱚᱲᱚ ᱟᱠᱚ ᱛᱟᱞᱮ ᱢᱮ, ᱡᱮᱢᱚᱱ ᱢᱚᱡᱽ ᱥᱠᱤᱞ ᱠᱚ ᱦᱟᱢᱮᱴ ᱡᱚᱝ ᱯᱨᱚᱵᱷᱩ, ᱡᱮᱢᱚᱱ ᱮᱴᱟᱜ ᱱᱚᱠᱨᱤ ᱵᱟᱝ ᱠᱚ ᱧᱟᱢ ᱨᱮᱦᱚᱸ ᱯᱨᱚᱵᱷᱩ, ᱚᱠᱟ ᱥᱠᱤᱞ ᱠᱚ ᱦᱟᱢᱮᱴ ᱟᱠᱟᱫ ᱚᱱᱟ ᱞᱮᱠᱟᱛᱮ ᱟᱠᱚᱣᱟᱜ ᱤᱱᱠᱟᱢ ᱠᱚ ᱠᱨᱤᱭᱮᱴ ᱫᱟᱲᱮᱭᱟᱜ᱾ ᱮ ᱡᱤᱣᱮᱫ ᱯᱨᱚᱵᱷᱩ ᱤᱥᱚᱨ, ᱟᱢ ᱜᱮ ᱫᱟᱭᱟᱜ ᱢᱮ ᱤᱥᱚᱨ ᱵᱟᱵᱟ᱾ ᱟᱢ ᱜᱮ ᱢᱟᱭᱟᱣ ᱟᱠᱚ ᱛᱟᱞᱮ ᱢᱮ ᱟᱞᱮ ᱨᱮᱱ ᱡᱩᱣᱟᱹᱱ ᱠᱚ ᱤᱥᱚᱨ ᱵᱟᱵᱟ᱾ ᱥᱚᱸᱜᱮ ᱛᱮᱞᱮ ᱠᱚᱭ ᱡᱚᱝ ᱠᱟᱱᱟ, ᱮ ᱡᱤᱣᱮᱫ ᱤᱥᱚᱨ ᱵᱟᱵᱟ, ᱛᱤᱦᱤᱧ ᱟᱞᱮ ᱦᱚᱲ ᱦᱚᱯᱚᱱ ᱛᱟᱞᱟᱨᱮ ᱯᱨᱚᱵᱷᱩ ᱟᱹᱰᱤ ᱛᱮᱫ ᱪᱚᱞᱛᱤ ᱟᱠᱟᱱᱟ ᱯᱨᱚᱵᱷᱩ᱾ ᱡᱟᱦᱟᱸ ᱥᱚᱢᱟᱡᱽ ᱨᱮᱜᱮᱢ ᱪᱟᱞᱟᱜ, ᱮ ᱡᱤᱣᱮᱫ ᱤᱥᱚᱨ ᱵᱟᱵᱟ, ᱦᱟᱺᱰᱤ ᱯᱟᱹᱣᱨᱟᱹ ᱛᱮ, ᱮ ᱯᱨᱚᱵᱷᱩ, ᱠᱚ ᱧᱩ ᱵᱷᱩᱛᱟᱹᱲᱚᱜ ᱠᱟᱱᱟ᱾ ᱟᱨ ᱚᱱᱠᱟ ᱞᱮᱠᱟᱛᱮ ᱥᱚᱢᱟᱡᱽ ᱫᱚ ᱠᱷᱟᱨᱟᱯ ᱪᱟᱞᱟᱜ ᱠᱟᱱᱟ ᱤᱥᱚᱨ ᱵᱟᱵᱟ, ᱵᱟᱹᱲᱤᱡᱟᱜ ᱛᱮ ᱯᱮᱨᱮᱡ ᱪᱟᱞᱟᱜ ᱠᱟᱱᱟ ᱯᱨᱚᱵᱷᱩ᱾ ᱟᱨ ᱛᱤᱱᱨᱮ ᱧᱩ ᱵᱩᱞᱩᱜ ᱠᱟᱱᱟ ᱠᱚ ᱤᱥᱚᱨ ᱵᱟᱵᱟ, ᱮᱠᱮᱱ ᱵᱟᱹᱲᱤᱡ ᱵᱟᱹᱲᱤᱡᱟᱜ ᱜᱮ ᱨᱚᱲ ᱦᱩᱭᱩᱜ ᱠᱟᱱᱟ, ᱵᱟᱹᱲᱤᱡ ᱵᱟᱹᱲᱤᱡᱟᱜ ᱜᱮᱠᱚ ᱠᱟᱹᱢᱤᱭᱮᱫ ᱠᱟᱱᱟ, ᱚᱠᱟ ᱫᱚ ᱟᱢ ᱵᱤᱨᱩᱫᱷ ᱠᱟᱱᱟ ᱤᱥᱚᱨ ᱵᱟᱵᱟ᱾ ᱟᱨ ᱚᱱᱠᱟ ᱞᱮᱠᱟᱛᱮ ᱟᱞᱮᱭᱟᱜ ᱥᱚᱢᱟᱡᱽ ᱫᱚ ᱵᱟᱹᱲᱤᱡ ᱪᱟᱵᱟᱜ ᱠᱟᱱᱟ, ᱵᱚᱰᱮ ᱪᱟᱵᱟᱜ ᱠᱟᱱᱟ ᱤᱥᱚᱨ ᱵᱟᱵᱟ, ᱚᱠᱟ ᱦᱤᱲᱤᱢ ᱦᱤᱲᱤᱢ ᱠᱟᱱ ᱤᱥᱚᱨ ᱵᱟᱵᱟ᱾ ᱮ ᱥᱚᱱᱚᱛ ᱤᱥᱚᱨ ᱵᱟᱵᱟ, ᱱᱤᱭᱟᱹ ᱚᱠᱛᱮ ᱨᱮ ᱟᱞᱮ ᱞᱮ ᱠᱚᱭᱮᱫ ᱠᱟᱱᱟ, ᱫᱮ ᱯᱨᱚᱵᱷᱩ, ᱟᱢ ᱜᱮ ᱟᱞᱮᱭᱟᱜ ᱥᱚᱢᱟᱡᱽ ᱨᱮ ᱚᱱᱟ ᱦᱚᱲ ᱠᱚ ᱦᱟᱺᱰᱤ ᱯᱟᱹᱣᱨᱟᱹ ᱠᱷᱚᱡ, ᱮ ᱯᱨᱚᱵᱷᱩ, ᱵᱷᱮᱜᱟᱨ ᱠᱚᱢ ᱤᱥᱚᱨ ᱵᱟᱵᱟ, ᱟᱨ ᱵᱷᱟᱹᱜᱤᱭᱟᱜ ᱥᱮᱫ ᱟᱢ ᱜᱮ ᱟᱹᱭᱩᱨ ᱟᱹᱜᱩ ᱠᱚᱢ ᱤᱥᱚᱨ ᱵᱟᱵᱟ᱾ ᱮᱱᱛᱮᱫ ᱟᱢᱟᱜ ᱛᱤ ᱨᱮᱜᱮ ᱫᱟᱲᱮ ᱫᱚ ᱢᱮᱱᱟᱜᱼᱟ, ᱟᱢᱟᱜ ᱛᱤ ᱨᱮᱜᱮ ᱵᱟᱧᱪᱟᱣ ᱫᱚ ᱢᱮᱱᱟᱜᱼᱟ᱾ ᱮ ᱤᱥᱚᱨ ᱵᱟᱵᱟ, ᱟᱢ ᱜᱮ ᱢᱟᱱᱣᱟ ᱠᱚᱢ ᱵᱟᱧᱪᱟᱣ ᱫᱟᱲᱮᱭᱟᱠᱚᱣᱟ ᱯᱨᱚᱵᱷᱩ᱾ ᱮ ᱤᱥᱚᱨ ᱵᱟᱵᱟ, ᱫᱮ ᱫᱟᱭᱟᱣᱟᱞᱮ ᱢᱮ ᱟᱞᱮ ᱡᱟᱹᱛ ᱠᱚ ᱤᱥᱚᱨ ᱵᱟᱵᱟ᱾ ᱥᱚᱸᱜᱮ ᱛᱮᱞᱮ ᱠᱚᱭ ᱡᱚᱝ ᱠᱟᱱᱟ ᱡᱤᱣᱮᱫ ᱯᱨᱚᱵᱷᱩ ᱤᱥᱚᱨ, ᱟᱛᱳ ᱥᱚᱢᱟᱡᱽ ᱨᱮ ᱢᱤᱢᱤᱫ ᱦᱚᱲ ᱠᱚ ᱦᱤᱥᱠᱟᱹ ᱵᱟᱝ ᱠᱟᱛᱮ ᱥᱩᱞᱩᱠ ᱨᱮᱠᱚ ᱡᱤᱣᱮᱫᱚᱜ ᱤᱥᱚᱨ ᱵᱟᱵᱟ, ᱥᱩᱞᱩᱠ ᱨᱮᱠᱚ ᱛᱟᱦᱮᱸ ᱫᱟᱲᱮᱭᱟᱜ ᱯᱨᱚᱵᱷᱩ ᱤᱥᱚᱨ ᱵᱟᱵᱟ᱾ ᱛᱮᱦᱮᱧ ᱫᱚ ᱟᱹᱰᱤ ᱟᱭᱢᱟ ᱡᱟᱭᱜᱟ ᱨᱮ ᱦᱤᱥᱠᱟᱹ, ᱡᱷᱚᱜᱽᱲᱟ, ᱵᱤᱱᱟᱹ ᱵᱤᱱᱟᱹ ᱵᱟᱹᱭᱨᱤ ᱟᱨ ᱮᱢᱟᱱ ᱛᱮᱭᱟᱜ ᱯᱨᱚᱵᱷᱩ ᱜᱚᱡ ᱜᱚᱯᱚᱡ ᱠᱚ ᱦᱩᱭᱩᱜ ᱠᱟᱱᱟ᱾ ᱵᱚᱭᱦᱟ ᱵᱚᱭᱦᱟ ᱵᱟᱝ ᱠᱚ ᱧᱮᱞ ᱴᱷᱤᱠᱚᱜ ᱠᱟᱱᱟ ᱤᱥᱚᱨ ᱵᱟᱵᱟ᱾ ᱵᱚᱭᱦᱟ ᱦᱚᱯᱚᱱ ᱟᱨ ᱜᱚ ᱵᱟᱵᱟ ᱠᱚ ᱵᱟᱝ ᱠᱚ ᱧᱮᱞ ᱴᱷᱤᱠᱚᱜ ᱠᱟᱱᱟ, ᱦᱤᱥᱠᱟᱹ ᱵᱮᱱᱮ ᱵᱟᱹᱭᱨᱤ ᱛᱮ ᱯᱮᱨᱮᱡ ᱟᱠᱟᱱᱟ ᱯᱨᱚᱵᱷᱩ ᱥᱟᱱᱛᱟᱞ ᱥᱚᱢᱟᱡᱽ᱾ ᱫᱮ ᱯᱨᱚᱵᱷᱩ, ᱱᱚᱣᱟ ᱥᱟᱱᱛᱟᱞ ᱥᱚᱢᱟᱡᱽ ᱵᱟᱧᱪᱟᱣ ᱛᱟᱞᱮ ᱢᱮ᱾ ᱟᱢ ᱨᱮᱜᱮ ᱵᱟᱧᱪᱟᱣ ᱢᱮᱱᱟᱜ ᱛᱟᱞᱮᱭᱟ ᱯᱨᱚᱵᱷᱩ᱾ ᱟᱢ ᱨᱮᱜᱮ ᱟᱸᱥ ᱟᱨ ᱵᱷᱚᱨᱥᱟ ᱢᱮᱱᱟᱜ ᱛᱟᱞᱮᱭᱟ ᱯᱨᱚᱵᱷᱩ᱾ ᱚᱠᱚᱭ ᱦᱚᱸ ᱵᱟᱠᱚ ᱵᱟᱧᱪᱟᱣ ᱫᱟᱲᱮᱭᱟᱞᱮᱭᱟ᱾ ᱥᱚᱸᱜᱮ ᱛᱮᱞᱮ ᱠᱚᱭ ᱡᱚᱝ ᱠᱟᱱᱟ ᱯᱨᱚᱵᱷᱩ, ᱵᱟᱝᱞᱟ ᱫᱤᱥᱚᱢ ᱨᱮᱭᱟᱜ ᱚᱠᱟ ᱚᱵᱚᱥᱛᱟ ᱱᱤᱛᱚᱜ ᱪᱟᱞᱟᱜ ᱠᱟᱱ, ᱥᱚᱨᱠᱟᱨ ᱮ ᱯᱨᱚᱵᱷᱩ ᱩᱰᱩᱡ ᱰᱩᱵᱩᱡᱚᱜ ᱠᱟᱱᱟ ᱤᱥᱚᱨ ᱵᱟᱵᱟ, ᱟᱨ ᱵᱮᱥᱞᱩᱠ ᱛᱮ ᱯᱮᱨᱮᱡ ᱟᱠᱟᱱᱟ ᱯᱨᱚᱵᱷᱩ᱾ ᱥᱩᱞᱩᱠ ᱨᱮᱱ ᱨᱟᱡᱽᱠᱩᱢᱟᱨ ᱢᱮᱱᱛᱮ ᱡᱤᱥᱩ ᱱᱚᱣᱟ ᱫᱷᱟᱹᱨᱛᱤ ᱨᱮᱢ ᱡᱟᱱᱟᱢ ᱞᱮᱱᱟ, ᱟᱨ ᱯᱨᱚᱵᱷᱩ ᱟᱢ ᱫᱚᱢ ᱢᱮᱱ ᱠᱮᱫᱟ ᱡᱮ ᱥᱩᱞᱩᱠ ᱤᱧ ᱮᱢᱟᱣᱟᱯᱮ ᱠᱟᱱᱟ, ᱟᱢ ᱨᱮᱱ ᱪᱮᱞᱟ ᱠᱚᱢ ᱢᱮᱛᱟᱣᱟᱫ ᱠᱚ ᱛᱟᱦᱮᱱᱟ, ᱚᱠᱟ ᱥᱩᱞᱩᱠ ᱫᱷᱟᱹᱨᱛᱤ ᱵᱟᱭ ᱮᱢ ᱫᱟᱲᱮᱭᱟᱯᱮ, ᱚᱱᱟ ᱥᱩᱞᱩᱠ ᱤᱧ ᱫᱚᱦᱚ ᱦᱚᱴᱚ ᱟᱯᱮ ᱠᱟᱱᱟ᱾ ᱮ ᱡᱤᱥᱩ, ᱫᱮ ᱚᱱᱟ ᱥᱩᱞᱩᱠ ᱱᱤᱭᱟᱹ ᱚᱠᱛᱮ ᱨᱮ ᱵᱟᱝᱞᱟ ᱫᱤᱥᱚᱢ ᱞᱟᱹᱜᱤᱫ ᱞᱮ ᱠᱚᱭᱮᱫ ᱠᱟᱱᱟ, ᱚᱸᱰᱮᱱᱤᱡ ᱥᱚᱨᱠᱟᱨ ᱞᱟᱹᱜᱤᱫ ᱞᱮ ᱠᱚᱭᱮᱫ ᱠᱟᱱᱟ᱾ ᱮ ᱡᱤᱥᱩ, ᱟᱢ ᱜᱮ ᱚᱸᱰᱮ ᱥᱩᱞᱩᱠ ᱟᱹᱜᱩᱭ ᱢᱮ ᱤᱥᱚᱨ ᱵᱟᱵᱟ᱾ ᱟᱨ ᱩᱱᱤ ᱥᱚᱨᱠᱟᱨ ᱡᱮᱢᱚᱱ ᱦᱚᱲ ᱦᱚᱯᱚᱱ ᱠᱚ ᱵᱟᱝᱞᱟ ᱫᱤᱥᱚᱢ ᱨᱮᱠᱚ ᱛᱟᱦᱮᱱ ᱠᱟᱱ ᱟᱞᱮ ᱨᱮᱱ ᱡᱟᱹᱛ ᱯᱮᱲᱟ ᱵᱚᱭᱦᱟ ᱠᱚ, ᱮ ᱯᱨᱚᱵᱷᱩ, ᱩᱱᱠᱩ ᱞᱟᱹᱜᱤᱫ ᱵᱷᱟᱜᱮᱭᱟᱜ ᱦᱩᱫᱤᱥ ᱫᱟᱲᱮᱭᱟᱜ ᱟᱨ ᱢᱚᱡᱽ ᱠᱚ ᱛᱟᱦᱮᱸ ᱫᱟᱲᱮᱭᱟᱜ ᱤᱥᱚᱨ ᱵᱟᱵᱟ, ᱟᱨ ᱢᱚᱡᱽ ᱛᱟᱦᱮᱸ ᱠᱟᱛᱮ ᱟᱢ ᱠᱚ ᱥᱟᱨᱦᱟᱣ ᱫᱟᱲᱮᱭᱟᱢ ᱯᱨᱚᱵᱷᱩ᱾ ᱮ ᱤᱥᱚᱨ ᱵᱟᱵᱟ, ᱟᱞᱮᱭᱟᱜ ᱱᱮᱦᱚᱨ ᱠᱚᱭ ᱡᱚᱝ ᱟᱸᱡᱚᱢ ᱢᱮ᱾ ᱢᱟᱱ ᱢᱟᱱᱚᱛ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱞᱮ ᱫᱚ ᱟᱹᱰᱤ ᱛᱮᱫ ᱞᱮ ᱠᱚᱢᱡᱳᱨ ᱜᱮᱭᱟ ᱤᱥᱚᱨ ᱵᱟᱵᱟ᱾ ᱟᱞᱮᱭᱟᱜ ᱱᱮᱦᱚᱨ ᱠᱚᱭ ᱡᱚᱝ ᱟᱸᱡᱚᱢ ᱛᱟᱞᱮ ᱢᱮ ᱯᱨᱚᱵᱷᱩ᱾ ᱡᱩᱫᱤ ᱟᱞᱮ ᱦᱚᱛᱮᱛᱮ ᱡᱟᱦᱟᱱᱟᱜ ᱚᱱᱠᱟᱱᱟᱜ ᱵᱷᱩᱞ ᱪᱩᱠ ᱦᱩᱭ ᱠᱟᱱ ᱠᱷᱟᱡ, ᱤᱠᱟᱹ ᱠᱟᱞᱮ ᱢᱮ ᱤᱥᱚᱨ ᱵᱟᱵᱟ᱾ ᱟᱨ ᱟᱞᱮᱭᱟᱜ ᱱᱮᱦᱚᱨ ᱠᱚᱭ ᱡᱚᱝ ᱟᱢ ᱥᱮᱨᱢᱟ ᱴᱩᱝ, ᱟᱢ ᱚᱠᱟᱨᱮ ᱢᱮᱱᱟᱢ ᱤᱥᱚᱨ ᱵᱟᱵᱟ, ᱥᱮᱨᱢᱟ ᱦᱟᱹᱵᱤᱡ ᱥᱮᱴᱮᱨᱚᱜ, ᱟᱨ ᱯᱨᱚᱵᱷᱩ ᱚᱱᱟ ᱨᱮᱭᱟᱜ ᱨᱚᱲ ᱨᱩᱣᱟᱹᱲ ᱮᱢᱟᱣᱟᱞᱮ ᱢᱮ᱾ ᱱᱤᱭᱟᱹ ᱜᱮ ᱟᱸᱥ ᱞᱮ ᱫᱚᱦᱚᱭᱮᱫ ᱠᱟᱱᱟ, ᱟᱞᱮᱭᱟᱜ ᱠᱚᱭ ᱡᱚᱝ ᱮᱢ ᱟᱸᱡᱚᱢ ᱠᱟᱫᱟ᱾ ᱥᱟᱨᱦᱟᱣ ᱢᱟᱱ ᱢᱟᱱᱚᱛ ᱞᱮ ᱮᱢᱟᱢ ᱛᱩᱞᱩᱡ ᱱᱚᱣᱟ ᱦᱩᱰᱤᱧ ᱱᱮᱦᱚᱨ ᱵᱤᱱ ᱞᱮ ᱠᱚᱭ ᱡᱚᱝ ᱟᱸᱡᱚᱢ ᱛᱟᱞᱮ ᱢᱮ᱾ ᱩᱱᱤ ᱟᱞᱮ ᱨᱮᱱ ᱮᱥᱠᱟᱨ ᱡᱟᱱᱟ ᱦᱚᱯᱚᱱ ᱵᱟᱵᱟᱧᱪᱟᱣᱤᱡ ᱫᱩᱞᱟᱹᱲᱤ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱭᱢᱟ ᱥᱟᱨᱦᱟᱣ ᱥᱴᱮᱯᱷᱟᱱᱤᱞ ᱢᱚᱦᱟᱥᱚᱭ, ᱟᱹᱰᱤ ᱢᱚᱡᱽ ᱱᱚᱣᱟ ᱠᱚᱭ ᱡᱚᱝ ᱨᱮᱢ ᱟᱹᱭᱩᱨ ᱠᱮᱫ ᱵᱚᱱᱟ᱾ ᱟᱫᱚ ᱱᱤᱛᱚᱜ ᱫᱚ ᱥᱚᱢᱚᱭ ᱠᱟᱱ ᱛᱟᱵᱚᱱᱟ, ᱡᱮᱢᱚᱱ ᱟᱵᱚᱣᱟᱜ ᱡᱩᱫᱤ ᱡᱟᱦᱟᱱᱟᱜ ᱠᱚᱭ ᱡᱚᱝ ᱱᱮᱦᱚᱨ ᱢᱮᱱᱟᱜ ᱠᱷᱟᱱ ᱱᱚᱰᱮ ᱵᱚᱱ ᱫᱚᱦᱚᱭᱟ ᱟᱨ ᱢᱤᱫ ᱛᱮ ᱡᱚᱛᱚ ᱦᱚᱲ ᱚᱱᱟ ᱞᱟᱹᱜᱤᱫ ᱵᱚᱱ ᱠᱚᱭᱟ᱾ ᱟᱫᱚ ᱱᱚᱣᱟ ᱥᱚᱢᱚᱭ ᱫᱚ ᱟᱯᱮ ᱜᱤᱧ ᱡᱤᱢᱟᱹ ᱟᱯᱮ ᱠᱟᱱᱟ, ᱡᱩᱫᱤ ᱡᱟᱦᱟᱸᱭ ᱴᱷᱮᱱ ᱡᱟᱦᱟᱱᱟᱜ ᱠᱚᱭ ᱡᱚᱝ ᱱᱮᱦᱚᱨ ᱢᱮᱱᱟᱜ ᱠᱷᱟᱱ ᱞᱟᱹᱭ ᱛᱟᱵᱚᱱ ᱯᱮ᱾ ᱤᱧ ᱥᱮᱫ ᱠᱷᱚᱱ ᱢᱤᱫᱴᱮᱱ ᱠᱚᱭ ᱡᱚᱝ ᱟᱨᱚᱡᱽ ᱢᱮᱱᱟᱜᱼᱟ᱾ ᱚᱱᱟ ᱫᱚ ᱱᱚᱝᱠᱟ ᱞᱮᱠᱟ ᱠᱟᱱᱟ, ᱤᱧ ᱵᱟᱵᱟ ᱡᱟᱭᱜᱟ ᱚᱠᱟ ᱴᱷᱮᱡ ᱢᱮᱱᱟᱜ, ᱚᱸᱰᱮ ᱫᱚ ᱠᱚᱢ ᱜᱮᱭᱟ ᱠᱚ ᱯᱨᱚᱵᱷᱩ ᱨᱮ᱾ ᱟᱹᱰᱤ ᱟᱭᱢᱟ ᱫᱚ ᱨᱳᱢᱟᱱ ᱠᱮᱛᱷᱚᱞᱤᱠ ᱨᱮ ᱢᱮᱱᱟᱜ ᱠᱚᱣᱟ, ᱟᱨ ᱟᱹᱰᱤ ᱟᱭᱢᱟ ᱫᱚ ᱟᱭᱢᱟ ᱰᱤᱱᱳᱢᱤᱱᱮᱥᱚᱱ ᱨᱮᱱ ᱵᱤᱥᱣᱟᱹᱥᱤ ᱢᱮᱱᱟᱜ ᱠᱚᱣᱟ᱾ ᱮᱱᱠᱷᱟᱱ ᱚᱱᱠᱟᱱᱟᱜ ᱚᱸᱰᱮ ᱡᱟᱱᱟᱢ ᱮᱱᱟ ᱤᱥᱟᱹᱭ ᱵᱤᱫᱤᱱ ᱨᱮᱭᱟᱜ, ᱟᱨ ᱚᱱᱟ ᱠᱷᱟᱹᱛᱤᱨ ᱛᱮ ᱚᱸᱰᱮ ᱫᱚ ᱟᱹᱰᱤ ᱟᱭᱢᱟ ᱜᱷᱟᱨᱚᱸᱡᱽ ᱢᱮᱱᱟᱜᱼᱟ᱾ ᱡᱚᱛᱚ ᱢᱤᱞᱟᱹᱣ ᱠᱟᱛᱮ ᱫᱚ ᱯᱟᱥᱮᱡ 200-300 ᱜᱟᱱ ᱜᱷᱟᱨᱚᱸᱡᱽ ᱢᱮᱱᱟᱜᱼᱟ᱾ ᱟᱨ ᱡᱚᱛᱚ ᱦᱚᱲ ᱫᱚ ᱚᱸᱰᱮ ᱚᱠᱟ ᱵᱟᱵᱟ ᱡᱟᱭᱜᱟ ᱨᱮᱭᱟᱜ ᱠᱟᱱ ᱥᱮ ᱵᱟᱵᱟ ᱜᱩᱛᱤᱭᱟᱹ ᱠᱚ ᱚᱠᱚᱭ ᱢᱮᱱᱟᱜ ᱠᱚ, ᱩᱱᱠᱩ ᱥᱮᱫ ᱠᱚ ᱴᱟᱨᱜᱮᱴ ᱠᱟᱫᱟ ᱡᱮ ᱱᱩᱠᱩ ᱫᱚ ᱵᱷᱮᱡᱟ ᱠᱚ ᱵᱟᱠᱚ ᱮᱢᱚᱜ ᱠᱟᱱᱟ, ᱯᱩᱡᱟᱹ ᱡᱤᱱᱤᱥ ᱠᱚ ᱵᱟᱠᱚ ᱦᱟᱛᱟᱣᱮᱫ ᱠᱟᱱᱟ᱾ ᱚᱱᱟ ᱥᱮᱫ ᱡᱚᱛᱚ ᱦᱚᱲ ᱠᱚ ᱴᱟᱨᱜᱮᱴ ᱠᱟᱫᱟ, ᱚᱱᱟ ᱵᱟᱵᱟᱣᱟᱜ, ᱚᱱᱟ ᱟᱞᱮ ᱚᱠᱟ ᱵᱟᱵᱟᱣᱟᱜ ᱚᱲᱟᱜ ᱠᱟᱱ, ᱮᱱᱛᱮ ᱟᱞᱮ ᱫᱚ ᱜᱚᱜᱚ ᱡᱟᱭᱜᱟ ᱨᱮ ᱢᱮᱱᱟᱜ ᱞᱮᱭᱟ᱾ ᱟᱫᱚ ᱤᱧ ᱵᱚᱭᱦᱟ ᱚᱸᱰᱮ ᱫᱚᱭ ᱛᱟᱦᱮᱱ ᱠᱟᱱᱟ᱾ ᱜᱟᱹᱰᱭᱟᱹ ᱠᱚ ᱢᱮᱱᱟᱜᱼᱟ, ᱪᱟᱥᱵᱟᱥ ᱠᱟᱫᱟᱭ ᱛᱩᱲᱤ ᱮᱢᱟᱱ ᱠᱚ, ᱚᱱᱟ ᱜᱟᱹᱰᱭᱟᱹ ᱠᱷᱚᱱ ᱫᱟᱜ ᱦᱚᱸ ᱵᱟᱠᱚ ᱟᱨᱮᱡ ᱦᱚᱪᱚᱣᱟᱭ ᱠᱟᱱᱟ᱾ ᱚᱱᱠᱟᱱᱟᱜ ᱚᱵᱚᱥᱛᱷᱟ ᱱᱤᱛᱚᱜ ᱦᱩᱭ ᱟᱠᱟᱱᱟ᱾ ᱟᱫᱚ ᱫᱟᱭᱟ ᱠᱟᱛᱮ ᱵᱚᱱ ᱠᱚᱭ ᱡᱚᱝᱟ, ᱡᱮᱢᱚᱱ ᱚᱸᱰᱮ ᱚᱠᱟ ᱥᱤᱪᱩᱭᱮᱥᱚᱱ ᱱᱤᱛᱚᱜ ᱵᱮᱱᱟᱣ ᱟᱠᱟᱱ, ᱚᱱᱟ ᱤᱥᱚᱨ ᱵᱟᱵᱟᱭ ᱠᱚᱱᱴᱨᱳᱞ, ᱚᱱᱟ ᱞᱟᱹᱜᱤᱫ ᱵᱚᱱ ᱠᱚᱭ ᱡᱚᱝᱟ᱾ ᱡᱮ ᱤᱥᱟᱹᱭ ᱵᱤᱫᱤᱱ ᱨᱮ ᱟᱹᱰᱤ ᱡᱟᱹᱥᱛᱤ ᱱᱤᱛᱚᱜ ᱫᱚ ᱦᱩᱭᱱᱟ, ᱟᱨ ᱚᱱᱟ ᱚᱠᱟ ᱵᱚᱸᱜᱟ ᱵᱷᱮᱡᱟ ᱠᱟᱱ, ᱚᱱᱟ ᱠᱚ ᱵᱤᱥᱚᱭ ᱛᱮᱭᱟᱜ ᱛᱮᱦᱚᱸ ᱠᱟᱛᱷᱟ ᱨᱟᱠᱟᱵ ᱮᱱᱟ᱾ ᱢᱟᱹᱡᱷᱤ ᱦᱟᱲᱟᱢᱮ ᱦᱮᱡ ᱞᱮᱱᱟ ᱟᱨ ᱩᱱᱤᱭᱮ ᱢᱮᱱ ᱠᱮᱫᱟ, "ᱟᱯᱮ ᱫᱚ ᱫᱚᱞ ᱨᱮ ᱵᱟᱹᱱᱩᱜ ᱯᱮᱭᱟ, ᱵᱚᱸᱜᱟ ᱵᱷᱮᱡᱟ ᱦᱚᱸ ᱵᱟᱯᱮ ᱮᱢᱚᱜ ᱠᱟᱱᱟ, ᱚᱱᱟ ᱤᱭᱟᱹᱛᱮ ᱟᱯᱮ ᱫᱚ ᱫᱟᱜ ᱦᱚᱸ ᱵᱟᱯᱮ ᱧᱟᱢᱟ᱾" ᱚᱱᱠᱟᱱᱟᱜ ᱠᱟᱛᱷᱟ ᱦᱩᱭ ᱠᱟᱱᱟ᱾ ᱟᱫᱚ ᱠᱚᱭ ᱡᱚᱝ ᱟᱵᱚᱱ ᱡᱮᱢᱚᱱ ᱤᱥᱚᱨ ᱵᱟᱵᱟᱭ ᱦᱮᱱᱰᱮᱞ᱾ ᱴᱷᱤᱠ ᱜᱮᱭᱟ, ᱱᱚᱣᱟ ᱞᱟᱹᱜᱤᱫ ᱵᱚᱱ ᱠᱚᱭᱟ᱾ ᱟᱨ ᱡᱟᱦᱟᱸᱭ ᱴᱷᱮᱱ ᱡᱟᱦᱟᱸ ᱠᱚᱭ ᱡᱚᱝ ᱱᱮᱦᱚᱨ ᱢᱮᱱᱟᱜ ᱠᱷᱟᱡ, ᱞᱟᱹᱭ ᱛᱟᱵᱚᱱ᱾ ᱤᱧ ᱞᱟᱹᱜᱤᱫ᱾ ᱦᱮᱞᱳ᱾ ᱦᱮᱸ, ᱦᱮᱸ, ᱱᱚᱨᱮᱱᱫᱨᱚ ᱢᱟᱦᱟᱥᱚᱭ, ᱦᱮᱸ᱾ ᱛᱚ, ᱤᱧ ᱞᱟᱹᱜᱤᱫ ᱵᱚᱱ ᱠᱚᱭᱟ᱾ ᱱᱤᱭᱟᱹ ᱚᱠᱛᱮ ᱨᱮ ᱛᱷᱚᱲᱟ ᱫᱤᱱ ᱠᱷᱚᱱ ᱮᱠᱫᱚᱢ, ᱪᱮᱫ ᱠᱚ ᱢᱮᱛᱟᱜᱼᱟ, ᱟᱹᱰᱤ ᱜᱟᱢᱵᱷᱤᱨ ᱯᱚᱨᱤᱥᱛᱷᱤᱛᱤ ᱨᱮ ᱢᱤᱱᱟᱹᱧᱟ ᱟᱨ ᱤᱧᱟᱹᱜ ᱥᱮᱵᱟ ᱠᱟᱹᱢᱤ ᱨᱮᱦᱚᱸ ᱵᱚᱞᱮ ᱚᱱᱠᱟᱱᱟᱜ ᱪᱮᱞᱮᱧᱡᱽ ᱤᱧ ᱧᱮᱞ ᱮᱫᱟ, ᱴᱷᱤᱠ ᱜᱮᱭᱟ᱾ ᱟᱨ ᱰᱤᱥᱴᱟᱵᱚᱜ ᱠᱟᱹᱱᱟᱹᱧ ᱟᱹᱰᱤ ᱡᱟᱹᱥᱛᱤ, ᱟᱫᱚ ᱚᱱᱟᱛᱮ ᱚᱱᱟ ᱵᱚᱱ ᱠᱚᱭᱟ᱾ ᱥᱮ ᱤᱧ ᱛᱚᱨᱚᱯ ᱥᱮᱫ ᱠᱷᱚᱡ ᱫᱚ ᱯᱷᱨᱤ ᱜᱤᱭᱟᱹᱧ ᱡᱚᱛᱚ ᱥᱮᱫ ᱞᱮᱠᱟ ᱛᱮᱜᱮ, ᱞᱮᱠᱤᱱ ᱯᱚᱨᱤᱥᱛᱷᱤᱛᱤ ᱦᱤᱥᱟᱹᱵ ᱛᱮᱧ ᱵᱚᱱᱫᱷᱚᱱᱚᱜ ᱠᱟᱱᱟ᱾ ᱟᱫᱚ ᱚᱱᱟ ᱠᱷᱚᱱ ᱡᱟᱛᱮ ᱤᱥᱚᱨ ᱵᱟᱵᱟ ᱪᱷᱩᱴᱠᱟᱨᱟ ᱨᱮ ᱫᱚᱦᱚᱭᱤᱧ ᱟᱨ ᱤᱧᱟᱹᱜ ᱡᱟᱦᱟᱸ ᱥᱮᱵᱟ ᱠᱟᱹᱢᱤ ᱠᱟᱱᱟ, ᱡᱟᱦᱟᱸ ᱪᱷᱮᱛᱨᱚ ᱠᱟᱱᱟ ᱟᱨ ᱤᱧ ᱨᱮᱱ ᱚᱲᱟᱜ ᱦᱚᱲ ᱵᱤᱥᱮᱥ ᱞᱟᱹᱜᱤᱫ, ᱵᱤᱥᱮᱥ ᱠᱟᱨ ᱵᱚᱱ ᱠᱚᱭᱟ, ᱩᱱᱤ ᱤᱱᱠᱟᱱ ᱥᱛᱷᱤᱛᱤ ᱨᱮᱜᱮ ᱢᱮᱱᱟᱭᱟ, ᱠᱳᱭ ᱯᱚᱨᱤᱵᱚᱨᱛᱚᱱ ᱵᱟᱝ ᱦᱩᱭᱩᱜ ᱠᱟᱱ ᱛᱟᱭᱟ᱾ ᱟᱨ ᱵᱟᱥ ᱱᱤᱭᱟᱹ ᱠᱚᱜᱮ ᱠᱚᱴᱤ ᱵᱚᱱ ᱠᱚᱭᱟ᱾ ᱴᱷᱤᱠ ᱜᱮᱭᱟ, ᱱᱚᱣᱟ ᱞᱟᱹᱜᱤᱫ ᱵᱚᱱ ᱠᱚᱭᱟ᱾ ᱟᱪᱪᱷᱟ, ᱟᱨ ᱢᱤᱫᱴᱮᱱ ᱤᱧ ᱥᱮᱫ ᱠᱷᱚᱱ ᱛᱷᱚᱲᱟ ᱥᱟᱨᱦᱟᱣ ᱢᱮᱱᱟᱜᱼᱟ ᱟᱯᱮ ᱡᱚᱛᱚ ᱠᱚ ᱞᱟᱹᱜᱤᱫ ᱤᱥᱚᱨ ᱴᱷᱮᱱ᱾ ᱵᱟᱰᱟᱭ ᱦᱚᱪᱚ ᱠᱟᱯᱮ, ᱤᱧ ᱨᱮᱱ ᱠᱩᱲᱤ ᱜᱤᱫᱽᱨᱟᱹ ᱯᱩᱱᱮ ᱨᱮ ᱢᱮᱱᱟᱭᱟ᱾ ᱟᱫᱚ ᱪᱟᱞᱟᱣᱮᱱ ᱪᱟᱸᱫᱚ ᱟᱥᱟᱢ ᱠᱚ ᱥᱮᱱ ᱮᱱᱟ, ᱢᱮᱱᱠᱷᱟᱱ ᱟᱥᱟᱢ ᱨᱮ ᱥᱮᱱ ᱠᱟᱛᱮ ᱠᱚ ᱨᱩᱣᱟᱹᱭᱮᱱᱟ ᱩᱱᱤ ᱫᱚ ᱟᱹᱰᱤ ᱟᱸᱴ᱾ ᱢᱮᱱ ᱟᱹᱰᱤ ᱦᱟᱦᱟᱲᱟ ᱪᱤᱱᱛᱟᱹ ᱞᱮ ᱛᱟᱦᱮᱸ ᱠᱟᱱᱟ, ᱢᱮᱱᱠᱷᱟᱱ ᱢᱤᱫᱴᱮᱡ ᱤᱥᱟᱹᱭ ᱮᱴᱮᱱᱰᱮᱱᱴ ᱴᱤᱪᱟᱨ ᱮ ᱛᱟᱦᱮᱸ ᱠᱟᱱᱟ ᱟᱭᱟᱜ ᱨᱩᱢ ᱨᱮ, ᱟᱨ ᱟᱹᱰᱤ ᱟᱸᱴᱮ ᱜᱚᱲᱚ ᱟᱫᱮᱭᱟ ᱢᱟᱱᱮ ᱯᱨᱟᱭ 4-5 ᱫᱤᱱ᱾ ᱟᱨ ᱦᱟᱦᱟᱲᱟ ᱜᱮᱞᱮ ᱟᱹᱭᱠᱟᱹᱣ ᱠᱮᱫᱟ ᱡᱮ ᱪᱤᱠᱟᱛᱮ ᱱᱚᱝᱠᱟ ᱦᱩᱭᱱᱟ, ᱵᱟᱞᱮ ᱵᱟᱲᱟᱭ ᱠᱟᱱᱟ ᱤᱥᱟᱹᱭ ᱦᱚᱲ ᱢᱮᱱᱟᱜ ᱠᱚᱣᱟ ᱥᱮ ᱵᱟᱝ ᱚᱱᱟ ᱫᱚᱞ ᱨᱮ᱾ ᱟᱨ ᱩᱱᱤ ᱤᱥᱟᱹᱭ ᱦᱚᱲᱮ ᱛᱟᱦᱮᱸ ᱠᱟᱱᱟ, ᱟᱨᱮ ᱜᱚᱲᱚ ᱟᱫᱮᱭᱟ, ᱟᱨ ᱫᱤᱱᱟᱹᱢ ᱞᱮ ᱠᱚᱭᱟᱭ ᱠᱟᱱ ᱛᱟᱦᱮᱸᱜᱼᱟ᱾ ᱟᱨ ᱱᱤᱛ ᱫᱚ ᱵᱮᱥ ᱢᱮᱱᱟᱭᱟ, ᱟᱹᱰᱤ ᱢᱚᱸᱡᱽ ᱛᱮᱠᱚ ᱨᱩᱣᱟᱹᱲ ᱦᱮᱡ ᱮᱱᱟ, ᱛᱟᱭᱚᱢ ᱛᱮᱫᱚ ᱵᱮᱥ ᱮᱱᱟᱭ᱾ ᱚᱱᱟᱜᱮ ᱤᱧ ᱥᱮᱫ ᱠᱷᱚᱱ, ᱜᱷᱟᱨᱚᱸᱡᱽ ᱥᱮᱫ ᱠᱷᱚᱱ ᱥᱟᱨᱦᱟᱣ᱾ ᱤᱥᱚᱨᱮ ᱥᱟᱨᱦᱟᱣ ᱠᱚᱜ ᱢᱟ᱾ ᱤᱥᱚᱨ ᱫᱚ ᱟᱵᱚᱣᱟᱜ ᱠᱚᱭ ᱡᱚᱝ ᱮ ᱟᱸᱡᱚᱢ ᱮᱫᱟ ᱟᱨ ᱡᱟᱹᱨᱩᱲ ᱚᱱᱠᱟ ᱟᱥ ᱟᱨ ᱵᱷᱚᱨᱥᱟ ᱠᱟᱛᱮ ᱩᱱᱤ ᱴᱷᱮᱱ ᱵᱚᱱ ᱡᱤᱢᱟᱹᱭᱮᱫ ᱠᱷᱟᱱ ᱡᱟᱹᱨᱩᱲ ᱚᱱᱟ ᱨᱮᱱᱟᱜ ᱠᱚᱭ ᱡᱚᱝ᱾ ᱟᱪᱪᱷᱟ, ᱟᱨᱦᱚᱸ ᱱᱮᱦᱚᱨ ᱢᱮᱱᱟᱜᱼᱟ ᱠᱚᱭ ᱡᱚᱝ ᱨᱮᱭᱟᱜ, ᱚᱱᱟ ᱫᱚ ᱱᱚᱣᱟ ᱜᱮ, ᱟᱞᱮᱭᱟᱜ ᱱᱚᱣᱟ ᱫᱤᱥᱚᱢ ᱨᱮ CDSP, CSP ᱧᱩᱛᱩᱢᱟᱱᱟᱜ ᱯᱨᱚᱡᱮᱠᱴ ᱢᱮᱱᱟᱜᱼᱟ᱾ ᱟᱨ ᱚᱱᱟ ᱯᱨᱚᱡᱮᱠᱴ ᱨᱮᱱ ᱵᱟᱨᱭᱟ ᱥᱴᱟᱯ ᱫᱚ ᱥᱩᱨ ᱥᱩᱨ ᱫᱤᱱ ᱨᱮᱠᱤᱱ ᱡᱤᱨᱟᱹᱣ ᱮᱱᱟ ᱯᱨᱚᱵᱷᱩ ᱨᱮ᱾ ᱢᱤᱫᱴᱮᱱ ᱫᱚ ᱦᱟᱨᱴ ᱮᱴᱟᱠ ᱛᱮ, ᱱᱩᱭ ᱫᱚ ᱱᱟᱭᱤᱴ ᱜᱟᱨᱰ ᱮ ᱛᱟᱦᱮᱸ ᱠᱟᱱᱟ, ᱫᱟᱹᱫᱽᱯᱩᱨ ᱨᱮᱱ ᱠᱟᱱ ᱜᱮᱭᱟᱭ, ᱩᱱᱤ ᱵᱚᱱ ᱫᱤᱥᱟᱹᱭᱮᱭᱟ᱾ ᱟᱨ ᱚᱱᱟ ᱪᱷᱟᱰᱟ ᱠᱟᱛᱮ ᱟᱨ ᱢᱤᱫᱴᱮᱱ ᱫᱚ ᱯᱨᱤᱱᱥ ᱧᱩᱛᱩᱢᱟᱱ, ᱩᱱᱤ ᱫᱚ ᱫᱤᱵᱚᱥᱛᱷᱚᱞᱤ ᱯᱨᱚᱡᱮᱠᱴ ᱨᱮᱱ ᱥᱳᱥᱟᱞ ᱣᱟᱨᱠᱟᱨ ᱮ ᱛᱟᱦᱮᱸ ᱠᱟᱱᱟ᱾ Road accident, motor cycle accident ᱫᱚᱭ ᱡᱤᱨᱟᱹᱣ ᱮᱱᱟ ᱯᱨᱚᱵᱷᱩ ᱨᱮ᱾ ᱟᱫᱚ ᱩᱱᱠᱤᱱᱟᱜ ᱜᱷᱟᱨᱚᱸᱡᱽ ᱵᱚᱱ ᱫᱤᱥᱟᱹᱭᱟ, ᱡᱮᱢᱚᱱ ᱩᱱᱠᱤᱱᱟᱜ ᱜᱷᱟᱨᱚᱸᱡᱽ ᱨᱮᱱ ᱠᱚ ᱢᱚᱡᱽ ᱠᱚ ᱛᱟᱦᱮᱱ, ᱤᱥᱚᱨ ᱵᱟᱵᱟ ᱫᱚᱭ ᱜᱚᱲᱚ ᱟᱠᱚ ᱟᱨ ᱥᱩᱞᱩᱠᱮ ᱮᱢᱟᱣᱟᱠᱚ᱾ ᱴᱷᱤᱠ ᱜᱮᱭᱟ, ᱚᱱᱟ ᱞᱟᱹᱜᱤᱫ ᱡᱟᱹᱨᱩᱲ ᱵᱚᱱ ᱠᱚᱭᱟ ᱩᱱᱠᱩ ᱞᱟᱹᱜᱤᱫ ᱦᱚᱸ᱾ ᱟᱨ ᱡᱟᱦᱟᱸᱭ ᱴᱷᱮᱱ? ᱴᱷᱤᱠ ᱜᱮᱭᱟ, ᱛᱟᱦᱞᱮ ᱯᱮᱭᱟ ᱠᱚᱭ ᱡᱚᱝ ᱱᱮᱦᱚᱨ ᱢᱮᱱᱟᱜᱼᱟ ᱟᱨ ᱢᱤᱫᱴᱮᱱ ᱥᱟᱨᱦᱟᱣ ᱞᱟᱹᱜᱤᱫ ᱢᱮᱱᱟᱜᱼᱟ᱾ ᱯᱟᱹᱦᱤᱞ ᱨᱮᱵᱚᱱ ᱫᱤᱥᱟᱹᱭᱮᱭᱟ ᱥᱮᱯᱷᱟᱱᱤᱭᱮᱞ ᱥᱚᱨᱮᱱ, ᱟᱵᱚ ᱛᱟᱞᱟᱨᱮ ᱢᱮᱱᱟᱭᱟ ᱯᱟᱥᱴᱚᱨ ᱥᱮᱯᱷᱟᱱᱤᱭᱮᱞ ᱥᱚᱨᱮᱱ᱾ ᱩᱱᱤᱭᱟᱜ ᱵᱟᱵᱟ ᱡᱟᱭᱜᱟ ᱱᱟᱠᱷᱟ ᱨᱮ ᱚᱠᱟ ᱡᱷᱤᱸᱡᱷᱟᱹᱴ ᱪᱟᱞᱟᱜ ᱠᱟᱱ, ᱚᱠᱟ ᱨᱮᱫᱚ ᱚᱸᱰᱮᱱ ᱠᱚ ᱦᱚᱲ ᱱᱩᱠᱩ ᱢᱤᱫ ᱞᱮᱠᱟ ᱛᱮᱠᱚ ᱵᱟᱠᱚ ᱥᱩᱨ ᱦᱚᱪᱚ ᱠᱟᱱᱟ ᱟᱠᱚᱣᱟᱜ᱾ ᱚᱠᱚᱭᱴᱟᱜ ᱪᱚ ᱨᱚᱲᱮᱫ ᱛᱟᱦᱮᱱᱟ, ᱛᱟᱞᱟᱨᱮ ᱠᱟᱴᱟᱣ ᱮᱱᱟ᱾ ᱳᱠᱮ᱾ ᱫᱚᱠᱷᱚᱞᱮᱫ ᱠᱚᱣᱟ ᱠᱚ᱾ ᱪᱮᱫ ᱞᱮᱠᱟ? ᱢᱟᱱᱮ ᱵᱮᱫᱚᱠᱷᱚᱞ, ᱫᱚᱠᱷᱚᱞ ᱫᱟᱱᱤ ᱠᱷᱚᱡ ᱠᱚ ᱤᱭᱟᱹᱭᱮᱫ ᱠᱚᱣᱟ, ᱵᱮᱫᱚᱠᱷᱚᱞ ᱦᱩᱭᱩᱜ ᱠᱟᱱᱟ᱾ ᱦᱮᱸ, ᱵᱟᱝ, ᱵᱟᱝ, ᱛᱟᱞᱟ ᱨᱮ ᱚᱠᱚᱭ ᱪᱚ ᱨᱚᱲᱮᱫ ᱛᱟᱦᱮᱱᱟ, ᱪᱮᱠᱟ ᱤᱭᱟᱹ, ᱚᱱᱟᱧ ᱛᱷᱤᱨ ᱮᱱᱟ ᱱᱚᱛᱮ᱾ ᱵᱮᱫᱚᱠᱷᱚᱞᱮᱫ ᱠᱚᱣᱟ ᱠᱚ ᱟᱠᱚᱣᱟᱜ ᱡᱚᱢᱤ ᱠᱷᱚᱱ, ᱚᱱᱟ ᱞᱟᱹᱜᱤᱫ ᱵᱚᱱ ᱠᱚᱭᱟ, ᱡᱮᱢᱚᱱ ᱤᱥᱚᱨ ᱵᱟᱵᱟ ᱚᱸᱰᱮ, ᱟᱨ ᱫᱷᱚᱨᱚᱢ ᱠᱟᱨᱚᱱ ᱛᱮ ᱚᱠᱟ ᱩᱱᱠᱩ ᱵᱮᱫᱚᱠᱷᱚᱞ ᱦᱚᱪᱚᱜ ᱠᱟᱱ, ᱤᱥᱚᱨ ᱵᱟᱵᱟ ᱚᱱᱟ ᱠᱷᱚᱱ ᱩᱱᱠᱩᱭ ᱵᱟᱧᱪᱟᱣ ᱠᱚ, ᱟᱨ ᱚᱱᱟ ᱡᱟᱭᱜᱟ ᱨᱮ ᱟᱠᱚᱣᱟᱜ ᱦᱚᱠ ᱨᱮᱱᱟᱜ ᱡᱟᱭᱜᱟ ᱠᱟᱱ, ᱚᱱᱟ ᱨᱮ ᱡᱮᱢᱚᱱ ᱥᱛᱷᱟᱯᱤᱛ ᱨᱩᱣᱟᱹᱲ ᱠᱚ, ᱚᱱᱟ ᱞᱟᱹᱜᱤᱫ ᱵᱚᱱ ᱠᱚᱭᱟ᱾ ᱟᱨ ᱱᱚᱨᱮᱱᱫᱨᱚ ᱢᱚᱦᱟᱥᱚᱭ, ᱯᱟᱥᱴᱚᱨ ᱱᱚᱨᱮᱱᱫᱨᱚ ᱢᱩᱨᱢᱩ, ᱩᱱᱤ ᱵᱚᱱ ᱫᱤᱥᱟᱹᱭᱟ, ᱩᱱᱤᱭᱟᱜ ᱜᱷᱟᱨᱚᱸᱡᱽ ᱵᱚᱱ ᱫᱤᱥᱟᱹᱭᱟ᱾ ᱩᱱᱤ ᱨᱮᱱ ᱚᱲᱟᱜ ᱦᱚᱲᱮ ᱚᱥᱩᱠ ᱜᱮᱭᱟ ᱟᱭᱢᱟ ᱫᱤᱱ ᱠᱷᱚᱱ ᱜᱮ, ᱡᱮᱢᱚᱱ ᱤᱥᱚᱨ ᱵᱟᱵᱟ ᱩᱱᱤ ᱫᱟᱲᱮᱭ ᱫᱟᱱᱟᱭ, ᱩᱱᱤᱭᱮ ᱵᱩᱜᱤᱭᱮ, ᱚᱱᱟ ᱞᱟᱹᱜᱤᱫ ᱵᱚᱱ ᱠᱚᱭᱟ᱾ ᱟᱨ ᱚᱱᱟ ᱥᱟᱶᱛᱮ ᱩᱱᱤᱭᱟᱜ ᱥᱮᱵᱟ ᱠᱟᱹᱢᱤ ᱡᱮᱢᱚᱱ ᱩᱱᱤ ᱯᱷᱳᱠᱟᱥ ᱫᱟᱲᱮᱭᱟᱜ ᱟᱨ ᱢᱚᱡᱽ ᱛᱮ ᱠᱚᱭᱟ᱾ ᱚᱱᱟ ᱥᱟᱶᱛᱮ ᱨᱮᱵᱷᱟᱨᱮᱱᱰ ᱥᱚᱵᱟᱱ ᱨᱤᱠᱩᱭᱮᱥᱴ ᱦᱮᱱᱟᱜᱼᱟ᱾ ᱟᱪᱪᱷᱟ᱾ ᱨᱳᱦᱤᱛ ᱫᱟ, ᱢᱮᱱᱫᱟᱹᱧ ᱤᱧ ᱥᱮᱫ ᱠᱷᱚᱱ ᱢᱤᱫᱴᱮᱱ ᱨᱤᱠᱩᱭᱮᱥᱴ ᱢᱮᱱᱟᱜᱼᱟ᱾ ᱦᱮᱸ᱾ ᱟᱣᱟᱡᱽ ᱚᱠᱟ ᱞᱮᱠᱟ ᱪᱚ ᱠᱟᱴᱟᱣ ᱦᱤᱡᱩᱜ ᱠᱟᱱᱟ᱾ ᱡᱟᱦᱟᱸᱭ ᱯᱮ ᱟᱸᱡᱚᱢ ᱧᱟᱢᱮᱫ ᱠᱟᱱ ᱜᱮᱭᱟ? ᱦᱮᱸ᱾ ᱢᱚᱡᱽ ᱫᱚ ᱵᱟᱝ ᱟᱸᱡᱚᱢᱚᱜ᱾ ᱠᱞᱤᱭᱟᱨ ᱵᱟᱝ ᱟᱸᱡᱚᱢᱚᱜ ᱠᱟᱱ ᱛᱟᱦᱮᱸᱱᱟ᱾ ᱵᱟᱝ ᱟᱸᱡᱚᱢ ᱧᱟᱢᱚᱜ ᱠᱟᱱ ᱛᱟᱢᱟ ᱢᱟᱥᱮ᱾ ᱢᱟ ᱤᱧᱟᱹᱜ ᱢᱟᱱᱰᱤᱨ ᱵᱚᱞᱮ ᱩᱱᱠᱩ ᱵᱩᱥᱤ ᱠᱟᱞᱤᱥᱤᱭᱟ ᱨᱮ ᱦᱩᱭ ᱠᱟᱱᱟ, ᱵᱚᱞᱮ ᱚᱠᱚᱭ ᱠᱚ ᱯᱨᱚᱵᱷᱩ ᱨᱮᱠᱚ ᱦᱮᱡ ᱟᱠᱟᱱ ᱩᱱᱠᱩ ᱟᱛᱳ ᱨᱮᱜᱮ ᱠᱚ ᱪᱟᱞᱟᱣ ᱞᱮᱱᱟ᱾ ᱟᱫᱚ ᱩᱱᱠᱩ ᱨᱮᱱ ᱯᱮᱲᱟ ᱠᱟᱱ ᱛᱮᱠᱚ, ᱟᱫᱚ ᱩᱱᱠᱩ ᱠᱚ ᱰᱟᱸᱰᱚᱢ ᱦᱚᱪᱚ ᱠᱟᱱᱟ, ᱵᱚᱞᱮ ᱚᱸᱰᱮ ᱪᱮᱫᱟᱜ ᱠᱚ ᱦᱤᱡᱩᱜᱼᱟ᱾ ᱟᱫᱚ ᱱᱚᱜᱼᱚ ᱱᱚᱝᱠᱟ ᱢᱤᱫᱴᱮᱡ ᱥᱚᱢᱚᱥᱭᱟ ᱢᱮᱱᱟᱜᱼᱟ ᱡᱮ ᱤᱥᱟᱹᱭ ᱵᱤᱫᱤᱱ ᱨᱮᱭᱟᱜ, ᱡᱮ ᱩᱱᱠᱩ ᱦᱚᱲ ᱡᱩᱫᱤ ᱩᱱᱠᱩ ᱵᱮᱜᱚᱨ ᱯᱨᱚᱵᱷᱩ ᱵᱟᱠᱚ ᱵᱟᱰᱟᱭ ᱠᱟᱫᱮ ᱚᱱᱠᱟᱱ ᱠᱚ ᱦᱚᱲ ᱴᱷᱮᱱ ᱠᱚ ᱪᱟᱞᱟᱜ ᱠᱟᱱ ᱠᱷᱟᱡ ᱩᱱᱠᱩ ᱠᱚ ᱰᱟᱸᱰᱚᱢ ᱦᱚᱪᱚᱜ ᱠᱟᱱᱟ᱾ ᱟᱫᱚ ᱱᱚᱣᱟ ᱵᱚᱱ ᱠᱚᱭᱟ ᱡᱮᱢᱚᱱ ᱩᱱᱠᱩ ᱦᱚᱸ ᱤᱥᱚᱨ ᱠᱚ ᱵᱟᱰᱟᱭ ᱫᱟᱲᱮᱭᱟᱜᱼᱟ ᱟᱨ ᱱᱚᱣᱟ ᱡᱤᱱᱤᱥ ᱚᱱᱟ ᱡᱟᱭᱜᱟ ᱨᱮ ᱟᱞᱚ ᱛᱟᱦᱮᱱᱚᱜ᱾ ᱱᱚᱣᱟ ᱫᱚ ᱚᱠᱟ ᱡᱟᱭᱜᱟ? ᱱᱚᱣᱟ ᱫᱚ ᱩᱛᱛᱚᱨ ᱫᱤᱱᱟᱡᱽᱯᱩᱨ ᱢᱟᱹᱰᱤᱭᱟᱹ ᱟᱹᱛᱩ ᱨᱮ ᱠᱟᱱᱟ᱾ ᱟᱪᱪᱷᱟ, ᱳᱠᱮ, ᱴᱷᱤᱠ ᱜᱮᱭᱟ᱾ ᱱᱚᱣᱟ ᱞᱟᱹᱜᱤᱫ ᱵᱚᱱ ᱠᱚᱭᱟ, ᱚᱠᱟ ᱥᱛᱷᱤᱛᱤ ᱡᱟᱱᱟᱢ ᱠᱟᱱ ᱩᱛᱛᱚᱨ ᱫᱤᱱᱟᱡᱽᱯᱩᱨ, ᱟᱹᱛᱩ ᱧᱩᱛᱩᱢ ᱫᱚ ᱵᱟᱹᱧ ᱵᱩᱡᱷᱟᱹᱣ ᱧᱟᱢ ᱞᱮᱫᱟ ᱟᱹᱰᱤ ᱢᱚᱡᱽ ᱫᱚ᱾ ᱢᱟᱹᱰᱤᱭᱟᱹ᱾ ᱢᱟᱹᱰᱤᱭᱟᱹ ᱟᱹᱛᱩ᱾ ᱢᱟᱹᱱᱰᱤ? ᱢᱟᱹᱰᱤᱭᱟᱹ᱾ ᱢᱟᱹᱰᱤᱭᱟᱹ, ᱳᱠᱮ᱾ ᱢᱟᱹᱰᱤᱭᱟᱹ ᱟᱹᱛᱩ ᱨᱮ, ᱩᱛᱛᱚᱨ ᱫᱤᱱᱟᱡᱽᱯᱩᱨ ᱢᱟᱹᱰᱤᱭᱟᱹ ᱟᱹᱛᱩ ᱨᱮ ᱚᱠᱟ ᱥᱛᱷᱤᱛᱤ ᱡᱟᱱᱟᱢ ᱠᱟᱱ ᱡᱮ ᱵᱤᱥᱣᱟᱹᱥᱤ ᱠᱚ ᱢᱤᱫ ᱞᱮᱠᱟ ᱛᱮᱠᱚ ᱱᱤᱥᱲᱟᱹᱣ ᱦᱚᱪᱚᱜ ᱠᱟᱱᱟ᱾ ᱦᱮᱸ, ᱦᱮᱸ᱾ ᱪᱮᱫ ᱞᱮᱠᱟᱛᱮ ᱩᱱᱠᱩ ᱴᱷᱮᱱ ᱠᱚ ᱪᱟᱞᱟᱜ ᱠᱟᱱ ᱠᱷᱟᱡ ᱪᱮᱫᱟᱜ ᱠᱚ ᱦᱤᱡᱩᱜ ᱠᱟᱱᱟ, ᱚᱱᱟ ᱫᱷᱟᱨᱟ ᱧᱟᱢ ᱠᱟᱱᱟ᱾ ᱟᱫᱚ ᱚᱱᱟ ᱞᱟᱹᱜᱤᱫ ᱵᱚᱱ ᱠᱚᱭᱟ᱾ ᱟᱨ ᱨᱮᱵᱷᱟᱨᱮᱱᱰ ᱥᱳᱵᱷᱟᱱ ᱠᱤᱥᱠᱩ ᱚᱠᱟᱴᱟᱜ ᱠᱚᱭᱡᱚᱝ ᱱᱮᱦᱚᱨᱮ ᱫᱚᱦᱚ ᱠᱮᱫ, ᱚᱠᱟ ᱯᱨᱚᱡᱮᱠᱴ ᱪᱟᱞᱟᱜ ᱠᱟᱱ, ᱚᱠᱟ ᱚᱨᱜᱟᱱᱟᱭᱡᱮᱥᱚᱱ ᱨᱮᱱᱟᱜ, ᱚᱱᱟ ᱨᱮᱱ ᱵᱟᱨᱭᱟ ᱥᱴᱟᱯ ᱠᱤᱱ ᱨᱤᱥᱮᱱᱴᱞᱤ ᱠᱤᱱ ᱵᱟᱹᱲᱤᱡ ᱮᱱᱟ᱾ ᱟᱫᱚ ᱩᱱᱠᱤᱱᱟᱜ ᱜᱷᱟᱨᱚᱸᱡᱽ ᱞᱟᱹᱜᱤᱫ ᱵᱚᱱ ᱠᱚᱭᱟ, ᱡᱮᱢᱚᱱ ᱤᱥᱚᱨ ᱵᱟᱵᱟᱭᱟᱜ ᱥᱟᱱᱛᱤ ᱩᱱᱠᱩᱭ ᱮᱢᱟᱣᱟᱠᱚ, ᱟᱨ ᱚᱱᱟ ᱥᱟᱶᱛᱮ ᱩᱱᱠᱩ ᱡᱟᱦᱟᱱᱟᱜ ᱡᱟᱹᱨᱩᱲᱟᱜ ᱠᱚ ᱡᱟᱹᱨᱩᱲ ᱛᱟᱦᱮᱱ ᱜᱮᱭᱟ ᱱᱚᱣᱟ ᱚᱠᱛᱮ ᱨᱮ, ᱟᱭᱢᱟ ᱞᱮᱠᱟᱱᱟᱜ᱾ ᱟᱫᱚ ᱚᱱᱟ ᱠᱚᱨᱮ ᱡᱮᱢᱚᱱ ᱩᱱᱤ ᱥᱮᱫ ᱠᱷᱚᱱ ᱩᱯᱟᱹᱭ ᱠᱚ ᱧᱟᱢ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱟᱫᱚ ᱱᱚᱣᱟ ᱥᱚᱢᱚᱭ ᱠᱟᱱᱟ, ᱡᱚᱛᱚ ᱦᱚᱲ ᱛᱮᱜᱮ ᱫᱮᱞᱟ ᱵᱚᱱ ᱠᱚᱭᱟ᱾ ᱟᱯᱟᱱ ᱟᱹᱯᱤᱱ ᱢᱟᱭᱤᱠ ᱡᱷᱤᱡ ᱛᱟᱵᱚᱱ ᱯᱮ ᱟᱨ ᱡᱚᱛᱚ ᱦᱚᱲ ᱛᱮ ᱱᱚᱣᱟ ᱯᱩᱱᱭᱟ ᱠᱚᱭᱡᱚᱝ ᱱᱮᱦᱚᱨ ᱢᱮᱱᱟᱜᱼᱟ᱾ ᱟᱨ ᱢᱩᱪᱟᱹᱫ ᱨᱮᱵᱚᱱ ᱥᱟᱨᱦᱟᱣᱮᱭᱟ ᱤᱥᱚᱨ ᱡᱮ ᱚᱠᱟ ᱢᱟᱦᱟᱥᱚᱭ, ᱦᱩᱥᱮᱱ ᱢᱟᱦᱟᱥᱚᱭ ᱚᱠᱟ ᱱᱮᱦᱚᱨᱮ ᱥᱮ ᱚᱠᱟ thanks ᱜᱤᱵᱷᱤᱝ ᱮ ᱫᱚᱦᱚ ᱠᱮᱫ ᱡᱮ ᱩᱱᱤ ᱨᱮᱱ ᱵᱤᱴᱤ ᱚᱠᱟᱭ ᱨᱩᱣᱟᱹᱜ ᱠᱟᱱ ᱛᱟᱦᱮᱱᱟ ᱟᱹᱰᱤ ᱡᱟᱹᱥᱛᱤ, ᱟᱹᱰᱤ ᱢᱚᱡᱽ, ᱟᱹᱰᱤ ᱚᱫᱽᱵᱷᱩᱛ ᱛᱟᱹᱨᱤᱠᱟ ᱛᱮ ᱤᱥᱚᱨ ᱵᱟᱵᱟᱭ ᱩᱯᱟᱹᱭ ᱠᱮᱫᱟ ᱩᱱᱤ ᱞᱟᱹᱜᱤᱫ ᱟᱨ ᱮ ᱵᱮᱥ ᱮᱱᱟ᱾ ᱚᱱᱟ ᱞᱟᱹᱜᱤᱫ ᱤᱥᱚᱨ ᱵᱚᱱ ᱥᱟᱨᱦᱟᱣᱮᱭᱟ᱾ ᱫᱮᱞᱟ ᱡᱚᱛᱚ ᱦᱚᱲ ᱟᱯᱟᱱ ᱟᱹᱯᱤᱱ ᱢᱟᱭᱤᱠ ᱵᱚᱱ ᱚᱱ ᱛᱟᱵᱚᱱᱟ ᱟᱨ ᱱᱚᱣᱟ ᱠᱚᱭᱡᱚᱝ ᱞᱟᱹᱜᱤᱫ, ᱠᱚᱭᱡᱚᱝ ᱱᱮᱦᱚᱨ ᱤᱥᱚᱨ ᱵᱟᱵᱟ ᱴᱷᱮᱱ ᱵᱚᱱ ᱥᱟᱢᱟᱝᱟ᱾ ᱫᱮᱞᱟ ᱵᱚᱱ ᱠᱚᱭᱟ᱾ ᱦᱟᱞᱮᱞᱩᱭᱟ, ᱦᱟᱞᱮᱞᱩᱭᱟ᱾ ᱫᱟᱭᱟ ᱫᱩᱞᱟᱹᱲ ᱛᱮ ᱯᱮᱨᱮᱡ ᱟᱠᱟᱱ ᱯᱨᱚᱵᱷᱩ, ᱟᱢᱟᱜ ᱵᱚᱱ ᱢᱟᱱᱟᱣ ᱥᱟᱨᱦᱟᱣ ᱮᱫᱟ᱾ ᱯᱨᱚᱵᱷᱩ, ᱱᱚᱣᱟ ᱟᱢᱮ ᱠᱟᱱᱟᱞᱮ᱾ ᱟᱢᱟᱜ ᱡᱟᱸᱜᱟ ᱵᱩᱴᱟᱹ ᱨᱮ ᱫᱚᱦᱚᱭᱮᱫᱟ ᱯᱨᱚᱵᱷᱩ, ᱥᱟᱱᱟᱢᱟᱜ ᱚᱱᱟ ᱠᱚ ᱵᱤᱥᱚᱭ ᱥᱮ ᱞᱟᱦᱟ ᱨᱮ ᱢᱟᱱᱣᱟ ᱯᱨᱚᱵᱷᱩ, ᱢᱮᱱᱠᱷᱟᱱ ᱟᱢ ᱫᱚ ᱤᱥᱚᱨ ᱵᱟᱵᱟ ᱠᱟᱱᱟᱞᱮ᱾ ᱯᱨᱚᱵᱷᱩ, ᱰᱟᱸᱰᱚᱢᱮᱫ ᱠᱚᱣᱟ ᱠᱚ, ᱯᱨᱚᱵᱷᱩ, ᱟᱹᱛᱩ ᱦᱚᱲ ᱠᱚᱭᱡᱚᱝ ᱱᱚᱣᱟ ᱨᱮ ᱫᱚᱦᱚ ᱠᱮᱫ ᱵᱟᱵᱟ ᱡᱟᱭᱜᱟ ᱨᱮ ᱚᱸᱰᱮᱱ ᱠᱚ ᱩᱪᱷᱟᱹᱱ ᱨᱟᱡᱟ ᱵᱚᱱ ᱜᱷᱚᱴᱟᱣ ᱟᱠᱟᱱ᱾ ᱤᱥᱚᱨ ᱵᱟᱵᱟ, ᱩᱱᱠᱩ ᱤᱥᱚᱨ ᱵᱟᱵᱟ, ᱩᱱᱠᱩ ᱵᱩᱡᱷᱟᱹᱣ ᱫᱟᱲᱮᱭᱟᱜᱼᱟ ᱡᱮ ᱟᱠᱚ ᱜᱮ ᱜᱟᱹᱞᱛᱤ ᱨᱮ ᱢᱮᱱᱟᱜ ᱠᱚᱣᱟ᱾ ᱤᱥᱚᱨ ᱵᱟᱵᱟ, ᱠᱟᱹᱱᱟᱹᱧ ᱵᱟᱝᱞᱟᱫᱮᱥ᱾ ᱵᱟᱨᱭᱟ ᱥᱚᱢᱟᱡᱽ ᱥᱮᱵᱤ ᱟᱨ ᱟᱹᱭᱩᱨ ᱠᱤᱱ ᱟᱞᱮ ᱤᱥᱚᱨ ᱵᱟᱵᱟ, ᱱᱚᱣᱟ ᱠᱟᱨᱚᱱ ᱟᱨ ᱟᱢᱟᱜ ᱟᱹᱠᱤᱞ ᱛᱮ ᱯᱮᱨᱮᱡ᱾ ᱱᱚᱣᱟ ᱥᱩᱞᱩᱠ ᱫᱚ ᱤᱥᱚᱨ ᱴᱷᱮᱱ ᱠᱷᱚᱱ ᱜᱮ᱾ ᱟᱯᱮᱭᱟᱜ ᱟᱛᱳ ᱨᱮ ᱚᱠᱟ ᱞᱮᱠᱟ ᱱᱚᱣᱟ ᱥᱤᱠᱨᱤᱛᱤ ᱨᱮᱭᱟᱜ ᱠᱟᱛᱷᱟ ᱡᱟᱱᱟᱢ ᱠᱟᱱ, ᱤᱥᱚᱨ ᱴᱷᱮᱱ ᱠᱚ ᱦᱚᱲ ᱦᱚᱸ ᱟᱢᱟᱜ ᱛᱤ ᱨᱮ ᱡᱮᱢᱚᱱ ᱠᱚ ᱵᱩᱡᱷᱟᱹᱣ ᱫᱟᱲᱮᱭᱟᱜ ᱟᱠᱚᱣᱟᱜ ᱜᱟᱹᱞᱛᱤ ᱟᱨ ᱟᱠᱚ ᱵᱩᱡᱽ ᱫᱟᱲᱮᱭᱟᱜ ᱟᱠᱚᱣᱟᱜ ᱡᱤᱭᱚᱱ ᱵᱟᱧᱪᱟᱜ ᱛᱟᱠᱚᱣᱟ᱾ ᱚᱠᱟᱴᱟᱜ ᱮ ᱥᱟᱨᱦᱟᱣ ᱞᱟᱹᱭ ᱠᱮᱫ, ᱚᱱᱟᱛᱮ ᱟᱭᱢᱟ ᱞᱮ ᱥᱟᱨᱦᱟᱣ ᱢᱮᱭᱟ᱾ ᱛᱮᱦᱮᱧ ᱠᱚᱭ ᱡᱚᱝ ᱟᱸᱡᱚᱢ ᱮᱱᱟ, ᱚᱸᱰᱮ ᱨᱮᱱ ᱟᱹᱰᱤ ᱦᱟᱦᱟᱲᱟ ᱛᱮ ᱱᱟᱯᱟᱭ ᱟᱨ ᱪᱮᱦᱨᱟ ᱜᱮᱭᱟ᱾ ᱚᱱᱟᱛᱮ ᱟᱭᱢᱟ ᱥᱟᱨᱦᱟᱣ᱾ ᱵᱤᱥᱮᱥ ᱠᱚᱨᱮ ᱯᱨᱚᱵᱷᱩ᱾ ᱥᱚᱫᱚᱨ ᱠᱟᱛᱮ ᱵᱟᱨᱭᱟ ᱥᱤᱨᱤᱭᱟᱥ ᱥᱴᱟᱯ ᱫᱚ ᱯᱨᱚᱵᱷᱩ ᱨᱮ ᱪᱮᱫ ᱥᱤᱢᱟᱹ ᱠᱟᱱᱟ ᱟᱢᱟᱜ ᱛᱤᱨᱮ ᱯᱨᱚᱵᱷᱩ᱾ ᱩᱱᱤᱭᱟᱜ ᱚᱲᱟᱜ ᱦᱚᱲ ᱚᱠᱟᱴᱟᱜ ᱮ ᱛᱟᱠᱞᱤᱯ ᱠᱟᱱᱟ, ᱯᱟᱨᱮᱥᱟᱱᱤ ᱢᱮᱱᱟᱜ ᱛᱟᱵᱚᱱᱟ, ᱫᱩᱠ ᱯᱟᱨᱮᱥᱟᱱᱤ ᱛᱟᱠᱞᱤᱯ ᱪᱟᱵᱟ ᱪᱤᱱᱛᱟᱹ ᱨᱮ ᱢᱮᱱᱟᱜ ᱠᱚᱣᱟ, ᱜᱷᱟᱨᱚᱸᱡᱽ ᱪᱟᱞᱟᱣ ᱱᱤᱭᱮ᱾ ᱚᱱᱠᱟ ᱞᱮᱠᱟ ᱟᱨ ᱟᱡ ᱦᱚᱸ ᱚᱠᱟ ᱨᱮᱭᱟᱜ ᱟᱹᱛ ᱚᱯᱥᱚᱨ ᱮᱢᱟᱭ ᱢᱮ, ᱦᱚᱭᱛᱚ ᱱᱚᱣᱟ ᱠᱚ ᱵᱩᱡᱷᱟᱹᱣ ᱫᱟᱲᱮᱭᱟᱜ ᱡᱮ ᱟᱞᱮ ᱴᱷᱮᱱ ᱟᱥ ᱮᱢ ᱫᱚᱦᱚ ᱠᱟᱫᱟ᱾ ᱦᱟᱭ ᱦᱟᱭ ᱨᱮ ᱵᱟᱨᱭᱟ ᱠᱟᱹᱴᱤᱡ ᱜᱤᱫᱽᱨᱟᱹ ᱢᱮᱱᱟᱜ ᱠᱤᱱᱟ ᱯᱨᱚᱵᱷᱩ᱾ ᱢᱮᱱᱠᱷᱟᱱ ᱟᱢ ᱫᱚ ᱮ ᱯᱨᱚᱵᱷᱩ ᱚᱱᱟ ᱜᱷᱟᱨᱚᱸᱡᱽ ᱨᱮ ᱥᱩᱨ ᱛᱟᱦᱮᱱ, ᱜᱷᱟᱨᱚᱸᱡᱽ ᱢᱟᱛᱷᱟ ᱦᱚᱨ ᱢᱤᱫᱴᱮᱱ ᱵᱮᱱᱟᱣ ᱦᱚᱴᱚ ᱠᱟᱫᱟ᱾ ᱠᱚ ᱛᱟᱦᱮᱸ ᱫᱟᱲᱮᱭᱟᱜ, ᱩᱯᱟᱹᱭ ᱛᱟᱦᱮᱱ ᱛᱟᱠᱚ ᱯᱨᱚᱵᱷᱩ, ᱡᱮᱢᱚᱱ ᱮ ᱵᱟᱵᱟ ᱚᱱᱟ ᱜᱷᱟᱨᱚᱸᱡᱽ ᱦᱚᱛᱮ ᱛᱮ ᱟᱢᱟᱜ ᱥᱟᱨᱦᱟᱣ ᱢᱟᱱ ᱥᱟᱵᱟᱥᱤ ᱴᱷᱚᱱᱚᱠ ᱛᱟᱢ᱾ ᱚᱱᱠᱟ ᱞᱮᱠᱟ ᱮ ᱯᱨᱚᱵᱷᱩ ᱩᱱᱤ ᱠᱩᱲᱤ ᱜᱤᱫᱽᱨᱟᱹ ᱧᱩᱛᱩᱢ ᱛᱮ ᱚᱠᱚᱭ ᱫᱚ ᱢᱩᱢᱵᱟᱭ ᱨᱮ ᱛᱟᱦᱮᱱ ᱠᱟᱱ, ᱮ ᱯᱨᱚᱵᱷᱩ ᱚᱱᱟᱨᱮ ᱮ ᱯᱨᱚᱵᱷᱩ ᱢᱩᱥᱠᱤᱞ ᱨᱮᱭ ᱛᱟᱦᱮᱸ ᱠᱟᱱᱟ, ᱮᱢ ᱵᱩᱜᱤ ᱠᱟᱫᱮᱭᱟ, ᱟᱭᱢᱟ ᱡᱚᱦᱟᱨ ᱞᱮ ᱮᱢᱟᱢ ᱠᱟᱱᱟ ᱚᱱᱟ ᱧᱩᱛᱩᱢ ᱛᱮ ᱯᱨᱚᱵᱷᱩ᱾ ᱥᱟᱨᱦᱟᱣ ᱢᱟᱱ ᱥᱟᱵᱟᱥᱤ ᱴᱷᱚᱱᱚᱠ ᱛᱟᱢ ᱢᱟ ᱮ ᱯᱨᱚᱵᱷᱩ᱾ ᱱᱚᱝᱠᱟ ᱜᱮ ᱢᱤᱢᱤᱫ ᱠᱚ ᱦᱚᱛᱮ ᱛᱮ ᱟᱸᱡᱚᱢ ᱢᱮ ᱠᱚᱭ ᱡᱚᱝ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱴᱷᱤᱠ ᱜᱮᱭᱟ, ᱟᱭᱢᱟ ᱥᱟᱨᱦᱟᱣ ᱡᱚᱛᱚ ᱦᱚᱲ ᱱᱚᱣᱟ ᱠᱚᱭᱡᱚᱝ ᱨᱮᱯᱮ ᱥᱮᱞᱮᱫ ᱮᱱᱟ᱾ ᱟᱨ ᱡᱟᱹᱨᱩᱲ ᱤᱥᱚᱨ ᱵᱟᱵᱟ ᱠᱚᱭᱡᱚᱝ ᱮ ᱟᱸᱡᱚᱢ ᱟᱠᱟᱫ ᱛᱟᱵᱚᱱᱟ, ᱟᱨ ᱟᱭᱟᱜ ᱥᱚᱢᱚᱭ ᱨᱮ ᱱᱚᱣᱟ ᱨᱮᱱᱟᱜ ᱡᱚᱵᱟᱵ ᱧᱮᱞ ᱠᱟᱛᱮ ᱩᱱᱤ ᱵᱚᱱ ᱥᱟᱨᱦᱟᱣ ᱜᱮᱭᱟ᱾ ᱟᱨ ᱚᱱᱟ ᱟᱸᱥ ᱫᱚᱦᱚ ᱠᱟᱛᱮ ᱵᱚᱱ ᱱᱚᱣᱟ ᱥᱚᱢᱚᱭ ᱵᱚᱱ ᱞᱟᱦᱟ ᱥᱮᱫ ᱮᱫᱟ᱾ ᱟᱭᱢᱟ ᱥᱚᱢᱚᱭ ᱦᱩᱭ ᱪᱟᱞᱟᱣ ᱟᱠᱟᱱ ᱛᱟᱵᱚᱱᱟ, ᱟᱫᱚ ᱵᱟᱹᱠᱤ ᱥᱚᱢᱚᱭ ᱫᱚ ᱟᱨᱦᱚᱸ ᱢᱤᱫ ᱫᱚᱢ ᱥᱮᱢᱥᱚᱱ ᱵᱚᱭᱦᱟᱧ ᱡᱤᱢᱟᱹᱣᱟᱭ ᱠᱟᱱᱟ, ᱵᱟᱹᱠᱤ ᱥᱮᱫ ᱫᱚ ᱩᱱᱤ ᱟᱹᱭᱩᱨ ᱵᱚᱱᱟᱭ᱾ ᱟᱹᱰᱤ ᱟᱹᱰᱤ ᱥᱟᱨᱦᱟᱣ ᱨᱳᱦᱤᱛ ᱢᱟᱥᱮ᱾ ᱥᱟᱹᱨᱤᱜᱮ ᱟᱯᱮ ᱟᱵᱚᱣᱟᱜ ᱠᱚᱭᱡᱚᱝ ᱛᱷᱚᱲᱟ ᱜᱟᱱ ᱯᱟᱞᱮ ᱦᱟᱱᱛᱮ ᱱᱟᱛᱮ ᱰᱤᱥᱴᱟᱨᱵ ᱮᱱᱟ, ᱱᱮᱴᱣᱟᱨᱠ ᱨᱮᱱᱟᱜ ᱤᱥᱩ ᱛᱮ ᱱᱚᱰᱮ ᱦᱚᱸ ᱛᱷᱚᱲᱟ ᱜᱟᱱ ᱰᱤᱥᱴᱟᱨᱵᱚᱜ ᱠᱟᱱ ᱛᱟᱦᱮᱱᱟ᱾ ᱢᱮᱱᱠᱷᱟᱱ ᱮᱱᱛᱮ ᱨᱮᱦᱚᱸ ᱟᱵᱚᱣᱟᱜ ᱡᱟᱦᱟᱸ ᱢᱟᱹᱦᱤᱱᱟᱹ ᱨᱮᱱᱟᱜ ᱠᱚᱭᱡᱚᱝ ᱟᱹᱰᱤ ᱢᱚᱡᱽ ᱵᱷᱟᱵ ᱛᱮᱵᱚᱱ ᱠᱚᱨᱟᱣ ᱠᱮᱫᱟ᱾ ᱟᱨ ᱥᱟᱱᱟᱢ ᱠᱚ ᱟᱹᱰᱤ ᱟᱹᱰᱤ ᱥᱟᱨᱦᱟᱣ, ᱵᱤᱥᱮᱥ ᱠᱟᱨᱛᱮ ᱳᱯᱮᱱᱤᱝ ᱯᱨᱮᱭᱟᱨ ᱞᱟᱹᱜᱤᱫ ᱫᱟᱱᱩ ᱵᱚᱭᱦᱟ ᱥᱟᱨᱦᱟᱣᱮ ᱠᱟᱱᱟ, ᱩᱱᱤ ᱟᱹᱭᱩᱨ ᱠᱮᱫ ᱵᱚᱱᱟᱭ᱾ ᱟᱨ ᱤᱱᱰᱤᱭᱟ ᱥᱮᱫ ᱠᱷᱚᱱ ᱡᱟᱦᱟᱸ ᱯᱨᱮᱡ ᱮᱱᱰ ᱣᱚᱨᱥᱤᱯ ᱠᱚ ᱛᱮᱭᱟᱨ ᱟᱠᱟᱫ ᱛᱟᱦᱮᱱᱟ, ᱚᱱᱟ ᱞᱟᱹᱜᱤᱫ ᱟᱹᱰᱤ ᱥᱟᱨᱦᱟᱣ᱾ ᱟᱨ ᱯᱟᱥᱴᱚᱨ ᱡᱚᱱ ᱫᱟᱥ, ᱡᱟᱦᱟᱸ ᱟᱵᱚᱭᱤᱡ ᱡᱟᱦᱟᱸᱭ ᱥᱯᱤᱠᱟᱨ ᱛᱟᱦᱮᱸ ᱠᱟᱱ, ᱦᱤᱞᱟᱨᱤ ᱠᱤᱥᱠᱩ, ᱟᱫᱚ ᱩᱱᱤᱭᱟᱜ ᱤᱱᱴᱨᱳᱰᱟᱠᱥᱚᱱ ᱵᱟᱠᱷᱨᱟ, ᱟᱫᱚ ᱦᱮᱸ, ᱩᱱᱤ ᱫᱚ ᱵᱟᱭ ᱢᱮᱥᱮᱡᱽ ᱞᱮᱫᱟ, ᱟᱫᱚ ᱚᱱᱟ ᱞᱟᱹᱜᱤᱫ ᱟᱝᱠᱮᱞ ᱮ ᱢᱮᱥᱮᱡᱽ ᱠᱮᱫᱟ᱾ ᱟᱨ ᱟᱝᱠᱮᱞ ᱞᱟᱹᱜᱤᱫ ᱛᱮᱦᱚᱸ ᱟᱹᱰᱤ ᱟᱹᱰᱤ ᱥᱟᱨᱦᱟᱣ᱾ ᱱᱚᱝᱠᱟ ᱮᱢᱟᱨᱡᱮᱱᱥᱤ ᱴᱟᱭᱤᱢ ᱨᱮᱦᱚᱸ ᱢᱚᱡᱽ ᱤᱥᱚᱨᱟᱜ ᱠᱟᱛᱷᱟ ᱛᱮ ᱟᱵᱚᱭ ᱟᱹᱭᱩᱨ ᱠᱮᱫ ᱵᱚᱱᱟ ᱟᱨ ᱠᱚᱭᱡᱚᱝ ᱵᱟᱵᱚᱫ ᱛᱮ ᱞᱟᱹᱭᱟᱫ ᱵᱚᱱᱟ᱾ ᱟᱨ ᱥᱟᱨᱦᱟᱣ ᱠᱟᱹᱱᱟᱹᱧ ᱵᱚᱭᱦᱟ ᱤᱢᱟᱱᱩᱭᱮᱞ ᱥᱚᱨᱮᱱ ᱦᱚᱸ, ᱩᱱᱤ ᱦᱚᱸ ᱥᱯᱤᱠᱟᱨ ᱚᱨᱛᱷᱟᱛ ᱟᱝᱠᱮᱞ ᱵᱟᱠᱷᱨᱟ ᱟᱨ ᱢᱮᱥᱮᱡᱽ ᱵᱟᱠᱷᱨᱟ ᱛᱮ ᱠᱚᱭᱡᱚᱝ ᱨᱮ ᱟᱹᱭᱩᱨ ᱠᱮᱫ ᱵᱚᱱᱟᱭ᱾ ᱟᱨ ᱵᱚᱭᱦᱟ ᱡᱟᱵᱮᱡ ᱢᱩᱨᱢᱩ ᱦᱚᱸ 4MS ᱠᱚᱭᱡᱚᱝ ᱨᱮᱱᱟᱜ ᱤᱱᱴᱨᱳᱰᱟᱠᱥᱚᱱ ᱵᱟᱠᱷᱨᱟ ᱛᱮ, ᱟᱨ ᱢᱟᱥᱮ ᱨᱳᱦᱤᱛ ᱵᱮᱥᱨᱟ ᱦᱚᱸ, ᱡᱟᱦᱟᱸ ᱡᱚᱱ ᱢᱩᱨᱢᱩ ᱦᱩᱭ ᱫᱟᱲᱮᱭᱟᱜᱼᱟ ᱡᱟᱦᱟᱱᱟᱜ ᱛᱮ ᱵᱟᱭ ᱠᱟᱱᱮᱠᱴ ᱫᱟᱲᱮᱭᱟᱜ ᱛᱟᱦᱮᱱᱟ ᱥᱮ ᱤᱥᱩ ᱦᱩᱭ ᱞᱮᱱᱟ, ᱟᱫᱚ ᱚᱱᱟ ᱡᱟᱭᱜᱟ ᱨᱮ ᱵᱨᱟᱫᱟᱨ ᱨᱳᱦᱤᱛ ᱟᱹᱰᱤ ᱢᱚᱡᱽ ᱛᱮ ᱪᱟᱞᱟᱣ ᱵᱟᱱᱟᱣ ᱠᱮᱜᱼᱟᱭ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱵᱟᱝᱞᱟᱫᱮᱥ ᱠᱷᱚᱱ ᱟᱨ ᱠᱚᱭ